ᱜᱚᱢᱠᱮ, ᱥᱮᱛᱟᱜ ᱥᱟᱹᱜᱩᱱ, ᱥᱟᱹᱜᱩᱱ, ᱥᱟᱹᱜᱩᱱ᱾ ᱦᱮᱸ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱢᱚᱡᱽ ᱱᱟᱯᱟᱭ ᱜᱮ ᱢᱤᱱᱟᱹᱧᱟ᱾ ᱟᱪᱪᱷᱟ, ᱟᱪᱪᱷᱟ᱾ ᱪᱟᱸᱫᱚ ᱵᱚᱸᱜᱟ ᱫᱚᱣᱟᱭ ᱛᱮ᱾ ᱦᱮᱸ, ᱪᱟᱸᱫᱚ ᱵᱚᱸᱜᱟ ᱜᱮᱛᱚ ᱟᱹᱜᱩᱭ ᱟᱨ ᱪᱟᱸᱫᱚ ᱵᱚᱸᱜᱟ ᱜᱮ ᱤᱫᱤ᱾ ᱦᱮᱸ, ᱦᱮᱸ᱾ ᱦᱮᱸ᱾ ᱪᱮᱫ ᱞᱮᱠᱟ ᱛᱚᱵᱮ ᱢᱮᱱᱟᱜ ᱯᱮᱭᱟ? ᱟᱞᱮ ᱦᱚᱸ ᱱᱟᱯᱟᱭ ᱜᱮ ᱢᱮᱱᱟᱜ ᱞᱮᱭᱟ᱾ ᱚ᱾ ᱛᱤᱱ ᱡᱚᱠᱷᱚᱡ ᱜᱤᱧ ᱞᱟᱜᱟᱜ ᱠᱟᱱ, ᱩᱱ ᱡᱚᱠᱷᱚᱡ ᱜᱮ ᱵᱮᱥ᱾ ᱦᱮᱸ? ᱛᱤᱱ ᱡᱚᱠᱷᱚᱡ ᱤᱧ ᱞᱟᱜᱟᱜ ᱠᱟᱱ, ᱩᱱ ᱡᱚᱠᱷᱚᱡ ᱵᱮᱥ ᱤᱧ ᱧᱟᱢᱮᱫ ᱠᱟᱱ ᱛᱟᱯᱮ᱾ ᱚ, ᱥᱟᱨᱟᱠᱷᱚᱱ ᱟᱫᱷᱟᱨ ᱞᱟᱭᱤᱱ ᱠᱚ ᱞᱟᱜᱟᱣ ᱠᱟᱜᱼᱟ᱾ ᱱᱤᱛᱚᱜ ᱩᱲᱤᱥᱥᱟ, ᱡᱷᱟᱲᱠᱷᱚᱸᱰ, ᱛᱟᱨᱯᱚᱨᱮ ᱦᱟᱱᱟ ᱱᱚᱣᱟ ᱩᱛᱛᱚᱨ ᱯᱨᱚᱫᱮᱥ, ᱟᱨ ᱯᱮᱭᱟ ᱯᱩᱱᱭᱟᱹ ᱢᱚᱬᱮ ᱦᱚᱲ ᱛᱩᱞᱩᱡ ᱟᱨᱚ ᱚᱱᱠᱟ ᱫᱚᱢᱮ ᱦᱤᱡᱩᱜ ᱠᱟᱱ ᱜᱮᱭᱟ᱾ ᱥᱟᱹᱨᱤ ᱫᱷᱚᱨᱚᱢ ᱥᱟᱹᱨᱤ ᱠᱷᱚᱵᱚᱨ ᱦᱟᱛᱟᱣ ᱞᱟᱹᱜᱤᱫ᱾ ᱦᱮᱸ᱾ ᱧᱟᱢᱚᱜ ᱠᱟᱱ ᱜᱮᱭᱟ ᱥᱮ ᱵᱟᱝ? ᱦᱮᱸ, ᱧᱟᱢ ᱟᱵᱚᱱ᱾ ᱥᱟᱹᱨᱤ ᱫᱷᱚᱨᱚᱢ ᱜᱮ ᱧᱟᱢᱚᱜᱼᱟ᱾ ᱟᱪᱪᱷᱟ, ᱟᱪᱪᱷᱟ᱾ ᱟᱨ ᱩᱱᱠᱩ ᱟᱫᱚ ᱯᱮ ᱪᱟᱞᱟᱣ ᱞᱮᱱ ᱫᱚ ᱪᱮᱫ ᱯᱮ ᱧᱟᱢ ᱠᱮᱫᱟ ᱨᱟᱢ ᱢᱚᱱᱫᱤᱨ ᱫᱚ? ᱛᱩᱢᱫᱟᱜ ᱴᱟᱢᱟᱠ ᱫᱚᱯᱮ ᱧᱟᱢ ᱞᱮᱫᱟ ᱥᱮ ᱵᱟᱝ? ᱨᱟᱢ ᱢᱚᱱᱫᱤᱨ ᱫᱚ ᱚᱠᱚᱭ ᱥᱟᱨᱱᱟ ᱵᱚᱭᱦᱟ ᱠᱚᱠᱚ ᱪᱟᱞᱟᱣ ᱠᱟᱱᱟ ᱞᱟᱹᱭ ᱫᱟᱠᱚ᱾ ᱦᱮᱸ, ᱟᱫᱚ ᱪᱮᱫ ᱠᱚᱠᱚ ᱧᱟᱢ ᱠᱮᱫᱟ? ᱚᱸᱰᱮ ᱢᱮᱱ ᱫᱟᱠᱚ ᱦᱟᱹᱲᱩ ᱠᱚ ᱧᱟᱢ ᱠᱮᱫ ᱠᱚᱣᱟ, ᱜᱤᱫᱤ ᱠᱚ ᱧᱟᱢ ᱠᱮᱫ ᱠᱚᱣᱟ, ᱨᱟᱢ ᱠᱚ ᱧᱟᱢ ᱠᱮᱫᱮᱭᱟ, ᱞᱟᱹᱰᱩ ᱠᱚ ᱧᱟᱢ ᱠᱮᱫᱟ᱾ ᱱᱤᱛᱚᱜ ᱜᱮ ᱚᱱᱟ ᱜᱮ ᱜᱟᱞᱢᱟᱨᱟᱣ ᱪᱟᱞᱟᱜ ᱠᱟᱱ ᱛᱟᱦᱮᱱᱟ᱾ ᱢᱮᱱᱫᱟ, ᱤᱧ ᱠᱚ ᱢᱤᱛᱟᱹᱧ ᱠᱟᱱᱟ, "ᱵᱟᱢ ᱪᱟᱞᱟᱣ ᱠᱟᱱᱟ ᱟᱢ ᱫᱚ?" ᱢᱮᱱᱫᱟᱹᱧ, "ᱤᱧ ᱢᱟ ᱥᱟᱹᱨᱤ ᱫᱷᱚᱨᱚᱢ ᱦᱚᱲ, ᱚᱸᱰᱮ ᱥᱟᱨᱡᱚᱢ ᱫᱟᱨᱮᱧ ᱦᱟᱹᱢᱵᱩᱫ ᱟᱠᱟᱫᱟ᱾" ᱦᱮᱸ᱾ ᱟᱫᱚ ᱱᱚᱰᱮ ᱚᱠᱥᱤᱡᱮᱱᱤᱧ ᱧᱟᱢᱮᱫ ᱦᱚᱛᱮᱡ ᱛᱮ ᱟᱫᱚ ᱩᱛᱛᱚᱨ ᱯᱨᱚᱫᱮᱥ ᱫᱚ ᱨᱟᱢ ᱚᱲᱟᱜ ᱫᱚ ᱵᱟᱹᱧ ᱪᱟᱞᱟᱣ ᱞᱮᱱᱟ᱾ ᱤᱧ ᱜᱤᱧ ᱨᱟᱢ ᱠᱟᱱᱟ᱾ ᱵᱟᱝ, ᱟᱯᱱᱟᱨ ᱥᱟᱯᱲᱟᱣ ᱧᱟᱢ ᱞᱮᱱᱠᱷᱟᱱ ᱫᱚ ᱟᱯᱱᱟᱨ ᱠᱟᱱ ᱜᱮᱭᱟ, ᱟᱯᱱᱟᱨ ᱥᱟᱯᱲᱟᱣ ᱵᱟᱝ ᱧᱟᱢ ᱞᱮᱱᱠᱷᱟᱱ ᱫᱚ ᱵᱟᱝ ᱠᱟᱱᱟ᱾ ᱦᱮᱸ, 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 ᱦᱮᱸ᱾ ᱦᱚᱲ ᱫᱚ ᱡᱟᱦᱟᱸ ᱛᱤᱱᱟᱹᱜ ᱜᱮ ᱢᱮᱱᱟ, ᱦᱟᱱᱟ ᱠᱟᱱᱟ, ᱱᱤᱭᱟᱹ ᱠᱟᱱᱟ, ᱚᱱᱟ ᱫᱚ ᱵᱟᱝ ᱠᱟᱱᱟ᱾ ᱦᱮᱸ, ᱦᱮᱸ, ᱦᱮᱸ᱾ ᱟᱜᱼᱥᱟᱨ ᱯᱟᱹᱲᱤ ᱢᱮᱱᱟᱜᱼᱟ ᱩᱱᱠᱤᱱ ᱥᱚᱸᱜᱮ, ᱛᱚᱵᱮ ᱟᱵᱚᱨᱮᱱ ᱠᱟᱱ ᱜᱮᱭᱟᱭ᱾ ᱦᱮᱸ, ᱟᱫᱚ ᱛᱟᱦᱚᱞᱮ ᱚᱸᱰᱮ ᱢᱟ ᱵᱟᱠᱚ ᱵᱚᱞᱚ ᱦᱚᱪᱚᱜ ᱠᱟᱱ, ᱚᱸᱰᱮ ᱢᱟ ᱵᱟᱢᱵᱽᱲᱮ ᱠᱚ ᱵᱚᱸᱜᱟᱭᱮᱫ᱾ ᱦᱮᱸ, ᱵᱟᱢᱵᱽᱲᱮ ᱫᱚ ᱩᱱᱠᱩ ᱫᱚᱠᱚ ᱯᱩᱡᱟᱹᱨᱤ ᱠᱟᱱᱟ᱾ ᱟᱵᱚ ᱫᱚᱠᱚ ᱴᱷᱚᱠᱟᱣ ᱟᱠᱟᱫ ᱵᱚᱱᱟ᱾ ᱟᱨ ᱚᱱᱟ ᱤᱭᱟᱹ, ᱪᱮᱫ ᱚᱱᱟ ᱢᱟᱫᱟᱨ ᱵᱩᱨᱩ ᱨᱮᱦᱚᱸ ᱚᱸᱰᱮᱧ ᱧᱮᱞ ᱮᱫᱟ, ᱦᱟᱱᱠᱩ ᱚᱸᱰᱮ ᱦᱚᱸ ᱥᱟᱱᱛᱟᱲ ᱢᱟ ᱞᱟᱭᱤᱱ ᱠᱟᱛᱮ ᱠᱚ ᱵᱚᱸᱜᱟ ᱟᱛᱮᱫ ᱠᱚᱠᱚ ᱤᱫᱤᱭᱮᱫᱟ᱾ ᱟᱨ ᱚᱱᱟ ᱚᱸᱰᱮ ᱫᱚ ᱩᱱᱠᱩ ᱵᱟᱢᱵᱽᱲᱮ ᱠᱚᱜᱮ ᱠᱚ ᱵᱚᱸᱜᱟ ᱵᱩᱨᱩᱭᱮᱫᱟ ᱢᱟᱫᱟᱨ ᱵᱩᱨᱩ ᱨᱮᱦᱚᱸ᱾ ᱟᱵᱚ ᱢᱟᱠᱚ ᱴᱷᱚᱠᱟᱣ ᱤᱫᱤ ᱟᱠᱟᱫ ᱵᱚᱱ ᱮᱱᱟᱱ ᱠᱷᱚᱡ ᱜᱮ᱾ ᱦᱮᱸ᱾ ᱮᱱᱟᱱ ᱢᱟ ᱤᱝᱨᱮᱡᱽ ᱠᱚ ᱴᱷᱚᱠᱟᱣ ᱟᱠᱟᱫ ᱵᱚᱱ ᱛᱟᱦᱮᱸᱫ, ᱱᱤᱛ ᱢᱟ ᱫᱤᱠᱩ ᱠᱚ ᱴᱷᱚᱠᱟᱣ ᱟᱠᱟᱫ ᱵᱚᱱ᱾ ᱟᱫᱚ ᱚᱱᱠᱟ ᱴᱷᱚᱠ ᱛᱷᱟᱠᱟᱣᱼᱟ, ᱚᱱᱠᱟ ᱨᱟᱡᱽᱱᱤᱛᱤ ᱦᱚᱸ ᱵᱟᱵᱚᱱ ᱫᱟᱲᱮᱭᱟᱜᱼᱟ᱾ ᱧᱮᱞ ᱠᱮᱫᱟ, ᱤᱧ ᱫᱚ ᱚᱱᱟ ᱱᱚᱰᱮ ᱥᱠᱩᱞ ᱠᱚᱨᱮ, ᱠᱳᱪᱤᱝ ᱠᱚᱨᱮ ᱦᱚᱸ ᱪᱮᱫ ᱵᱟᱢ ᱫᱟᱲᱮᱭᱟᱜᱼᱟ᱾ ᱥᱟᱹᱨᱤ ᱫᱷᱚᱨᱚᱢ ᱥᱟᱨᱡᱚᱢ ᱫᱟᱨᱮᱧ ᱨᱚᱦᱚᱭ ᱠᱟᱫᱟ, ᱚᱱᱟ ᱥᱟᱨᱡᱚᱢ ᱫᱟᱨᱮ ᱚᱠᱥᱤᱡᱮᱱ ᱤᱧ ᱧᱟᱢ ᱠᱟᱫᱟ, ᱱᱚᱰᱮ ᱜᱮ ᱤᱧ ᱦᱚᱸ ᱟᱜᱼᱥᱟᱨ ᱠᱚᱧ ᱫᱚᱦᱚ ᱠᱟᱱ ᱠᱷᱟᱱ ᱫᱚ ᱟᱫᱚ ᱵᱟᱹᱧ ᱪᱟᱞᱟᱣ ᱞᱮᱱᱟ ᱚᱸᱰᱮ᱾ ᱫᱤᱱᱟᱹᱢ ᱫᱷᱩᱲᱟᱹ ᱚᱰᱚᱠᱟᱹᱧ ᱠᱟᱱᱟ, ᱞᱟᱹᱴᱩ ᱠᱟᱱᱟ ᱫᱟᱨᱮ ᱱᱮᱛᱟᱨ ᱫᱚ᱾ ᱦᱮᱸ᱾ ᱟᱨ ᱚᱱᱟ ᱥᱟᱨᱡᱚᱢ ᱥᱟᱠᱟᱢ ᱠᱚᱧ ᱧᱟᱢ ᱮᱫᱟ, ᱵᱚᱥᱮ ᱴᱟᱠ ᱢᱮᱱᱫᱟ ᱚᱸᱰᱮ ᱢᱚᱱᱫᱤᱨ ᱨᱮᱢᱟ ᱦᱟᱣᱟ ᱠᱚᱦᱚᱸ ᱵᱟᱹᱧ ᱧᱟᱢᱟ ᱦᱟᱸᱜ᱾ ᱦᱮᱸ᱾ ᱟᱫᱚ ᱚᱱᱟ ᱥᱟᱹᱨᱤᱧ ᱵᱩᱡᱽ ᱠᱟᱜ ᱦᱚᱛᱮᱡ ᱛᱮ ᱟᱫᱚ ᱵᱟᱹᱧ ᱫᱟᱬᱟ ᱵᱟᱲᱟᱭ ᱠᱟᱱᱟ᱾ ᱱᱤᱛᱚᱜ ᱡᱟᱦᱟᱸᱭ ᱠᱚ ᱵᱟᱠᱚ ᱧᱟᱢ ᱠᱟᱫᱟ, ᱩᱱᱠᱩ ᱠᱚ ᱫᱟᱹᱲ ᱵᱟᱲᱟᱭ ᱠᱟᱱᱟ ᱠᱚ᱾ ᱦᱮᱸ᱾ ᱟᱫᱚ ᱱᱚᱜᱼᱚ ᱱᱟ ᱠᱚᱜᱮ ᱫᱚᱢᱮ ᱜᱟᱞᱢᱟᱨᱟᱣ ᱪᱟᱞᱟᱜ ᱠᱟᱱᱟ᱾ ᱟᱫᱚ ᱱᱤᱛᱚᱜ ᱟᱫᱷᱟᱨ ᱞᱟᱭᱤᱱ ᱠᱚ ᱞᱮᱠᱟ ᱥᱟᱨᱟ ᱠᱷᱚᱱ ᱠᱚ ᱞᱟᱭᱤᱱ ᱠᱟᱫᱟ ᱠᱚ ᱦᱟᱱᱛᱮ ᱱᱟᱛᱮ᱾ ᱟᱫᱚ ᱢᱤᱫᱴᱤᱡ ᱢᱤᱫᱴᱤᱡ ᱤᱧ ᱯᱩᱨᱟᱹᱣᱮᱫ ᱛᱟᱠᱚᱣᱟ ᱵᱚᱸᱜᱟ ᱵᱩᱨᱩ ᱥᱟᱹᱨᱤ ᱫᱷᱚᱨᱚᱢ᱾ ᱦᱮᱸ᱾ ᱱᱤᱛᱚᱜ ᱩᱲᱤᱥᱥᱟ ᱨᱮ ᱯᱮ ᱦᱚᱲᱟᱜ ᱤᱧ ᱵᱚᱸᱜᱟ ᱵᱩᱨᱩ ᱠᱮᱫ ᱛᱟᱠᱚᱣᱟ ᱢᱳᱵᱟᱭᱤᱞ ᱛᱮᱜᱮ᱾ ᱛᱟᱨᱯᱚᱨᱮ ᱢᱟᱞᱫᱟ, ᱢᱟᱞᱫᱟ ᱯᱚᱨᱮ ᱟᱢ ᱱᱤᱛᱚᱜ ᱤᱧ ᱧᱟᱢ ᱠᱟᱫ ᱢᱮᱭᱟ ᱵᱤᱦᱟᱨ ᱥᱮᱫ᱾ ᱠᱟᱴᱷᱤᱭᱟᱨ᱾ ᱦᱮᱸ, ᱱᱤᱛᱚᱜ ᱟᱢᱟᱜ ᱤᱧ ᱵᱚᱸᱜᱟ ᱵᱩᱨᱩ ᱠᱟᱛᱟᱢ ᱠᱟᱱᱟ ᱥᱟᱹᱨᱤ ᱫᱷᱚᱨᱚᱢ ᱥᱟᱨᱡᱚᱢ ᱫᱟᱨᱮ ᱨᱮ᱾ ᱱᱚᱜᱼᱚᱭ ᱵᱤᱱᱛᱤ ᱵᱟᱠᱷᱮᱲᱟᱜ ᱠᱟᱱᱟ ᱵᱚᱸᱜᱟ ᱵᱩᱨᱩ, ᱢᱟ ᱜᱚᱸᱥᱟᱭ ᱢᱟᱨᱟᱝ ᱵᱩᱨᱩ, ᱱᱟᱭ ᱵᱟᱲᱮ ᱱᱟᱯᱟᱭ ᱵᱟᱲᱮ ᱜᱮ ᱱᱩᱭ ᱥᱟᱱᱛᱟᱲ ᱵᱚᱭᱦᱟ ᱦᱮᱸᱥᱮᱡ ᱜᱮ ᱥᱮᱠᱨᱮᱡ ᱜᱮ ᱫᱚᱦᱚ ᱠᱟᱭ ᱢᱮ ᱛᱩᱲᱮ ᱛᱚᱲᱮ ᱥᱩᱛᱟᱹᱢ ᱛᱮ, ᱥᱟᱹᱨᱤ ᱨᱮᱱᱟᱜ ᱥᱟᱹᱨᱤ ᱥᱟᱹᱨᱤ ᱛᱚᱲᱮ ᱥᱩᱛᱟᱹᱢ ᱛᱮ ᱟᱹᱞᱤᱧᱟᱜ ᱠᱟᱛᱷᱟ ᱠᱚ ᱜᱟᱯᱟᱱ ᱠᱚᱜ ᱛᱟᱹᱞᱤᱧ ᱢᱟ᱾ ᱦᱮᱸ᱾ ᱚᱱᱠᱟᱧ ᱵᱟᱠᱷᱮᱲᱮᱫ ᱛᱟᱞᱟᱝᱟ ᱱᱤᱛᱚᱜ ᱫᱚ᱾ ᱟᱪᱪᱷᱟ, ᱟᱪᱪᱷᱟ᱾ ᱦᱳᱭ, ᱚᱱᱟ ᱠᱟᱱ ᱜᱮᱭᱟ ᱡᱚᱛᱚ ᱠᱷᱚᱱ ᱞᱟᱹᱴᱩ ᱪᱤᱡᱽ ᱫᱚ᱾ ᱦᱮᱸ, ᱦᱮᱸ᱾ ᱟᱫᱚ ᱩᱯᱨᱩᱢ ᱧᱮᱞ ᱠᱟᱛᱮ ᱜᱮ ᱟᱯᱱᱟᱨ ᱫᱚ ᱦᱩᱭᱩᱜ ᱠᱟᱱᱟ᱾ ᱦᱮᱸ, ᱟᱫᱚ ᱥᱟᱱᱛᱟᱲ ᱫᱚ ᱩᱱᱠᱩ ᱜᱮ ᱥᱟᱱᱛᱟᱲ ᱠᱟᱱᱟ ᱵᱚᱱ, ᱡᱟᱦᱟᱸᱭ ᱵᱮᱡᱟᱹᱛᱤ ᱦᱚᱲᱟᱜ ᱛᱷᱩᱛᱩ ᱵᱟᱵᱚᱱ ᱪᱟᱴᱚᱜ ᱞᱮᱠᱷᱟᱱ ᱥᱟᱱᱛᱟᱲ ᱞᱮᱠᱟ ᱵᱟᱵᱚᱱ ᱵᱩᱡᱷᱟᱹᱣᱟ᱾ ᱵᱮᱡᱟᱹᱛᱤ ᱦᱚᱲᱟᱜ ᱜᱚᱛᱚᱢ ᱢᱮᱥᱟ ᱠᱟᱛᱷᱟ ᱵᱟᱵᱚᱱ ᱟᱸᱡᱚᱢ ᱞᱮᱠᱷᱟᱱ ᱟᱵᱚ ᱥᱤᱵᱤᱞ ᱵᱟᱵᱚᱱ ᱵᱩᱡᱟ᱾ ᱦᱮᱸ᱾ ᱟᱨ ᱩᱱᱠᱩ ᱜᱮᱵᱚᱱ ᱢᱮᱛᱟ ᱠᱚ ᱠᱟᱱᱟ ᱥᱟᱱᱛᱟᱲ᱾ ᱟᱹᱰᱤ ᱟᱸᱴ ᱠᱚ ᱥᱟᱢᱴᱟᱣ ᱟᱠᱟᱫ ᱵᱚᱱᱟ ᱚᱱᱟ ᱫᱚ ᱥᱟᱱᱛᱟᱲ᱾ ᱦᱮᱸ, ᱟᱫᱚ ᱟᱵᱚ ᱠᱚ ᱥᱟᱢᱴᱟᱣ ᱫᱚᱦᱚ ᱟᱠᱟᱫ ᱵᱚᱱᱟ᱾ ᱟᱨ ᱟᱵᱚ ᱛᱮᱢᱟ ᱥᱟᱢᱴᱟᱣ ᱢᱟ ᱵᱟᱵᱚᱱ ᱵᱟᱲᱟᱭᱟ᱾ ᱟᱵᱚ ᱦᱚᱸ ᱵᱟᱵᱚᱱ ᱵᱟᱲᱟᱭᱟ ᱮᱱᱟᱱ ᱠᱷᱚᱡ ᱜᱮ᱾ ᱱᱤᱛ ᱨᱮᱱᱟᱜ ᱠᱟᱹᱦᱱᱤ ᱫᱚ ᱵᱟᱝ ᱠᱟᱱᱟ, ᱟᱵᱚᱣᱟᱜ ᱵᱩᱡᱷᱟᱹᱣ ᱠᱟᱜ ᱢᱮ 400 ᱵᱚᱨᱚᱥ ᱠᱷᱚᱡ ᱪᱮᱛᱟᱱ ᱦᱩᱭᱱᱟ᱾ ᱦᱮᱸ, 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 ᱦᱮᱸ᱾ ᱟᱫᱚ ᱚᱱᱟ ᱫᱚ ᱠᱳᱴᱤ ᱵᱚᱨᱚᱥ ᱦᱩᱭᱩᱜ ᱨᱮᱦᱚᱸ ᱟᱵᱚ ᱫᱚ ᱠᱳᱱᱳ ᱦᱚᱨᱚᱵᱚᱨᱚ ᱠᱚ ᱫᱚᱦᱚ ᱠᱟᱵᱚᱱᱟ᱾ ᱠᱳᱴᱤ ᱵᱚᱨᱚᱥ ᱦᱩᱭᱩᱜ ᱨᱮᱦᱚᱸ ᱟᱵᱚ ᱫᱚ ᱦᱚᱨᱚᱵᱚᱨᱚ᱾ ᱵᱟᱝ, ᱟᱫᱚ ᱮᱱᱟᱱ ᱨᱮ ᱵᱮᱱᱟᱣ ᱟᱠᱟᱫ ᱛᱟᱦᱮᱸ ᱠᱚ ᱠᱟᱜᱚᱡᱽ ᱯᱚᱛᱚᱨ᱾ ᱦᱮᱸ, ᱦᱮᱸ᱾ ᱟᱵᱚᱣᱟᱜ ᱤᱛᱤᱦᱟᱥ ᱡᱚ ᱛᱟᱦᱮᱸ ᱠᱟᱱ ᱨᱟᱢᱟᱭᱚᱱ᱾ ᱦᱮᱸ, ᱦᱮᱸ, ᱦᱮᱸ᱾ ᱟᱫᱚ ᱚᱱᱟ ᱤᱛᱤᱦᱟᱥ ᱤᱧ ᱵᱟᱵᱟᱭ ᱢᱮᱛᱟᱫᱤᱧ ᱛᱟᱦᱮᱸ, ᱫᱟᱭᱟ, ᱤᱧ ᱜᱩᱡᱩᱜ ᱨᱮᱦᱚᱸ ᱥᱮ ᱡᱟᱦᱟᱱᱚᱜ ᱨᱮᱦᱚᱸ, ᱤᱧᱟᱹᱜ ᱤᱛᱤᱦᱟᱥ ᱫᱚ ᱟᱞᱚᱯᱮ ᱛᱚᱯᱟ ᱛᱚᱨᱟᱭᱟ᱾ ᱟᱨ ᱤᱧ ᱫᱚ ᱮᱴᱟᱜ ᱨᱮᱧ ᱛᱟᱦᱮᱸ ᱞᱮᱱᱟ, ᱟᱨ ᱤᱧ ᱵᱟᱵᱟ ᱫᱚ ᱵᱟᱹᱲᱤᱡ ᱮᱱᱟᱭ, ᱵᱟᱹᱲᱤᱡ ᱮᱱ ᱠᱷᱟᱡ ᱫᱚ ᱚᱱᱟ ᱤᱛᱤᱦᱟᱥ ᱧᱮᱞᱛᱮ ᱩᱱᱤ ᱫᱚᱭ ᱠᱟᱹᱢᱤ ᱠᱟᱱ ᱛᱟᱦᱮᱸᱫ᱾ ᱦᱮᱸ, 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 ᱦᱮᱸ᱾ ᱢᱮᱫ ᱢᱟᱨᱥᱟᱞᱮ ᱛᱟᱦᱮᱸ ᱠᱟᱱᱟᱭ, ᱫᱚᱢᱠᱟ ᱨᱮᱱᱮ ᱛᱟᱦᱮᱸ ᱠᱟᱱᱟᱭ᱾ ᱦᱮᱸ᱾ ᱟᱫᱚ ᱩᱱᱤ ᱫᱚ ᱤᱛᱤᱦᱟᱥ ᱧᱮᱞ ᱠᱟᱛᱮ ᱜᱮᱭ ᱠᱟᱹᱢᱤᱭᱟᱭ᱾ ᱦᱮᱸ᱾ ᱯᱩᱡᱟᱹ ᱯᱟᱴ, ᱥᱤᱢ ᱫᱟᱲᱮ ᱠᱟᱱ ᱥᱮ ᱪᱤᱞᱤ ᱫᱟᱲᱮ ᱠᱟᱱ, ᱦᱮᱸ᱾ ᱯᱩᱡᱟᱹ ᱦᱚᱸ ᱵᱚᱞᱮ ᱥᱤᱢ ᱤᱭᱟᱹ ᱛᱮᱜᱮ, ᱢᱟᱭᱟᱝ ᱛᱮᱜᱮ᱾ ᱦᱮᱸ᱾ ᱚᱱᱟ ᱯᱚᱨᱮᱭᱮᱱᱟ, ᱴᱷᱤᱠ ᱜᱮᱭᱟ᱾ ᱟᱨ ᱱᱤᱛᱚᱜ ᱫᱚ ᱮᱱᱛᱮ ᱤᱧ ᱵᱟᱵᱟᱣᱟᱜ ᱫᱚᱞ ᱫᱚ ᱪᱟᱵᱟᱭᱮᱱ ᱛᱮ, ᱤᱧ ᱵᱟᱵᱟᱣᱟᱜ ᱫᱚᱞ ᱫᱚ ᱛᱟᱦᱮᱸ ᱠᱟᱱᱟ ᱢᱟᱨᱮ ᱫᱤᱥᱚᱢ ᱨᱮ, ᱟᱫᱚ ᱢᱟᱨᱮ ᱫᱤᱥᱚᱢ ᱨᱮ ᱠᱟᱹᱢᱤ ᱟᱹᱜᱩᱭᱮᱫ ᱠᱟᱱ ᱛᱟᱦᱮᱸᱫ ᱱᱚᱰᱮ ᱦᱚᱸ, ᱵᱤᱦᱟᱨ ᱨᱮᱦᱚᱸ᱾ ᱠᱟᱹᱢᱤ ᱟᱹᱜᱩᱭᱮᱫ ᱠᱟᱱ ᱛᱟᱦᱮᱸᱫ ᱢᱚᱡᱽ ᱜᱮ, ᱱᱟᱯᱟᱭ ᱜᱮ᱾ ᱪᱮᱫ ᱞᱮᱠᱟ ᱥᱟᱦᱟᱨ ᱞᱮ ᱧᱮᱞᱮᱫ ᱠᱟᱱ ᱛᱟᱦᱮᱸᱫ, ᱚᱱᱠᱟ ᱜᱮ ᱚᱲᱟᱜ ᱫᱩᱣᱟᱹᱨ ᱦᱚᱸ ᱮᱠᱫᱚᱢ ᱥᱟᱯᱷᱟ᱾ ᱟᱯᱱᱟ ᱵᱟᱵᱟ ᱦᱚᱲ ᱫᱚᱵᱚᱱ ᱜᱩᱨᱩ ᱠᱟᱱᱟ, ᱟᱭᱳ ᱦᱚᱲ ᱵᱚᱱ ᱰᱟᱹᱱ ᱠᱟᱱᱟ, ᱵᱟᱰᱟᱭ ᱜᱮᱭᱟᱵᱚᱱ ᱱᱤᱭᱟᱹ ᱫᱚ᱾ ᱪᱮᱫ ᱞᱮᱠᱟ? ᱚᱱᱮ ᱠᱚ ᱢᱮᱱᱟ, ᱵᱟᱵᱟ ᱦᱚᱲ ᱫᱚ ᱜᱩᱨᱩ ᱵᱚᱱ ᱦᱩᱭᱩᱜᱼᱟ, ᱟᱭᱳ ᱦᱚᱲ ᱫᱚ ᱰᱟᱹᱱ ᱠᱚ ᱦᱩᱭᱩᱜᱼᱟ, ᱡᱟᱦᱟᱸ ᱡᱟᱭᱜᱟ ᱨᱮᱜᱮ᱾ ᱦᱮᱸ, ᱟᱫᱚ ᱱᱮᱛᱟᱨ ᱫᱚᱧ ᱧᱮᱞ ᱮᱫᱟ ᱠᱚᱲᱟ ᱰᱟᱹᱱ ᱠᱚ ᱚᱰᱚᱠ ᱠᱟᱱᱟ᱾ ᱦᱮᱸ, ᱟᱫᱚ ᱩᱱᱠᱩ ᱫᱚ ᱛᱩᱢᱫᱟᱜ ᱴᱟᱢᱟᱠ ᱵᱟᱠᱚ ᱨᱩ ᱠᱟᱜᱼᱟ, ᱪᱤᱠᱟ ᱠᱚ ᱮᱱᱮᱡᱚᱜᱼᱟ ᱟᱭᱳ ᱦᱚᱲ ᱦᱚᱸ? ᱟᱨ ᱱᱮᱛᱟᱨ ᱫᱚ ᱠᱩᱲᱤ ᱠᱚᱠᱚ ᱨᱩᱭ ᱫᱟ ᱛᱚ, ᱠᱚᱲᱟ ᱠᱚ ᱱᱮᱛᱟᱨ ᱫᱚ ᱛᱩᱢᱫᱟᱜ ᱴᱟᱢᱟᱠ ᱠᱚ ᱨᱩᱭ ᱫᱟ ᱠᱚ, ᱠᱩᱲᱤ ᱠᱚ ᱮᱱᱮᱡ ᱠᱟᱱᱟ ᱠᱚ᱾ ᱱᱚᱣᱟ ᱧᱮᱞ ᱢᱮ, ᱢᱤᱫᱴᱤᱡ ᱠᱚᱲᱟ ᱠᱩᱲᱤ ᱠᱟᱛᱮ ᱠᱚ ᱮᱱᱮᱡ ᱠᱟᱱᱟ, ᱫᱟᱹᱲᱦᱤᱭᱟᱹ ᱟᱛᱮ ᱜᱮ ᱠᱩᱲᱤ ᱥᱟᱡᱟᱣ ᱠᱟᱱᱟ᱾ ᱦᱮᱸ, ᱦᱮᱸ᱾ ᱦᱮᱸ, ᱛᱟᱦᱞᱮ ᱠᱚᱲᱟ ᱠᱚᱦᱚᱸ ᱠᱚ, ᱠᱩᱲᱤ ᱠᱚᱦᱚᱸ ᱥᱚᱠ ᱞᱟᱜᱟᱣ ᱠᱟᱜ ᱠᱚᱣᱟ, ᱠᱚᱲᱟ ᱟᱞᱮ ᱛᱩᱢᱫᱟᱹᱜ ᱴᱟᱢᱟᱠ ᱞᱮ ᱨᱩᱭᱟ, ᱟᱨ ᱠᱚᱲᱟ ᱠᱚᱦᱚᱸ ᱥᱚᱠ ᱞᱟᱜᱟᱣ ᱠᱟᱜ, ᱫᱟᱹᱲᱦᱤᱭᱟᱹ ᱛᱟᱦᱮᱱᱟ ᱟᱞᱮ ᱠᱩᱲᱤ ᱞᱮ ᱵᱮᱱᱟᱜᱼᱟ, ᱥᱟᱹᱲᱤ ᱥᱟᱭᱟ ᱵᱟᱸᱫᱮ ᱠᱚ ᱦᱚᱨᱚᱜ ᱠᱟᱛᱮ᱾ ᱛᱤᱱᱟᱹᱜ ᱚᱱᱟ ᱤᱭᱩᱴᱤᱭᱩᱵᱽ ᱨᱮ ᱧᱮᱞ ᱠᱚᱢ ᱥᱮ ᱦᱟᱸᱜ᱾ ᱧᱮᱞ ᱠᱟᱜ ᱠᱚᱜᱮᱧ, ᱟᱞᱮ ᱥᱮᱱᱟᱜ ᱦᱚᱸᱧ ᱧᱮᱞ ᱠᱟᱫᱟ ᱥᱮ ᱟᱯᱮ ᱥᱮᱱᱟᱜ ᱦᱚᱸᱧ ᱧᱮᱞ ᱠᱟᱫᱟ᱾ ᱱᱚᱣᱟ ᱟᱞᱮ ᱠᱟᱴᱷᱤᱭᱟᱨ ᱥᱮᱱ ᱱᱟᱣᱟ ᱱᱮᱛᱟᱨ ᱫᱚ ᱡᱩᱜᱽ ᱫᱚ ᱵᱚᱫᱚᱞ ᱟᱠᱟᱱᱟ, ᱱᱚᱣᱟ ᱥᱟᱹᱨᱤ ᱡᱩᱜᱽ ᱵᱚᱫᱚᱞ ᱟᱠᱟᱱᱟ᱾ ᱠᱩᱲᱤ ᱠᱚ ᱠᱚᱲᱟᱜ ᱠᱟᱱᱟ, ᱛᱩᱢᱫᱟᱹᱜ ᱴᱟᱢᱟᱠ ᱠᱚ ᱪᱮᱴᱟᱜ ᱮᱫᱟ, ᱟᱨ ᱡᱩᱜᱽ ᱵᱚᱫᱚᱞ ᱟᱠᱟᱱᱟ, ᱠᱚᱲᱟ ᱠᱚ ᱠᱩᱲᱤᱜ ᱠᱟᱱᱟ, ᱫᱟᱹᱲᱦᱤᱭᱟᱹ ᱛᱟᱦᱮᱸ ᱠᱟᱛᱮ ᱫᱷᱩᱛᱤ ᱥᱟᱹᱲᱤ, ᱥᱟᱹᱲᱤ ᱥᱟᱭᱟ ᱵᱞᱟᱣᱩᱡᱽ ᱦᱚᱨᱚᱜ ᱠᱟᱛᱮ ᱠᱚ ᱮᱱᱮᱡ ᱠᱟᱱᱟ ᱠᱚ᱾ ᱦᱮᱸ, ᱟᱫᱚ ᱚᱱᱟ ᱢᱟᱧ ᱢᱮᱱᱮᱫ ᱠᱟᱱ, ᱵᱟᱵᱟ ᱦᱚᱲ ᱫᱚ ᱡᱚᱛᱚ ᱜᱮ ᱜᱩᱨᱩ, ᱟᱨ ᱟᱭᱳ ᱦᱚᱲ ᱫᱚ ᱡᱚᱛᱚ ᱜᱮ ᱰᱟᱹᱱ᱾ ᱦᱮᱸ, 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 ᱦᱮᱸ᱾ ᱟᱫᱚ ᱚᱱᱟ ᱛᱮᱜᱮ ᱱᱚᱣᱟ ᱠᱚᱜᱮ ᱥᱟᱹᱨᱤ ᱫᱷᱚᱨᱚᱢ ᱫᱚ᱾ ᱦᱮᱸ᱾ ᱤᱧ ᱦᱚᱸ ᱢᱟᱡᱷᱮ ᱢᱟᱡᱷᱮ ᱥᱚᱠ ᱞᱟᱜᱟᱣᱟᱹᱧ ᱜᱮᱭᱟ, ᱢᱮᱱᱫᱟ ᱵᱟᱝ, ᱫᱟᱹᱲᱦᱤᱭᱟᱹ ᱛᱟᱦᱮᱸ ᱠᱚ ᱠᱟᱛᱮ ᱥᱟᱹᱲᱤ ᱥᱟᱭᱟ ᱦᱚᱨᱚᱜ ᱠᱟᱛᱮ ᱤᱧ ᱦᱚᱸᱧ ᱱᱟ, ᱱᱟ, ᱪᱚᱞᱚ ᱱᱟ, ᱫᱮᱞᱟ ᱱᱟ, ᱦᱟᱯᱮ ᱱᱟ, ᱢᱟᱭᱟ ᱫᱮᱞᱟ ᱱᱟ ᱥᱮ ᱮᱱᱮᱡ ᱟᱵᱚᱱᱟ᱾ ᱦᱮᱸ᱾ ᱵᱟ, ᱛᱩᱢᱫᱟᱹᱜ ᱴᱟᱢᱟᱠ ᱵᱚ ᱨᱩᱭᱟ ᱱᱟ᱾ ᱦᱮᱸ᱾ ᱦᱮᱸ, ᱵᱟᱠᱷᱟᱡ ᱫᱚ᱾ ᱦᱮᱸ, ᱟᱫᱚ ᱵᱟᱦ, ᱪᱟᱸᱫᱚ ᱵᱚᱸᱜᱟ ᱵᱟᱭ ᱵᱚᱫᱚᱞ ᱠᱟᱹᱧ ᱠᱟᱱᱟ᱾ ᱱᱤᱛᱚᱜ ᱜᱮ ᱡᱩᱫᱤ ᱢᱮᱫ ᱥᱟᱶᱛᱮ ᱵᱚᱫᱚᱞ ᱜᱚᱫ ᱠᱟᱹᱧ ᱠᱮᱭᱟ, ᱛᱤᱱᱟᱹᱜ ᱨᱟᱹᱥᱠᱟᱹᱧ ᱵᱩᱡᱷᱟᱹᱣ ᱠᱮᱭᱟ᱾ ᱟᱨᱚ ᱠᱩᱲᱤᱧ ᱵᱮᱱᱟᱣ ᱞᱮᱱᱠᱷᱟᱱ 10-15 ᱴᱤ ᱠᱚᱲᱟ ᱦᱚᱸᱧ ᱟᱹᱪᱩᱨ ᱠᱮᱠᱚᱣᱟ ᱦᱟᱹᱛᱤ᱾ ᱡᱚᱛᱚ ᱜᱮᱧ ᱢᱮᱫ ᱤᱧ ᱯᱤᱰᱜᱟᱹᱣ ᱠᱚ ᱠᱮᱭᱟ, ᱟᱨ ᱚᱠᱚᱭ ᱴᱷᱮᱱ ᱦᱚᱸ ᱵᱟᱹᱧ ᱛᱟᱦᱮᱸ ᱠᱚᱜ ᱠᱮᱭᱟ᱾ ᱟᱢ ᱦᱚᱸ ᱵᱚᱞᱮ ᱚᱱᱟ ᱠᱚ ᱞᱟᱹᱠᱛᱤ ᱟᱸᱡᱚᱢ ᱦᱚᱸ ᱦᱩᱭ ᱪᱩᱠᱟᱹᱣ ᱠᱟᱱᱟ, ᱟᱨᱦᱚᱸ ᱱᱚᱝᱠᱟ ᱜᱮᱢ ᱨᱚᱲᱮᱫ ᱠᱟᱱᱟ ᱟᱢ ᱦᱚᱸ᱾ ᱟᱫᱚ ᱱᱚᱣᱟ ᱫᱚ ᱥᱚᱠ, ᱵᱟᱠᱚ ᱢᱮᱱᱟ ᱥᱚᱠ ᱢᱮᱴᱟᱣ ᱥᱟᱹᱫᱷᱩ᱾ ᱟᱫᱚ ᱠᱟᱨᱚᱱ ᱠᱩᱲᱤ ᱠᱚᱣᱟᱜ ᱫᱚᱨ ᱚᱱᱟᱜᱤᱧ ᱧᱮᱞ ᱟᱠᱟᱫᱟ᱾ ᱛᱤᱱᱟᱹᱜ ᱠᱚᱲᱟ ᱜᱮᱠᱚ ᱟᱹᱪᱩᱨ ᱠᱚᱣᱟ᱾ ᱦᱟᱴ ᱨᱮ, ᱯᱟᱛᱟ ᱨᱮ, ᱦᱚᱨ ᱨᱮ, ᱰᱟᱦᱟᱨ ᱨᱮ ᱢᱤᱫᱴᱟᱝ ᱢᱮᱫ ᱠᱩᱴᱤ ᱡᱷᱤᱞᱠᱟᱹᱣᱟᱭ ᱠᱷᱟᱱ ᱜᱮ ᱩᱱᱤ ᱠᱚᱲᱟᱭ ᱢᱮᱱᱟ ᱡᱟᱹᱱᱤᱡ ᱤᱧ ᱜᱮ ᱫᱚᱢᱮ ᱫᱩᱞᱟᱹᱲ ᱟᱹᱫᱤᱧᱟ᱾ ᱢᱤᱫ ᱫᱤᱱ ᱢᱤᱫᱴᱟᱝ ᱠᱚᱲᱟ, ᱦᱮᱸ ᱥᱮ, ᱢᱮᱱᱫᱟ, ᱤᱧ ᱯᱮᱯᱟᱨᱤᱧ ᱯᱟᱲᱦᱟᱜ ᱠᱟᱱᱟ, ᱢᱮᱱᱫᱟ, ᱢᱤᱫᱴᱤᱡ ᱠᱚᱲᱟᱭ ᱱᱚᱝᱠᱟᱭ ᱠᱚᱭᱚᱜ ᱤᱧ ᱠᱟᱱᱟ, ᱢᱮᱱᱫᱟ, ᱡᱟᱹᱱᱤᱡ ᱫᱚᱢᱮ ᱠᱩᱥᱤ ᱠᱟᱹᱫᱤᱧᱟ᱾ ᱟᱨᱤᱧ ᱢᱮᱛᱟᱭ ᱠᱟᱱᱟ, ᱵᱟᱹᱵᱩ, ᱟᱢ ᱫᱚ ᱚᱞᱚᱜ ᱠᱚᱲᱟ ᱠᱟᱱ ᱫᱚ, ᱱᱚᱜᱼᱚᱭ ᱡᱮ ᱩᱱᱟᱹᱜ ᱫᱷᱮᱭᱟᱱ ᱠᱟᱛᱮᱢ ᱯᱟᱲᱦᱟᱜ ᱠᱟᱱ ᱫᱚ, ᱠᱩᱥᱤᱭᱟᱢᱟ ᱵᱟᱝᱠᱷᱟᱱ ᱵᱟᱭ ᱠᱩᱥᱤᱭᱟᱢᱟ᱾ ᱮᱭ ᱦᱩᱭᱩᱜ ᱠᱟᱱᱟ ᱜᱟᱞᱢᱟᱨᱟᱣ᱾ ᱟᱫᱚ ᱚᱱᱟ ᱥᱮᱨᱮᱧ ᱠᱚ ᱥᱮᱨᱮᱧᱚᱜ ᱜᱮᱭᱟ ᱡᱮ, ᱫᱷᱩᱞᱩᱯ, ᱢᱮᱫ ᱠᱩᱴᱤ ᱫᱷᱩᱞᱩᱯ, ᱪᱮᱫ ᱱᱚᱣᱟ ᱠᱚ ᱥᱮᱨᱮᱧ ᱫᱟ? ᱦᱮᱸ? ᱟᱫᱚ ᱩᱱᱠᱩ ᱢᱮᱫ ᱠᱩᱴᱤ ᱵᱤᱡᱽᱞᱤ ᱫᱚ ᱟᱞᱚᱢ ᱵᱟᱹᱜᱤᱭᱟ᱾ ᱟᱫᱚ ᱱᱚᱣᱟ ᱠᱚᱜᱮ ᱥᱟᱹᱨᱤ ᱫᱷᱚᱨᱚᱢ ᱥᱟᱹᱨᱤ ᱜᱚᱞᱯᱚ ᱫᱚ, ᱦᱮᱸ ᱥᱮ? ᱦᱮᱸ, ᱢᱮᱫ ᱠᱩᱴᱤ ᱵᱤᱡᱽᱞᱤ ᱫᱚ ᱟᱞᱚᱢ ᱵᱟᱹᱜᱤᱭᱟ, ᱡᱟᱦᱟᱸ ᱛᱤᱱᱟᱹᱜ ᱮᱢ ᱡᱟᱶᱟᱭᱚᱜ, ᱢᱮᱫ ᱠᱩᱴᱤ ᱵᱤᱡᱽᱞᱤ ᱫᱚ ᱟᱞᱚᱢ ᱵᱟᱹᱜᱤᱭᱟ᱾ ᱫᱩᱞᱩᱯ ᱫᱩᱞᱩᱯ ᱤᱧ ᱵᱟᱹᱜᱤᱭᱟ᱾ ᱥᱮᱫᱟᱭ ᱠᱟᱛᱷᱟ ᱩᱭᱦᱟᱹᱨ ᱫᱚ ᱫᱚᱦᱚᱭ ᱢᱮ᱾ ᱦᱮᱸ᱾ ᱫᱚ ᱥᱟᱹᱨᱤ ᱜᱮ᱾ ᱟᱫᱚ ᱚᱱᱟ ᱠᱟᱱ ᱜᱮᱭᱟ ᱥᱟᱹᱨᱤ ᱨᱮᱱᱟᱜ ᱫᱷᱚᱨᱚᱢ ᱫᱚ᱾ ᱦᱮᱸ, ᱥᱟᱹᱨᱤ ᱨᱮᱱᱟᱜ ᱫᱷᱚᱨᱚᱢ ᱫᱚ᱾ ᱟᱪᱪᱷᱟ᱾ ᱞᱟᱦᱟ ᱛᱮᱫᱚ ᱠᱚ, ᱟᱸᱡᱚᱢ ᱫᱟᱢ? ᱦᱮᱸ, ᱞᱟᱦᱟ ᱛᱮᱫᱚ ᱠᱚ ᱢᱮᱱᱟ, ᱞᱟᱦᱟ ᱛᱮᱫᱚ ᱠᱚ ᱢᱮᱱᱮᱫ ᱠᱟᱱ ᱛᱟᱦᱮᱸ ᱵᱟᱝ, ᱟᱭᱳ ᱦᱚᱲ ᱦᱚᱸ ᱪᱩᱴᱤ ᱠᱚ ᱧᱩᱭᱮᱫ ᱠᱟᱱ ᱛᱟᱦᱮᱸᱜᱼᱟ᱾ ᱦᱮᱸ, ᱟᱨ ᱵᱟᱵᱟ ᱦᱚᱲ ᱠᱚ ᱛᱷᱟᱢᱟᱠᱩ ᱠᱚ ᱧᱩᱭᱮᱫ ᱠᱟᱱ ᱛᱟᱦᱮᱸᱜᱼᱟ, ᱡᱚᱢᱮᱫ ᱠᱟᱱ ᱛᱟᱦᱮᱸᱜᱼᱟ᱾ ᱦᱮᱸ, ᱟᱨ ᱱᱚᱝᱠᱟ ᱛᱷᱟᱢᱟᱠᱩ ᱨᱟᱴᱟ ᱨᱟᱴᱟ ᱩᱱᱤ ᱜᱟᱹᱫᱩᱡ ᱮᱭᱟ, ᱟᱨ ᱵᱩᱞᱟᱹᱜᱼᱟ, ᱟᱨ ᱩᱱᱤ ᱦᱚᱸ ᱦᱩᱠᱟᱹ ᱪᱷᱚᱨ ᱠᱟᱛᱮ ᱪᱩᱴᱤ ᱧᱩᱭᱟᱭ᱾ ᱪᱩᱴᱤ ᱧᱩ ᱧᱩ ᱛᱮ ᱮᱨᱟᱭ ᱵᱩᱞᱟᱹᱣ ᱮᱭᱟ᱾ ᱟᱫᱚ ᱚᱸᱰᱮ ᱠᱷᱚᱡ ᱜᱮ ᱩᱱᱠᱤᱱ ᱠᱤᱱ ᱯᱚᱴᱟᱯᱩᱴᱤᱜᱼᱟ᱾ ᱦᱮᱸ᱾ ᱟᱪᱪᱷᱟ, ᱚᱱᱟ ᱦᱩᱠᱟᱹ ᱧᱩᱭ ᱛᱮ ᱱᱚᱜᱼᱚ ᱱᱚᱰᱮ ᱟᱨ ᱚᱱᱟ ᱥᱤᱵ ᱠᱟᱹᱴᱩᱵ ᱠᱚ ᱢᱟᱱᱮ ᱴᱤᱲᱜᱟᱹᱣ ᱮᱭᱟᱭ ᱟᱨ ᱪᱮᱫ᱾ ᱚᱱᱟ ᱫᱚ ᱜᱟᱞᱢᱟᱨᱟᱣ ᱠᱟᱱᱟ, ᱱᱚᱰᱮ ᱞᱟᱝ ᱧᱟᱯᱟᱢᱟ᱾ ᱥᱤᱵ ᱠᱟᱹᱴᱩᱵ ᱠᱷᱟᱡ ᱫᱚ ᱱᱚᱣᱟ ᱫᱚ ᱠᱟᱭᱨᱟ ᱵᱩᱴᱟᱹ ᱨᱮ᱾ ᱥᱤᱵ ᱠᱟᱹᱴᱩᱵ ᱱᱚᱣᱟ ᱫᱷᱟᱨᱮ ᱨᱮᱱᱟᱜ ᱠᱷᱟᱡ ᱫᱚ ᱱᱚᱣᱟ ᱫᱚ ᱢᱟᱛᱠᱚᱢ ᱵᱩᱴᱟᱹ ᱨᱮ, ᱚᱱᱠᱟ ᱠᱚ ᱜᱟᱞᱢᱟᱨᱟᱣ ᱫᱚᱦᱚ ᱠᱟᱜᱼᱟ ᱠᱚ᱾ ᱵᱩᱡᱽ ᱫᱟᱢ? ᱵᱟᱝ, ᱦᱟᱹᱠᱩ ᱪᱟᱯᱚ, ᱵᱟᱝ ᱟᱸᱡᱚᱢ ᱜᱮ, ᱦᱟᱹᱠᱩ ᱪᱟᱯᱚ ᱪᱟᱯᱚ ᱛᱮ ᱠᱟᱭᱨᱟ ᱫᱟᱨᱮ ᱞᱟᱝ ᱧᱟᱯᱟᱢᱚᱜᱼᱟ᱾ ᱠᱚᱜ ᱴᱩᱴᱤ ᱴᱩᱴᱤ ᱛᱮ, ᱦᱟᱹᱠᱩ ᱪᱟᱯᱚ ᱪᱟᱯᱚ ᱛᱮ ᱠᱟᱨᱮᱱᱴ ᱟᱞᱚᱢ ᱫᱤᱥᱟᱹᱭᱟ᱾ ᱥᱮᱫᱟᱭ ᱠᱟᱛᱷᱟ ᱞᱟᱝ ᱩᱭᱦᱟᱹᱨᱟ᱾ ᱛᱟᱦᱞᱮ ᱥᱟᱹᱨᱤ ᱫᱷᱚᱨᱚᱢ ᱫᱩᱞᱟᱹᱲ ᱛᱤᱱᱟᱹᱜ ᱨᱚᱵᱚᱭ ᱨᱚᱵᱚᱭ ᱨᱚᱥᱚᱜᱚᱞᱞᱟ ᱞᱮᱠᱟ, ᱵᱟᱝ? ᱦᱮᱸ, ᱨᱚᱥᱚᱜᱚᱞᱞᱟ ᱯᱷᱮᱞ ᱜᱮᱭᱟ ᱚᱱᱟ ᱟᱜᱮ ᱨᱮᱫᱚ᱾ ᱱᱚᱣᱟ ᱫᱚ ᱥᱟᱹᱨᱤ ᱜᱮ ᱥᱟᱹᱨᱤ ᱫᱷᱚᱨᱚᱢ ᱨᱮᱱᱟᱜ ᱫᱩᱞᱟᱹᱲ ᱠᱟᱱ ᱜᱮᱭᱟ, ᱦᱳᱭ ᱥᱮ? ᱦᱮᱸ᱾ ᱱᱚᱣᱟ ᱫᱚ ᱫᱩᱞᱟᱹᱲ ᱫᱚ ᱵᱟᱝ ᱧᱟᱢᱚᱜᱼᱟ, ᱢᱤᱫ ᱪᱷᱚᱴ ᱜᱮ ᱧᱟᱢᱚᱜ ᱠᱟᱱᱟ᱾ ᱦᱮᱸ᱾ ᱟᱪᱪᱷᱟ, ᱥᱮᱫᱟᱭ ᱨᱮᱱᱟᱜ ᱢᱤᱫᱴᱮᱱ ᱜᱟᱞᱢᱟᱨᱟᱣ ᱤᱧ ᱞᱟᱹᱭᱮᱫ ᱛᱟᱞᱟᱝᱟ, ᱦᱮᱸ ᱥᱮ? ᱦᱮᱸ᱾ ᱢᱤᱫᱴᱮᱡ ᱠᱚᱲᱟ ᱫᱩᱞᱟᱹᱲ ᱜᱮ ᱵᱟᱭ ᱵᱟᱲᱟᱭ ᱠᱟᱱ ᱛᱟᱦᱮᱱᱟ, ᱦᱮᱸ ᱥᱮ? ᱦᱮᱸ᱾ ᱟᱫᱚ ᱟᱹᱛᱩ ᱚᱲᱟᱜ ᱨᱮ ᱛᱚ ᱠᱚᱲᱟ ᱜᱤᱫᱽᱨᱟᱹ ᱫᱚ ᱡᱚᱜᱽ ᱢᱟᱹᱡᱷᱤᱭ ᱵᱟᱹᱜᱤᱭᱟᱠᱚᱣᱟ, ᱢᱟᱱᱮ ᱡᱚᱜᱽ ᱢᱟᱹᱡᱷᱤ ᱫᱚᱭ ᱵᱤᱪᱟᱹᱨᱟ ᱫᱟᱹᱭ ᱫᱟᱫᱟ ᱛᱟᱠᱚᱣᱟ ᱚᱱᱟ ᱠᱚᱲᱟ ᱠᱩᱲᱤᱭᱟᱜ, ᱦᱮᱸ? ᱦᱮᱸ᱾ ᱟᱫᱚ ᱩᱱᱤ ᱠᱚᱲᱟ ᱫᱩᱞᱟᱹᱲ ᱵᱟᱭ ᱵᱟᱲᱟᱭ ᱠᱟᱱ ᱛᱟᱦᱮᱸᱫ, ᱪᱮᱫ ᱞᱮᱠᱟ ᱠᱚ ᱫᱩᱞᱟᱹᱲᱟ? ᱵᱩᱡᱽ ᱫᱟᱢ, ᱦᱮᱸ? ᱟᱫᱚ ᱫᱩᱞᱟᱹᱲ ᱠᱚ ᱥᱮᱬᱟ ᱟᱭ ᱠᱟᱱᱟ ᱟᱹᱛᱩ ᱨᱮᱱ ᱠᱚᱲᱟ ᱠᱚ, ᱦᱮᱸ ᱥᱮ? ᱦᱮᱸ᱾ ᱟᱫᱚ ᱢᱤᱫᱴᱮᱱ ᱚᱲᱟᱜ ᱨᱮᱱ ᱠᱩᱲᱤ ᱜᱤᱫᱽᱨᱟᱹ ᱫᱚ ᱮᱠᱞᱟ ᱜᱮᱭᱟᱭ, ᱦᱮᱸ᱾ ᱦᱮᱸ᱾ ᱟᱫᱚ ᱤᱧ ᱫᱚ ᱚᱱᱟ ᱠᱚᱧ ᱜᱚᱵᱮᱥᱚᱱᱟ ᱵᱟᱲᱟᱭᱟ, ᱜᱚᱵᱮᱥᱚᱱᱟ ᱦᱚᱲ ᱛᱚ, ᱡᱮ ᱚᱱᱟ ᱫᱩᱞᱟᱹᱲ ᱨᱮᱱᱟᱜ ᱤᱧ ᱜᱚᱵᱮᱥᱚᱱᱟᱭᱟ, ᱱᱚᱣᱟ ᱥᱟᱹᱨᱤ ᱥᱟᱹᱨᱤ ᱟᱨ ᱪᱮᱫ᱾ ᱦᱮᱸ᱾ ᱟᱫᱚ ᱢᱮᱱᱫᱟᱭ, ᱦᱮᱸᱭᱟ, ᱢᱮᱱᱫᱟᱭ, ᱢᱮᱛᱟᱭ ᱠᱟᱱᱟ ᱠᱚ, "ᱮᱭ, ᱟᱢ ᱫᱚ ᱩᱱᱤ ᱛᱩᱞᱩᱡ ᱫᱩᱞᱟᱹᱲ ᱢᱮ᱾" ᱢᱮᱱᱫᱟᱭ, "ᱪᱮᱫ ᱞᱮᱠᱟᱧ ᱫᱩᱞᱟᱹᱲᱟᱭᱟ?" ᱢᱮᱱᱫᱟᱭ᱾ ᱢᱮᱱᱫᱟᱭ, "ᱵᱚᱠᱟ ᱮᱲᱮ᱾" ᱢᱮᱱᱫᱟᱭ, "ᱪᱩᱴᱤ ᱵᱮᱱᱟᱣ ᱢᱮ, ᱪᱩᱴᱤ᱾" ᱟᱫᱚ ᱪᱩᱴᱤ ᱠᱚ ᱵᱮᱱᱟᱣ ᱟᱫᱮᱭᱟ, ᱦᱮᱸ ᱥᱮ? ᱦᱮᱸ, ᱦᱮᱸ᱾ ᱢᱤᱫᱴᱮᱡ ᱚᱲᱟᱜ ᱵᱟᱯᱞᱟ ᱦᱩᱭᱩᱜ ᱠᱟᱱᱟ, ᱢᱤᱫᱴᱮᱡ ᱚᱲᱟᱜ ᱨᱮ, ᱦᱮᱸ ᱥᱮ? ᱟᱫᱚ ᱤᱧ ᱫᱚ ᱢᱚᱡᱟᱧ ᱧᱮᱞᱮᱫ ᱛᱟᱠᱚᱣᱟ᱾ ᱦᱮᱸ, ᱤᱧ ᱫᱚ ᱫᱚᱢᱮ ᱪᱟᱞᱟᱠᱤᱧ ᱛᱟᱦᱮᱸ ᱞᱮᱱᱟ᱾ ᱤᱧ ᱢᱮᱱᱫᱟᱹᱧ, "ᱮᱲᱮ ᱫᱩᱞᱟᱹᱲ ᱨᱮᱫᱚ ᱵᱟᱹᱧ ᱡᱷᱟᱹᱞᱤᱜᱼᱟ᱾" ᱦᱮᱸ, ᱫᱩᱞᱟᱹᱲ ᱨᱮᱢ ᱡᱷᱟᱹᱞᱤ ᱞᱮᱱᱠᱷᱟᱱ ᱮᱲᱮ ᱯᱟᱲᱦᱟᱜ ᱠᱚ ᱞᱚᱵᱚ ᱰᱚᱝ ᱠᱟᱜ ᱛᱟᱢᱟ᱾ ᱟᱫᱚ ᱤᱧ ᱫᱚ ᱩᱱᱠᱩᱣᱟᱜ ᱵᱩᱫᱽᱫᱷᱤ ᱠᱚᱜᱮᱧ ᱞᱟᱹᱭ ᱵᱟᱲᱟᱭᱟ ᱱᱮᱛᱟᱨ᱾ ᱥᱟᱹᱨᱤ ᱜᱮ ᱥᱟᱹᱨᱤ ᱫᱩᱞᱟᱹᱲ ᱱᱚᱝᱠᱟ ᱜᱟᱵᱮᱭᱟ, ᱢᱟᱱᱮ ᱨᱟᱥᱚᱜᱚᱞᱞᱟ ᱞᱮᱠᱟ ᱨᱟᱥᱟ ᱜᱟᱵᱮᱭᱟ ᱱᱟ᱾ ᱦᱮᱸ, ᱟᱫᱚ ᱪᱩᱴᱤ ᱠᱚ ᱵᱮᱱᱟᱣ ᱟᱫᱮᱭᱟ ᱜᱚᱝᱠᱮ, ᱦᱮᱸ, ᱪᱩᱴᱤ ᱠᱚ ᱵᱮᱱᱟᱣ ᱮᱫᱟ, ᱫᱩᱭᱟ, ᱢᱮᱱᱫᱟ, "ᱪᱩᱴᱤ ᱫᱷᱚᱨᱟ ᱪᱟᱞᱟᱜ ᱢᱮ᱾" ᱟᱫᱚ ᱩᱱᱤ ᱠᱩᱲᱤ ᱜᱤᱫᱽᱨᱟᱹ ᱨᱮᱱ ᱟᱭᱳ ᱵᱟᱵᱟ ᱫᱚ ᱵᱟᱯᱞᱟ ᱚᱲᱟᱜ ᱠᱤᱱ ᱵᱟᱜᱟᱣ ᱠᱟᱱᱟ, ᱦᱮᱸ ᱥᱮ? ᱟᱫᱚ ᱩᱱᱤ ᱠᱚᱲᱟ ᱫᱚ ᱪᱩᱴᱤ ᱫᱷᱚᱨᱟᱣ ᱵᱟᱞᱟ ᱠᱟᱱᱟ, ᱦᱮᱸ᱾ ᱟᱫᱚᱭ ᱢᱮᱱᱫᱟ, "ᱪᱮᱫ ᱞᱮᱠᱟ ᱪᱚ?" ᱢᱮᱱᱫᱟ, "ᱛᱟᱞᱟ ᱵᱟ ᱥᱮ ᱦᱚᱯᱚᱱ ᱵᱟᱭ ᱢᱮᱱ ᱠᱮᱫᱟ", ᱢᱮᱱᱫᱟ, "ᱛᱟᱞᱟ ᱵᱟ, ᱦᱚᱯᱚᱱ ᱵᱟ, ᱚᱲᱟᱜ ᱨᱮ ᱢᱮᱱᱟᱜ ᱯᱮᱭᱟ?" ᱟᱨ ᱢᱮᱱᱫᱟᱭ ᱜᱮ, ᱦᱮᱸ, ᱩᱱᱠᱤᱱ ᱫᱚ ᱵᱟᱹᱱᱩᱜ ᱠᱤᱱᱟ, ᱦᱮᱸ᱾ ᱟᱫᱚ ᱢᱮᱱᱫᱟ, ᱫᱩᱞᱟᱹᱲ ᱪᱮᱫ ᱞᱮᱠᱟ ᱠᱟᱛᱮ ᱠᱚ ᱮᱦᱚᱵᱟ, ᱚᱱᱟ ᱫᱚ ᱤᱧ ᱦᱚᱸ ᱵᱟᱹᱧ ᱵᱟᱲᱟᱭ ᱠᱟᱱ ᱛᱟᱦᱮᱱᱟ᱾ ᱩᱱᱠᱩ ᱠᱚᱲᱟ ᱴᱷᱮᱡ ᱜᱮ ᱤᱧᱤᱧ ᱢᱟᱱᱮ ᱩᱯᱚᱞᱚᱵᱽᱫᱷᱤ ᱟᱠᱟᱫ ᱛᱟᱠᱚᱣᱟ, ᱱᱚᱝᱠᱟ ᱠᱚ ᱫᱩᱞᱟᱹᱲᱟ᱾ ᱟᱫᱚ ᱪᱩᱴᱤ ᱟᱛᱮ ᱵᱚᱞᱚ ᱠᱟᱱ ᱠᱷᱟᱱ, ᱟᱫᱚ ᱢᱮᱱᱫᱟ, "ᱛᱟᱞᱟ ᱵᱟ ᱥᱮ ᱦᱚᱯᱚᱱ ᱵᱟᱭ ᱞᱟᱹᱭ ᱠᱮᱫᱟ", ᱢᱮᱱᱫᱟ, "ᱚᱲᱟᱜ ᱨᱮ ᱢᱮᱱᱟᱜ ᱯᱮᱭᱟ?" ᱦᱮᱸ, ᱟᱫᱚ ᱟᱫᱚ ᱵᱟᱹᱱᱩᱜ ᱠᱚᱣᱟ, ᱟᱫᱚ ᱮᱠᱞᱟ ᱜᱮᱭ ᱵᱚᱞᱚᱭᱮᱱᱟ, ᱵᱩᱡᱽ ᱫᱟᱢ? ᱦᱮᱸ, ᱧᱩᱛ ᱚᱲᱟᱜ ᱨᱮ ᱠᱟᱲᱟᱝ ᱠᱟᱲᱟᱝ ᱫᱚ, "ᱚᱠᱚᱭ ᱢᱮᱱᱟᱜ ᱯᱮᱭᱟ, ᱚᱠᱚᱭ ᱢᱮᱱᱟᱜ ᱯᱮᱭᱟ?" ᱪᱩᱴᱤᱧ ᱫᱷᱚᱨᱟᱣᱟ, ᱵᱩᱡᱽ ᱫᱟᱢ? ᱦᱮᱸ᱾ ᱟᱫᱚ ᱮᱲᱮ ᱵᱚᱞᱚᱭᱮᱱᱟ ᱩᱱᱤ ᱠᱚᱲᱟᱭ ᱞᱟᱹᱭ ᱫᱟᱠᱚ, ᱢᱟᱱᱮ ᱟᱸᱡᱚᱢᱮᱫ ᱠᱚᱣᱟᱧ ᱟᱨ ᱪᱮᱫ, ᱵᱩᱡᱽ ᱫᱟᱢ? ᱦᱮᱸ, ᱟᱫᱚ ᱤᱧ ᱫᱚ ᱚᱱᱟ ᱠᱚᱜᱮᱧ ᱚᱞ ᱵᱟᱲᱟᱭᱮᱫᱟ, ᱚᱱᱟ ᱚᱞᱟᱜ ᱠᱟᱛᱷᱟ ᱠᱚᱜᱮᱧ ᱨᱚᱲᱟᱢ ᱠᱟᱱᱟ ᱱᱤᱛᱚᱜ, ᱵᱩᱡᱽ ᱫᱟᱢ? ᱢᱟᱱᱮ ᱛᱷᱩᱛᱤ, ᱚᱱᱟ ᱡᱟᱦᱟᱸ ᱠᱚᱠᱚ ᱛᱷᱩᱛᱤ ᱠᱟᱫᱟ, ᱚᱱᱟᱜᱮ ᱯᱩᱛᱷᱤ ᱨᱤᱧ ᱫᱚᱦᱚ ᱠᱟᱫᱟ ᱟᱨ ᱚᱱᱟᱜᱮ ᱱᱤᱛᱚᱜ ᱤᱧ ᱨᱚᱲᱟᱢ ᱠᱟᱱᱟ᱾ ᱟᱫᱚ ᱵᱚᱞᱚᱭᱮᱱ ᱠᱷᱟᱱ ᱫᱚ ᱩᱱᱤ ᱠᱩᱲᱤ ᱜᱤᱫᱽᱨᱟᱹ ᱫᱚ ᱡᱟᱯᱟᱜ ᱠᱟᱱᱟ ᱢᱮᱱᱫᱟ ᱩᱱᱤ ᱠᱚᱲᱟ ᱜᱤᱫᱽᱨᱟᱹ᱾ ᱦᱮᱸ᱾ ᱡᱟᱯᱟᱜ ᱠᱟᱱᱟ ᱫᱚ ᱪᱩᱴᱤ ᱫᱷᱚᱨᱟᱣ ᱠᱮᱫᱟ᱾ ᱪᱩᱴᱤ ᱚᱱᱟ ᱡᱩᱞᱩᱜ ᱡᱩᱞᱩᱜ ᱴᱟᱱᱟᱣ ᱫᱟ ᱟᱨ ᱯᱟᱸᱡᱟᱭᱮ ᱠᱟᱱᱟ᱾ ᱛᱚ ᱮᱲᱮ ᱠᱚᱲᱟ ᱱᱚᱝᱠᱟᱭ ᱥᱚᱴ ᱦᱚᱪᱚᱭᱮᱱᱟ᱾ ᱢᱮᱱᱫᱟ, "ᱨᱳᱜᱟ ᱫᱚ?" ᱢᱮᱱᱫᱟ, "ᱚᱸᱰᱮ ᱪᱩᱴᱤ ᱫᱷᱚᱨᱟᱢ ᱵᱚᱞᱚ ᱠᱟᱱᱟ, ᱚᱠᱚᱭ ᱵᱟᱹᱱᱩᱜ ᱠᱚᱣᱟ?" ᱮᱢᱚᱱ ᱯᱮᱸᱫᱟ ᱨᱮ ᱥᱚᱴ ᱟᱠᱟᱫᱮᱭᱟ, ᱵᱩᱡᱽ ᱫᱟᱢ, ᱦᱮᱸ? ᱵᱟᱨ ᱯᱮ ᱫᱷᱟᱣ ᱥᱚᱴ ᱠᱟᱫᱮᱭᱟ, ᱥᱚᱠᱛᱚᱭ ᱟ ᱩ ᱠᱟ ᱩ ᱠᱟᱛᱮ ᱫᱟᱹᱲ ᱚᱰᱚᱠ ᱮᱱᱟᱭ᱾ ᱮᱲᱮ ᱫᱩᱞᱟᱹᱲ ᱵᱟᱝ ᱦᱩᱭ ᱞᱮᱱ ᱛᱟᱭᱟ᱾ ᱟᱫᱚ ᱟᱹᱰᱤ ᱨᱚᱠᱚᱢ ᱫᱩᱞᱟᱹᱲ ᱨᱮᱱᱟᱜ ᱵᱷᱟᱜᱽ ᱢᱮᱱᱟᱜᱼᱟ᱾ ᱚᱱᱟ ᱫᱩᱞᱟᱹᱲ ᱥᱟᱹᱜᱟᱹᱭ ᱛᱚᱯᱚᱞ ᱞᱟᱹᱜᱤᱫ ᱧᱮᱞ ᱢᱮ ᱦᱟᱸᱜ, ᱵᱟᱦᱟ ᱫᱟᱜ ᱨᱮ ᱱᱚᱜᱼᱚᱭ ᱡᱮ ᱟᱵᱚ ᱡᱮ ᱱᱚᱜᱼᱚᱭ ᱥᱟᱹᱜᱟᱹᱭ ᱥᱚᱛᱛᱤᱠᱟᱨ ᱜᱮ, ᱚᱱᱟ ᱦᱟᱦᱟᱲᱟᱜ ᱥᱤᱨᱡᱚᱱ ᱟᱨ ᱦᱟᱦᱟᱲᱟᱜ ᱜᱮ ᱱᱚᱣᱟ ᱫᱩᱞᱟᱹᱲ ᱫᱷᱟᱹᱨᱛᱤ᱾ ᱧᱮᱞ ᱢᱮ, ᱫᱩᱞᱟᱹᱲ ᱛᱮᱜᱮ ᱠᱤᱱᱛᱩ ᱥᱟᱹᱨᱤ, ᱢᱟᱱᱮ, ᱨᱟᱹᱥᱠᱟᱹ ᱛᱮᱜᱮ, ᱨᱚᱢᱚᱡᱽ ᱟᱨ ᱨᱟᱹᱥᱠᱟᱹ ᱨᱮᱱᱟᱜ ᱨᱚᱢᱚᱡᱟᱱ ᱨᱟᱥᱟ ᱛᱮᱜᱮ ᱠᱤᱱᱛᱩ ᱢᱟᱹᱱᱢᱤ ᱵᱚᱱ ᱡᱚᱱᱢᱚ ᱟᱠᱟᱱᱟ᱾ ᱵᱟᱠᱷᱟᱡ ᱫᱚ, ᱵᱟᱠᱷᱟᱡ ᱫᱚ, ᱦᱮᱸ, ᱦᱮᱸ᱾ ᱦᱮᱸ᱾ ᱧᱮᱞ ᱢᱮ, ᱡᱚᱠᱷᱚᱱ ᱵᱟᱦᱟ ᱨᱮ ᱱᱚᱜᱼᱚᱭ ᱡᱮ ᱥᱟᱞᱟ ᱥᱟᱸᱜᱟᱛ ᱵᱚᱱ ᱛᱮᱭᱟᱨᱚᱜ ᱠᱟᱱᱟ, ᱦᱮᱸ ᱥᱮ? ᱵᱟᱠᱷᱟᱡ ᱫᱚ᱾ ᱚᱱᱮ ᱧᱮᱞ ᱢᱮ, ᱠᱩᱫᱟᱹ ᱠᱩᱫᱤ ᱟᱛᱮᱫ ᱫᱟᱜ ᱵᱚᱱ ᱤᱨᱯᱤ ᱡᱚᱝᱚᱜᱼᱟ, ᱞᱚᱥᱚᱫ ᱵᱚᱱ ᱤᱭᱟᱹ ᱡᱚᱝᱚᱜᱼᱟ᱾ ᱟᱨ ᱚᱱᱮ ᱚᱱᱟ ᱫᱟᱜ ᱛᱤᱨᱯᱤ ᱟᱨ ᱞᱚᱥᱚᱫ ᱚᱱᱟ ᱞᱟᱴᱷᱟ ᱞᱟᱴᱷᱤ ᱛᱮᱜᱮ ᱠᱤᱱᱛᱩ ᱢᱚᱱ ᱫᱚ ᱦᱟᱸᱰᱮ ᱞᱟᱴᱷᱟ ᱢᱮᱱᱟᱜᱼᱟ ᱫᱩᱞᱟᱹᱲ ᱨᱮᱱᱟᱜ ᱨᱟᱥᱟ ᱨᱮ᱾ ᱦᱳᱭ᱾ ᱦᱮᱸ, ᱱᱚᱣᱟ ᱫᱚ ᱩᱯᱚᱞᱚᱠᱠᱷᱚ, ᱦᱮᱸ ᱥᱮ? ᱵᱟᱠᱷᱟᱡ ᱫᱚ᱾ ᱟᱫᱚ ᱠᱚ, ᱚᱸᱰᱮ ᱠᱷᱚᱱ ᱜᱮ ᱟᱫᱚ ᱚᱱᱟ ᱫᱚ ᱵᱚᱨᱱᱚ ᱯᱚᱨᱤᱪᱚᱭ, ᱚ ᱟ ᱠᱚ ᱠᱷᱚ ᱚᱱᱟ ᱫᱚ, ᱦᱮᱸ ᱥᱮ? ᱚ, ᱵᱟᱠᱷᱟᱡ ᱫᱚ᱾ ᱦᱮᱸ, ᱚᱱᱮ ᱡᱮ ᱫᱟᱜ ᱮᱢ ᱫᱩᱞ ᱡᱚᱝ ᱠᱟᱱᱟ, ᱨᱚᱯᱚᱲ ᱜᱟᱯᱟᱞ ᱢᱟᱨᱟᱜ ᱠᱟᱱᱟᱢ, ᱛᱟᱨᱯᱚᱨᱮ ᱦᱩᱭᱩᱜ ᱠᱟᱱᱟ, ᱚᱱᱮ ᱞᱚᱥᱚᱫ ᱠᱚᱢ ᱞᱟᱴᱷᱟ ᱡᱚᱝ ᱠᱟᱱᱟ, ᱪᱟᱯᱟᱫ ᱡᱚᱝᱚᱜ ᱠᱟᱱᱟᱢ, ᱢᱮᱫ ᱠᱩᱴᱤᱢ ᱫᱩᱞᱩᱠ ᱡᱚᱝᱚᱜ ᱠᱟᱱᱟ, ᱱᱚᱣᱟ ᱫᱚ ᱚᱱᱟ ᱫᱩᱞᱟᱹᱲ ᱨᱮᱱᱟᱜ ᱯᱩᱨᱵᱟᱵᱷᱟᱥ ᱠᱟᱱᱟ᱾ ᱢᱟᱱᱮ ᱟᱞᱤᱯᱩᱨ ᱟᱵᱚᱦᱟᱣᱟ ᱫᱚᱯᱛᱚᱨ ᱠᱷᱚᱱ ᱡᱮ ᱢᱟᱱᱮ ᱱᱤᱛᱚᱜ ᱚᱱᱟ ᱡᱚᱞ ᱦᱟᱣᱟ ᱨᱮᱱᱟᱜ ᱟᱵᱚᱦᱟᱣᱟ ᱨᱮᱱᱟᱜ ᱠᱷᱚᱵᱚᱨ ᱠᱚ ᱮᱢᱟ ᱵᱚᱱᱟ ᱥᱮ, ᱚᱱᱟ ᱫᱚ ᱫᱩᱞᱟᱹᱲ ᱨᱮᱱᱟᱜ ᱟᱵᱚᱦᱟᱣᱟ ᱫᱚᱯᱛᱚᱨ ᱠᱟᱱᱟ, ᱵᱩᱡᱽ ᱫᱟᱢ? ᱦᱮᱸ᱾ ᱟᱫᱚ ᱚᱱᱟ ᱠᱚᱨᱮ ᱟᱢ ᱫᱚᱢ ᱯᱟᱲᱟᱣ ᱵᱟᱲᱟ ᱟᱠᱟᱱᱟ ᱥᱮ ᱵᱟᱝ? ᱚᱱᱟ ᱫᱚᱧ ᱯᱟᱲᱟᱣ ᱵᱟᱲᱟ ᱟᱠᱟᱱᱟ ᱥᱮ ᱵᱟᱝ? ᱢᱮᱱᱫᱟᱹᱧ, ᱚᱱᱟ ᱠᱷᱚᱱᱟᱜ ᱫᱩᱞᱟᱹᱲ ᱥᱟᱹᱨᱤ ᱫᱷᱚᱨᱚᱢ ᱠᱚᱨᱮᱱᱟᱜ ᱫᱚ ᱟᱢ ᱫᱚᱢ ᱯᱟᱲᱟᱣ ᱵᱟᱲᱟ ᱟᱠᱟᱱᱟ ᱥᱮ ᱵᱟᱝ ᱜᱚᱢᱠᱮ? ᱟᱹᱰᱤ ᱯᱟᱲᱟᱣ ᱠᱟᱱ ᱜᱮᱭᱟ, ᱟᱹᱰᱤ ᱯᱟᱲᱟᱣ᱾ ᱚᱱᱟ ᱨᱮ ᱫᱚᱧ ᱡᱚᱵᱮ ᱟᱠᱟᱱ ᱛᱟᱦᱮᱸᱫ ᱵᱚᱞᱮ ᱵᱟᱝ᱾ ᱟᱪᱪᱷᱟ, ᱤᱧ ᱢᱟ ᱥᱟᱹᱫᱷᱩ ᱦᱚᱲ, ᱤᱧᱟᱹᱜ ᱫᱚᱢᱮ ᱥᱚᱠ ᱛᱟᱦᱮᱸ ᱞᱮᱱ ᱛᱤᱧ ᱜᱮᱭᱟ, ᱦᱮᱸ ᱥᱮ? ᱟᱫᱚ ᱤᱧ ᱢᱟ ᱚᱱᱟ ᱢᱤᱛᱟᱹᱧᱟ ᱠᱚ, "ᱱᱩᱭ ᱫᱚ ᱥᱟᱹᱫᱷᱩ ᱴᱷᱮᱡ ᱫᱚ ᱵᱟᱝ ᱜᱟᱱᱚᱜᱼᱟ ᱱᱟ, ᱱᱩᱭ ᱫᱚ ᱚᱲᱟᱜ ᱥᱮᱫ ᱫᱩᱣᱟᱹᱨᱮᱢ ᱧᱮᱞ ᱠᱟᱜ ᱛᱟᱭᱟ", ᱚᱱᱠᱟ ᱠᱚ ᱜᱟᱞᱢᱟᱨᱟᱣ ᱡᱚᱝᱚᱜᱼᱟ᱾ ᱟᱫᱚ ᱤᱧ ᱦᱚᱸ ᱫᱩᱞᱟᱹᱲ ᱨᱮᱱᱟᱜ ᱨᱟᱹᱜᱤ ᱛᱮ ᱩᱱᱫᱚ ᱰᱷᱮᱨ ᱮᱱ ᱛᱤᱧᱟ, ᱵᱩᱡᱽ ᱫᱟᱢ, ᱦᱮᱸ ᱥᱮ? ᱦᱮᱸ᱾ ᱢᱮᱱᱫᱟᱹᱧ, ᱮᱲᱮ ᱠᱩᱲᱤ ᱜᱤᱫᱽᱨᱟᱹ ᱢᱟ ᱵᱟᱠᱚ ᱵᱟᱯᱞᱟᱜ ᱠᱟᱱ ᱠᱷᱟᱱ, ᱪᱤᱠᱟᱹ ᱠᱟᱛᱮ ᱵᱟᱠᱚ ᱛᱟᱦᱮᱱᱟ, ᱟᱫᱚ ᱪᱤᱠᱟᱹ ᱠᱟᱛᱮ ᱜᱤᱫᱽᱨᱟᱹ ᱫᱚᱢ ᱟᱹᱜᱩᱭᱮᱭᱟ, ᱦᱮᱸ? ᱟᱫᱚ ᱤᱧ ᱫᱚᱧ ᱵᱟᱲᱟᱭ ᱠᱟᱱ ᱛᱟᱦᱮᱱᱟ, ᱯᱚᱭᱨᱟᱱᱤ ᱥᱟᱠᱟᱢ ᱪᱮᱛᱟᱱ ᱨᱮ ᱞᱮᱸᱰᱮᱫ ᱮ ᱦᱟᱥᱟᱭ ᱨᱟᱠᱟᱵ ᱠᱮᱫᱟ ᱫᱷᱟᱹᱨᱛᱤ ᱵᱮᱱᱟᱣ ᱞᱟᱹᱜᱤᱫ᱾ ᱤᱧ ᱟᱫᱚ ᱯᱚᱭᱨᱟᱱᱤ ᱥᱟᱠᱟᱢ ᱜᱮ ᱟᱫᱚᱧ ᱢᱮᱱᱟ, ᱛᱩᱞᱟᱹ ᱡᱚᱠᱷᱟᱭᱮᱫᱟᱹᱧ, ᱚᱱᱠᱟ ᱤᱭᱟᱹ ᱨᱤᱧ ᱯᱟᱲᱦᱟᱣ ᱠᱟᱫᱟ ᱡᱮ ᱚᱱᱟ ᱩᱱᱠᱩ ᱤᱭᱟᱹ ᱚᱱᱟ ᱵᱚᱨᱢᱚ ᱯᱚᱨᱤᱵᱚᱨᱛᱚᱱ ᱠᱚ ᱦᱤᱱᱫᱩ ᱠᱚᱣᱟᱜ ᱵᱳᱭ ᱨᱮ, ᱡᱮ ᱚᱱᱟ ᱤᱭᱟᱹ ᱯᱚᱫᱽᱫᱚ ᱯᱟᱛᱟ ᱪᱮᱛᱟᱱ ᱨᱮ ᱩᱱᱤ ᱢᱚᱫᱷᱩ ᱠᱚᱭᱴᱚᱵᱽᱵᱚ ᱩᱱᱤ ᱪᱤᱞᱤ ᱢᱩᱱᱤᱭᱮ ᱚᱸᱰᱮ ᱜᱤᱰᱤ ᱞᱮᱫ ᱛᱟᱭᱟ ᱚᱱᱟ ᱨᱟᱥᱟ ᱛᱮᱫ᱾ ᱟᱨ ᱚᱸᱰᱮ ᱠᱷᱚᱡ ᱜᱮ ᱢᱚᱫᱷᱩ ᱠᱚᱭᱴᱚᱵᱽᱵᱚ ᱠᱤᱱ ᱡᱟᱱᱟᱢ ᱟᱠᱟᱱᱟ᱾ ᱤᱧ ᱦᱚᱸ ᱛᱟᱦᱚᱞᱮ ᱯᱚᱫᱽᱫᱚ ᱯᱟᱛᱟ ᱨᱤᱧ ᱜᱤᱰᱤ ᱠᱟᱜᱼᱟ, ᱮᱱᱠᱷᱟᱱ ᱜᱮ ᱛᱟᱦᱚᱞᱮ ᱵᱟᱹᱧ ᱵᱟᱯᱞᱟ ᱨᱮᱦᱚᱸ ᱤᱧᱟᱹᱜ ᱫᱚ ᱫᱚᱨᱠᱟᱨ ᱵᱟᱹᱱᱩᱜᱼᱟ, ᱱᱚᱝᱠᱟ ᱜᱮ ᱪᱤᱨᱚ ᱠᱩᱢᱟᱨ ᱜᱤᱧ ᱛᱟᱦᱮᱱᱟ, ᱯᱩᱨᱟᱹ ᱠᱚ ᱤᱭᱟᱹ ᱱᱚᱞᱟ ᱵᱟᱲᱟᱧᱟ ᱤᱱᱟᱹ ᱠᱷᱟᱱ ᱫᱚ᱾ ᱵᱩᱡᱽ ᱫᱟᱢ? ᱟᱫᱚ ᱵᱟᱝ ᱥᱟᱠᱥᱮᱥ ᱞᱮᱱ ᱛᱤᱧᱟ, ᱵᱩᱡᱽ ᱫᱟᱢ? ᱟᱫᱚ ᱵᱟᱝ ᱥᱟᱠᱥᱮᱥ ᱞᱮᱱᱠᱷᱟᱱ ᱛᱟᱦᱚᱞᱮ ᱛᱚ ᱤᱧ ᱛᱚᱧ ᱧᱮᱞ ᱮᱫᱟ, ᱛᱟᱦᱚᱞᱮ ᱤᱧ ᱢᱟ ᱯᱨᱤᱱᱥᱤᱯᱟᱞ ᱞᱮᱠᱟ ᱦᱚᱲ, ᱦᱮᱸ, ᱡᱚᱛᱚ ᱦᱚᱲ ᱠᱚ ᱵᱟᱲᱟᱭᱤᱧᱟ, ᱱᱚᱝᱠᱟ ᱡᱩᱫᱤ ᱠᱩᱰᱟᱹᱢ ᱥᱟᱛᱮᱧ ᱫᱩᱞᱟᱹᱲ ᱞᱮᱠᱷᱟᱱ ᱢᱟᱠᱚ ᱥᱟᱵ ᱟᱲᱚᱧᱟ, ᱦᱮᱸ? ᱱᱩᱭ ᱫᱚ ᱥᱟᱹᱫᱷᱩ, ᱥᱚᱠᱛᱚ ᱠᱚ ᱥᱚᱴᱮᱧᱟ ᱩᱱᱢᱟ, ᱦᱮᱸ, ᱥᱟᱹᱫᱷᱩ ᱱᱟ ᱪᱳᱫᱷᱩᱨᱤ ᱫᱮᱠᱷᱟᱜ ᱠᱟᱱᱟ, ᱵᱩᱡᱽ ᱫᱟᱢ, ᱦᱮᱸ? ᱟᱫᱚ ᱚᱱᱟ ᱦᱚᱸ ᱵᱟᱝ ᱜᱟᱱ ᱞᱮᱱ ᱛᱤᱧᱟ᱾ ᱟᱫᱚ ᱛᱟᱦᱚᱞᱮ ᱟᱫᱚ ᱢᱮᱱᱫᱟ, ᱦᱮᱸ, ᱥᱚᱠᱛᱚᱧ ᱵᱟᱱᱟᱢᱟ, ᱵᱩᱡᱽ ᱫᱟᱢ? ᱚᱱᱟᱛᱮ ᱧᱮᱞᱟᱢ ᱦᱟᱸᱜ, ᱠᱤᱪᱷᱩ ᱠᱤᱪᱷᱩ ᱦᱚᱲ ᱟᱵᱚ ᱥᱟᱨᱱᱟ ᱵᱚᱭᱦᱟ ᱠᱚ ᱢᱮᱱᱟ, "ᱫᱚ ᱠᱩᱲᱤ ᱯᱚᱴᱟ ᱥᱟᱹᱨᱤ ᱫᱷᱚᱨᱚᱢ ᱠᱟᱱ ᱛᱟᱭᱟ᱾" ᱟᱫᱚ ᱤᱧ ᱢᱮᱛᱟ ᱠᱚᱣᱟ, "ᱦᱮᱸ ᱵᱟᱹᱵᱩ, ᱟᱢ ᱟᱭᱳ" ᱵᱟᱝ, ᱱᱤᱭᱟᱹ ᱫᱩᱱᱤᱭᱟᱹ ᱨᱮ ᱡᱚᱵᱮᱢ ᱦᱮᱡ ᱟᱠᱟᱱᱟ, ᱡᱚᱛᱚ ᱞᱮᱠᱟ ᱛᱮᱜᱮ ᱠᱚᱨᱟᱣ ᱦᱩᱭᱩᱜᱼᱟ᱾ ᱦᱮᱸ, ᱦᱮᱸ, ᱦᱮᱸ᱾ ᱵᱟᱢ ᱫᱩᱞᱟᱹᱲ ᱞᱮᱠᱷᱟᱡ ᱛᱚ ᱢᱟᱡᱟ ᱫᱚ ᱚᱠᱟᱨᱮ? ᱦᱮᱸ᱾ ᱡᱚᱢᱟᱢ ᱛᱚ ᱦᱚᱲᱢᱚ ᱨᱮ ᱟᱹᱭᱠᱟᱹᱜᱼᱟ᱾ ᱦᱮᱸ, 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 ᱦᱮᱸ᱾ ᱟᱨ ᱫᱩᱞᱟᱹᱲᱟᱢ, ᱚᱱᱟ ᱛᱚᱵᱮᱢ ᱵᱩᱡᱷᱟᱹᱣᱟ, ᱦᱮᱸ, ᱢᱚᱱᱮ ᱨᱮ ᱯᱷᱩᱨᱛᱤᱢ ᱵᱩᱡᱟ, ᱦᱮᱸ ᱥᱮ? ᱛᱚᱵᱮᱢ ᱵᱩᱡᱟ᱾ ᱫᱩᱞᱟᱹᱲ ᱠᱟᱛᱮᱢ ᱧᱮᱞᱟ, ᱦᱮᱸ, ᱛᱤᱱᱟᱹᱜ ᱦᱮᱲᱮᱢ ᱠᱟᱱᱟ᱾ ᱦᱮᱸ᱾ ᱟᱫᱚ ᱚᱱᱠᱟ ᱠᱟᱛᱮ ᱠᱚ ᱢᱤᱛᱟᱹᱧᱟ, "ᱟᱢ ᱫᱚ ᱠᱩᱲᱤ ᱯᱚᱴᱟᱣ ᱥᱟᱹᱨᱤ ᱫᱷᱚᱨᱚᱢ ᱠᱟᱱ ᱛᱟᱢᱟ?" ᱢᱮᱱᱫᱟᱹᱧ, "ᱦᱮᱸ ᱵᱟᱹᱵᱩ, ᱥᱟᱹᱨᱤ ᱜᱮᱢ ᱞᱟᱹᱭ ᱠᱟᱜᱼᱟ, ᱮᱲᱮ ᱠᱟᱛᱷᱟ ᱫᱚ ᱵᱟᱢ ᱞᱟᱹᱭ ᱠᱟᱜᱼᱟ᱾ ᱟᱢᱮᱢ ᱧᱮᱞ ᱟᱠᱟᱫᱤᱧᱟ ᱠᱩᱲᱤ ᱯᱚᱴᱟᱣ, ᱛᱟᱦᱞᱮ ᱟᱢᱨᱮᱱ ᱟᱭᱳ ᱜᱮ ᱯᱳᱭᱞᱳᱧ ᱯᱚᱴᱟᱣ ᱟᱠᱟᱫᱮᱭᱟ, ᱛᱚᱵᱮ ᱛᱚ ᱟᱢᱮᱢ ᱵᱩᱡᱽ ᱫᱟᱲᱮ ᱟᱠᱟᱜᱼᱟ, ᱵᱟᱠᱷᱟᱱ ᱚᱠᱟᱨᱮᱢ ᱵᱩᱡᱟ?" ᱦᱮᱸ? ᱦᱮᱸ᱾ ᱛᱟᱦᱞᱮ ᱟᱢ ᱫᱚ ᱵᱟᱵᱟ ᱦᱟᱹᱧ ᱢᱮ ᱛᱮᱦᱮᱧ ᱠᱷᱚᱡ ᱫᱚ᱾ ᱡᱚᱠᱷᱚᱱ ᱜᱮ ᱟᱫᱚ ᱵᱟᱵᱟᱭ ᱢᱮᱛᱟᱜᱼᱟ, ᱟᱫᱚ ᱵᱟᱠᱚ ᱯᱟᱥᱱᱟᱣ ᱵᱟᱲᱟᱧᱟ᱾ ᱵᱩᱡᱽ ᱫᱟᱢ? ᱡᱮᱦᱮᱧ ᱜᱮ ᱚᱱᱠᱟ ᱠᱩᱲᱤ ᱯᱚᱴᱟᱣ ᱠᱚ ᱢᱤᱛᱟᱹᱧ ᱠᱟᱱᱟ, ᱢᱤᱛᱟᱹᱧ ᱠᱟᱱᱟ, "ᱵᱟᱵᱟ ᱦᱟᱹᱧ ᱢᱮ ᱛᱟᱦᱞᱮ, ᱠᱟᱨᱚᱱ ᱟᱢ ᱟᱭᱳ ᱜᱮ ᱯᱳᱭᱞᱳᱧ ᱯᱚᱴᱟᱣ ᱠᱟᱫᱮᱭᱟ᱾" ᱟᱫᱚ ᱜᱚᱢᱠᱮ, ᱟᱫᱚ ᱡᱩᱫᱤ ᱟᱫᱚ ᱵᱟᱹᱲᱛᱤ ᱠᱚ ᱨᱚᱲᱟᱹᱧᱟ, ᱟᱫᱚ ᱱᱮᱛᱟᱨ ᱵᱟᱠᱚ ᱟᱲᱟᱜ ᱵᱟᱲᱟᱧᱟ, ᱢᱮᱱᱫᱟ, "ᱵᱟᱝ ᱭᱟ, ᱱᱩᱭ ᱮᱲᱮ ᱡᱚᱛᱚ ᱛᱮᱜᱮ ᱯᱟᱹᱨᱩᱠᱷᱤᱭᱟᱹ ᱜᱮᱭᱟᱭ, ᱵᱟᱝ?" ᱦᱮᱸ᱾ ᱛᱚ ᱮᱛᱚ ᱢᱚᱡᱟᱧ ᱵᱩᱡᱷᱟᱹᱣᱟ᱾ ᱱᱚᱜᱼᱚᱭ ᱥᱟᱨᱟᱠᱷᱚᱱ ᱞᱟᱭᱤᱱ, ᱱᱚᱜᱼᱚᱭ ᱟᱢ ᱱᱤᱛᱚᱜ ᱞᱟᱭᱤᱱ ᱨᱮ ᱢᱮᱱᱟᱢᱟ ᱥᱮ, ᱦᱮᱸ? ᱱᱤᱛᱚᱜ 8-10ᱴᱤ ᱵᱚᱞᱚᱭᱮᱱᱟ, ᱟᱫᱚ ᱤᱧ ᱫᱚ ᱨᱚᱥᱟᱞᱚ ᱨᱚᱥᱟᱞᱚᱧ ᱮᱢᱟ ᱠᱚ ᱠᱟᱱᱟ ᱥᱮ, ᱵᱩᱡᱽ ᱫᱟᱢ? ᱟᱫᱚ ᱯᱨᱤᱛᱷᱤᱵᱤ ᱨᱮ ᱱᱩᱱᱟᱹᱜ ᱨᱟᱹᱥᱠᱟᱹᱧ ᱵᱩᱡᱟ, ᱡᱟᱠ ᱢᱮᱱᱛᱮ ᱱᱤᱛᱚᱜ ᱚᱱᱟ ᱨᱚᱥᱚᱜᱚᱞᱞᱟ ᱨᱮᱱᱟᱜ ᱨᱚᱥ ᱛᱮᱧ ᱦᱟᱹᱴᱤᱧ ᱫᱟᱲᱮᱭᱟᱵᱚᱱ ᱠᱟᱱᱟ, ᱵᱩᱡᱽ ᱫᱟᱢ? ᱟᱹᱰᱤ ᱱᱟᱯᱟᱭ ᱠᱟᱛᱷᱟ᱾ ᱟᱫᱚ ᱚᱱᱟᱛᱮ ᱥᱟᱱᱛᱟᱲ ᱞᱮᱠᱟ ᱠᱟᱛᱮ ᱱᱩᱱᱟᱹᱜ, ᱱᱚᱜᱼᱚᱭ ᱥᱟᱱᱛᱟᱲ ᱞᱮᱠᱟ ᱠᱟᱛᱮ ᱛᱤᱱᱟᱹᱜ ᱨᱟᱥᱟ ᱞᱟᱝ ᱧᱟᱢ ᱠᱮᱫᱟ᱾ ᱱᱤᱛᱚᱜ ᱡᱮ ᱦᱤᱱᱫᱤ ᱛᱮ ᱜᱟᱞᱢᱟᱨᱟᱣ ᱠᱷᱟᱡ ᱤᱧ ᱫᱚ ᱵᱟᱹᱧ ᱫᱟᱲᱮᱭᱟᱜ ᱠᱮᱭᱟ ᱩᱱᱟᱹᱜ ᱫᱚ᱾ ᱦᱮᱸ, ᱮᱴᱟᱜ, ᱚᱱᱟ ᱫᱚ ᱢᱟᱱᱮ, ᱚᱱᱟ ᱦᱤᱱᱫᱤ ᱵᱷᱟᱥᱟ ᱨᱮᱫᱚ ᱟᱞᱟᱝᱟᱜ ᱢᱟᱛᱨᱤ ᱵᱷᱟᱥᱟ, ᱢᱟᱛᱨᱤ ᱫᱩᱜᱽᱫᱷᱚ ᱥᱚᱢᱟᱱ, ᱦᱮᱸ ᱥᱮ? ᱦᱮᱸ, ᱦᱮᱸ, ᱟᱫᱚ ᱚᱱᱟ ᱫᱚ ᱟᱭᱳᱣᱟᱜ ᱡᱟᱱᱟᱢ ᱛᱚᱣᱟ ᱥᱚᱢᱟᱱ ᱞᱮᱠᱟ ᱱᱤᱛᱚᱜ ᱵᱩᱡᱷᱟᱹᱜ ᱠᱟᱱᱟ᱾ ᱠᱤᱱᱛᱩ ᱦᱟᱱᱟ ᱨᱩᱠᱷᱟᱹ ᱨᱩᱠᱷᱟᱹ ᱡᱩᱫᱤ ᱦᱤᱱᱫᱤ ᱵᱷᱟᱥᱟᱢ ᱢᱤᱛᱟᱹᱧ ᱠᱮᱭᱟ, ᱤᱧ ᱦᱚᱸ ᱵᱟᱹᱧ ᱫᱟᱲᱮᱭᱟᱜᱼᱟ᱾ ᱦᱮᱸ᱾ ᱚᱱᱟ ᱫᱚ ᱨᱚᱥ ᱛᱮᱫ ᱜᱮ ᱵᱟᱹᱧ ᱧᱟᱢᱟ ᱤᱧ, ᱨᱚᱥᱚᱜᱚᱞᱞᱟ ᱞᱮᱠᱟ᱾ ᱵᱩᱡᱽ ᱫᱟᱢ? ᱦᱮᱸ, ᱟᱫᱚ ᱛᱟᱦᱞᱮ ᱮᱴᱟᱜ ᱵᱷᱟᱥᱟ ᱫᱚ ᱱᱚᱝᱠᱟ ᱫᱚ ᱜᱟᱵᱮ ᱟᱛᱮᱫ ᱫᱚ ᱵᱟᱢ ᱜᱟᱞᱢᱟᱨᱟᱣ ᱫᱟᱲᱮᱭᱟᱜᱼᱟ᱾ ᱦᱮᱸ? ᱵᱟᱝ, ᱵᱟᱝ᱾ ᱱᱤᱱᱟᱹᱜ ᱢᱚᱡᱟ ᱫᱚ ᱵᱟᱢ ᱜᱟᱞᱢᱟᱨᱟᱣ ᱫᱟᱲᱮᱭᱟᱜᱼᱟ ᱡᱟᱦᱟᱱ ᱵᱷᱟᱥᱟ ᱜᱮ᱾ ᱦᱮᱸ, ᱦᱮᱸ, ᱟᱯᱱᱟᱨ ᱦᱮᱸ᱾ ᱥᱩᱫ ᱵᱷᱟᱥᱟ ᱠᱟᱱᱟ, ᱨᱚᱲ ᱢᱮ, ᱞᱟᱸᱫᱟᱭ ᱢᱮ, ᱥᱮᱨᱮᱧᱚᱜ ᱢᱮ᱾ ᱦᱮᱸ, ᱧᱮᱞ ᱢᱮ, ᱱᱚᱣᱟ ᱛᱤᱱᱟᱹᱜ ᱠᱤᱪᱷᱩ ᱞᱟᱝ ᱨᱚᱲ ᱠᱮᱫᱟ ᱞᱟᱝ, ᱞᱟᱸᱫᱟ ᱠᱮᱫᱟ ᱞᱟᱝ, ᱱᱚᱰᱮ ᱨᱟᱹᱜᱤ, ᱟᱹᱲᱤᱥ, ᱵᱮᱡᱟᱨ, ᱨᱟᱹᱥᱠᱟᱹ ᱡᱚᱛᱚ ᱞᱮᱠᱟᱱᱟᱜ ᱱᱚᱰᱮ ᱨᱮᱜᱮ ᱞᱟᱝ ᱧᱟᱢ ᱮᱫᱟ᱾ ᱦᱮᱸ? ᱧᱮᱞᱮᱫ ᱠᱟᱱᱟ ᱵᱚᱱ, ᱵᱩᱡᱷᱟᱹᱣᱮᱫ ᱠᱟᱱᱟ ᱵᱚᱱ᱾ ᱦᱮᱸ, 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 ᱦᱮᱸ᱾ ᱢᱮᱫ ᱥᱟᱢᱱᱮ ᱨᱮ ᱦᱮᱡ ᱵᱚᱱ ᱠᱟᱱᱟ᱾ ᱦᱮᱸ᱾ ᱛᱟᱦᱞᱮ ᱜᱚᱢᱠᱮ, ᱟᱢᱟᱜ ᱚᱲᱟᱜ ᱫᱚ ᱚᱠᱟ ᱴᱷᱮᱡ ᱡᱟᱭᱜᱟ, ᱚᱠᱟ ᱡᱟᱭᱜᱟ ᱴᱷᱮᱡ? ᱤᱧ ᱫᱚ ᱱᱚᱰᱮ ᱤᱭᱟᱹ ᱠᱟᱴᱷᱤᱭᱟᱨ, ᱥᱟᱦᱮᱵᱽ ᱱᱚᱜᱚᱨ᱾ ᱟᱨ ᱛᱷᱟᱱᱟ ᱛᱟᱯᱮ ᱫᱚ? ᱟᱞᱮ ᱢᱟᱱᱥᱟᱦᱤ᱾ ᱢᱟᱱᱥᱟᱦᱤ, ᱟᱨ ᱡᱮᱞᱟ ᱫᱚ? ᱡᱮᱞᱟ ᱠᱟᱴᱷᱤᱭᱟᱨ᱾ ᱠᱟᱴᱷᱤᱭᱟᱨ, ᱟᱨ ᱚᱱᱟ ᱨᱟᱡᱽᱡᱚ ᱫᱚ ᱚᱠᱟ ᱯᱟᱲᱟᱜ ᱠᱟᱱ ᱛᱟᱯᱮᱭᱟ? ᱦᱮᱸ? ᱨᱟᱡᱽᱡᱚ ᱫᱚ? ᱨᱟᱡᱽᱡᱚ? ᱦᱮᱸ? ᱨᱟᱡᱽᱡᱚ ᱢᱚᱛᱞᱚᱵ ᱵᱟᱹᱧ ᱵᱩᱡᱷᱟᱹᱣ ᱫᱟ᱾ ᱨᱟᱡᱽᱡᱚ ᱢᱟᱱᱮ ᱯᱚᱱᱚᱛ᱾ ᱟᱞᱮᱭᱟᱜ ᱤᱭᱟᱹ ᱯᱟᱴᱱᱟ ᱠᱟᱱ ᱛᱟᱞᱮᱭᱟ, ᱨᱟᱡᱽᱫᱷᱟᱱᱤ ᱯᱟᱴᱱᱟ᱾ ᱟᱯᱮ ᱛᱟᱦᱚᱞᱮ ᱵᱤᱦᱟᱨ ᱯᱮ ᱯᱟᱲᱟᱜ ᱠᱟᱱ ᱛᱟᱯᱮᱭᱟ, ᱵᱤᱦᱟᱨ ᱟᱨ ᱚᱱᱟ ᱫᱚ ᱨᱟᱡᱽᱫᱷᱟᱱᱤ᱾ ᱯᱟᱴᱱᱟ ᱫᱚ ᱨᱟᱡᱽᱫᱷᱟᱱᱤ ᱠᱟᱱ ᱛᱟᱞᱮᱭᱟ᱾ ᱦᱮᱸ, ᱵᱤᱦᱟᱨ ᱫᱚ ᱨᱟᱡᱽᱡᱚ᱾ ᱡᱮᱞᱟ ᱠᱟᱱ ᱛᱟᱞᱮᱭᱟ᱾ ᱟᱨ ᱵᱤᱦᱟᱨ ᱫᱚ ᱨᱟᱡᱽᱡᱚ, ᱯᱚᱱᱚᱛ, ᱥᱴᱮᱴ᱾ ᱦᱳᱭ᱾ ᱟᱫᱚ ᱱᱤᱛᱚᱜ ᱤᱧ ᱱᱚᱣᱟ ᱨᱟᱥᱟ, ᱱᱤᱛᱚᱜ ᱱᱚᱣᱟ ᱜᱟᱵᱮ ᱛᱮ ᱤᱧ ᱥᱟᱹᱨᱤ ᱫᱷᱚᱨᱚᱢ ᱥᱟᱹᱨᱤ ᱜᱟᱵᱮ ᱛᱮᱧ ᱯᱟᱥᱱᱟᱣ ᱫᱟᱲᱮᱭᱟᱵᱚᱱ ᱠᱟᱱᱟ ᱱᱚᱣᱟ ᱢᱳᱵᱟᱭᱤᱞ ᱛᱟᱞᱟ ᱛᱮᱜᱮ᱾ ᱤᱧ ᱦᱚᱸ ᱟᱢ ᱵᱟᱹᱧ ᱧᱮᱞ ᱠᱟᱜ ᱢᱮ, ᱟᱢ ᱦᱚᱸ ᱤᱧ ᱵᱟᱢ ᱧᱮᱞ ᱠᱟᱫᱤᱧᱟ, ᱦᱮᱸ ᱥᱮ? ᱟᱫᱚ ᱚᱠᱟᱴᱟᱜ ᱮᱢ ᱪᱟᱹᱞᱩᱭᱮᱫ ᱠᱟᱱᱟ ᱮᱱᱛᱮ ᱤᱧ? ᱦᱮᱸ, ᱟᱫᱚ ᱛᱟᱦᱚᱞᱮ ᱱᱚᱜᱼᱚᱭ ᱥᱟᱹᱨᱤ ᱜᱟᱵᱮ ᱛᱮ ᱱᱤᱛᱚᱜ ᱤᱧ ᱞᱟᱹᱭᱟᱢ ᱠᱟᱱᱟ, ᱡᱷᱟᱲᱠᱷᱚᱸᱰ, ᱵᱤᱦᱟᱨ, ᱩᱲᱤᱥᱥᱟ, ᱳᱭᱮᱥᱴ ᱵᱮᱝᱜᱚᱞ, ᱦᱮᱸ? ᱦᱮᱸ᱾ ᱟᱥᱟᱢ, ᱚᱱᱫᱷᱨᱚ ᱯᱨᱚᱫᱮᱥ, ᱩᱛᱛᱚᱨ ᱯᱨᱚᱫᱮᱥ, ᱛᱨᱤᱯᱩᱨᱟ᱾ ᱦᱮᱸ, ᱱᱚᱣᱟ ᱠᱚᱨᱮ ᱱᱤᱛᱚᱜ ᱥᱟᱨᱟᱠᱷᱚᱱ ᱞᱟᱭᱤᱱ ᱨᱮ ᱛᱟᱦᱮᱱ ᱠᱟᱱᱟ ᱠᱚ, ᱥᱟᱨᱟᱠᱷᱚᱱ, ᱦᱮᱸ᱾ ᱟᱪᱪᱷᱟ, ᱟᱪᱪᱷᱟ, ᱟᱪᱪᱷᱟ᱾ ᱟᱫᱚ ᱱᱤᱛᱚᱜ ᱥᱟᱹᱨᱤ ᱜᱟᱵᱮ ᱛᱮ ᱥᱟᱱᱛᱟᱲ ᱞᱮᱠᱟ ᱠᱟᱛᱮᱫ, ᱥᱟᱱᱛᱟᱲ ᱨᱚᱲ ᱜᱚᱸᱥᱟᱭ ᱛᱚᱞ ᱢᱮ ᱜᱚᱸᱥᱟᱭ ᱛᱚᱯᱚᱞ ᱢᱮ, ᱥᱟᱹᱨᱤ ᱥᱟᱹᱨᱤ ᱛᱚᱞ ᱢᱮ ᱜᱚᱸᱥᱟᱭ ᱛᱚᱯᱚᱞ ᱢᱮ, ᱛᱚᱲᱮ ᱥᱩᱛᱟᱹᱢ ᱛᱮ ᱜᱚᱸᱥᱟᱭ ᱛᱚᱞ ᱢᱮ ᱛᱚᱯᱚᱞ ᱢᱮ᱾ ᱱᱚᱜᱼᱚᱭ ᱥᱟᱱᱛᱟᱲ ᱥᱟᱱᱛᱟᱲ ᱞᱟᱝ ᱨᱚᱯᱚᱲ ᱠᱟᱱᱟ, ᱥᱟᱹᱨᱤ ᱥᱟᱹᱨᱤ ᱞᱟᱝ ᱨᱚᱯᱚᱲ ᱠᱟᱱᱟ, ᱦᱮᱸ? ᱦᱮᱸ, ᱦᱮᱸ, ᱦᱮᱸ᱾ ᱱᱚᱣᱟ ᱜᱮ ᱥᱟᱹᱨᱤ ᱫᱷᱚᱨᱚᱢ ᱫᱚ᱾ ᱱᱤᱭᱟᱹ ᱠᱟᱱ ᱜᱮᱭᱟ, ᱚᱨᱤᱡᱤᱱᱟᱞ ᱠᱟᱱᱟ ᱱᱤᱭᱟᱹ ᱫᱚ, ᱮᱠ ᱱᱚᱢᱵᱚᱨ᱾ ᱦᱮᱸ, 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 ᱦᱮᱸ᱾ ᱩᱱᱠᱩ 420 ᱠᱚ ᱞᱟᱜᱟᱣᱮᱫ ᱠᱟᱱᱟ, ᱵᱮᱠᱟᱨ ᱜᱮᱭᱟ᱾ ᱦᱮᱸ, ᱱᱚᱣᱟ ᱫᱚ ᱦᱟᱸᱜ ᱵᱮᱠᱟᱨᱚᱜ ᱛᱟᱠᱚ ᱦᱟᱸᱜ᱾ ᱦᱮᱸ, ᱱᱚᱣᱟ ᱫᱚ ᱥᱟᱹᱨᱤ ᱮᱲᱮ ᱛᱟᱦᱮᱱ ᱜᱮᱭᱟ᱾ ᱦᱮᱸ, ᱤᱧ ᱟᱢ ᱵᱷᱤᱛᱤᱨ ᱨᱮᱜᱮ, ᱤᱧᱟᱹᱜ ᱵᱷᱤᱛᱤᱨ ᱨᱮᱜᱮ ᱥᱟᱹᱨᱤ ᱟᱨ ᱮᱲᱮ ᱢᱮᱱᱟᱜᱼᱟ᱾ ᱚᱠᱟᱴᱟᱜ ᱫᱚ ᱥᱟᱹᱨᱤᱧ ᱞᱟᱹᱭᱫᱟ, ᱚᱠᱟᱴᱟᱜ ᱫᱚ ᱮᱲᱮᱧ ᱞᱟᱹᱭᱫᱟ, ᱚᱱᱟ ᱫᱚ ᱤᱧᱟᱹᱜ ᱢᱚᱱᱮ ᱜᱮ ᱵᱟᱲᱟᱭ ᱫᱟᱭ, ᱦᱮᱸ ᱥᱮ? ᱛᱟᱦᱚᱞᱮ ᱜᱚᱢᱠᱮ, ᱟᱢ ᱫᱚ ᱪᱮᱫ ᱠᱚᱢ ᱪᱤᱠᱟᱹ ᱵᱟᱲᱟᱭ ᱛᱟᱵᱚᱱᱟ? ᱪᱮᱫ ᱠᱚ ᱠᱟᱹᱢᱤ ᱵᱟᱲᱟ? ᱟᱞᱮ ᱥᱮᱫ ᱫᱚ ᱦᱩᱲᱩ ᱠᱚ ᱨᱚᱦᱚᱭ ᱵᱟᱲᱟᱭᱮᱫ ᱠᱟᱱᱟ᱾ ᱚ, ᱟᱞᱮ ᱥᱮᱫ ᱦᱚᱸ ᱚᱱᱟ ᱵᱚᱨᱚ ᱦᱩᱲᱩ ᱠᱚᱠᱚ ᱨᱚᱦᱚᱭ ᱵᱟᱲᱟᱭᱮᱫᱟ᱾ ᱟᱨ ᱟᱞᱮ ᱫᱚ ᱱᱚᱣᱟ ᱠᱚᱨᱮᱱ ᱫᱚ ᱨᱚᱰ ᱜᱚᱜ ᱥᱟᱱᱛᱟᱲ ᱠᱟᱱᱟᱞᱮ᱾ ᱟᱞᱮ ᱫᱚ ᱦᱟᱱᱟ ᱢᱚᱦᱟᱨᱟᱥᱴᱨᱚ, ᱫᱤᱞᱞᱤ ᱫᱷᱟᱠᱟ ᱨᱚᱰ ᱜᱚᱜ ᱞᱮ ᱪᱟᱞᱟᱜᱼᱟ᱾ ᱦᱮᱸ᱾ ᱨᱚᱰ ᱜᱚᱜ᱾ ᱦᱮᱸ, ᱚᱱᱟᱛᱮ ᱤᱧ ᱫᱚ ᱦᱟᱸᱜ ᱨᱚᱰ ᱜᱚᱜ ᱥᱟᱱᱛᱟᱲ᱾ ᱦᱮᱸ᱾ ᱨᱚᱰ ᱜᱚᱜ ᱥᱟᱱᱛᱟᱲ᱾ ᱦᱮᱸ᱾ ᱟᱫᱚ ᱱᱚᱜᱼᱚᱭ ᱱᱤᱛᱚᱜ ᱦᱟᱸᱜ ᱤᱭᱟᱹ ᱨᱚᱰ ᱜᱚᱜ ᱤᱧ ᱚᱰᱚᱠᱚᱜ ᱞᱟᱹᱜᱤᱫ ᱦᱟᱸᱜ, ᱱᱤᱛᱚᱜ ᱫᱟᱠᱟ ᱠᱚ ᱦᱟᱸᱜ ᱤᱧ ᱡᱚᱢᱟ, ᱵᱩᱡᱽ ᱫᱟᱢ? ᱟᱞᱮ ᱫᱚ ᱯᱤᱸᱰᱷᱟᱹ ᱠᱚ ᱥᱟᱢᱟᱜ ᱵᱟᱲᱟᱭᱮᱫᱟ᱾ ᱦᱮᱸ, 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 ᱟᱯᱮ ᱫᱚ ᱪᱮᱫ ᱠᱚᱯᱮ ᱥᱟᱢᱟᱜ ᱥᱮ, ᱪᱮᱫ ᱠᱚᱯᱮ ᱥᱟᱢᱟᱜ ᱫᱟ? ᱛᱟᱦᱚᱞᱮ ᱟᱯᱮ ᱫᱚ ᱥᱟᱢᱟᱜ ᱥᱟᱱᱛᱟᱲ᱾ ᱦᱮᱸ᱾ ᱦᱟᱱᱮ ᱚᱱᱠᱟ ᱠᱟᱛᱮ ᱩᱲᱤᱥᱥᱟ ᱨᱮ ᱚᱱᱟᱛᱮ ᱯᱮᱸᱫᱟ ᱦᱚᱪᱚᱭᱮᱱᱟ ᱚᱵᱷᱤᱨᱟᱢ ᱦᱮᱢᱵᱨᱚᱢ᱾ ᱦᱟᱱᱮ ᱯᱚᱭᱨᱟᱱᱤ ᱥᱚᱨᱮᱱᱮ ᱫᱚᱦᱚ ᱞᱮᱫᱮᱭᱟ, ᱚᱱᱮ ᱵᱟᱦᱨᱮ ᱠᱟᱹᱢᱤ ᱵᱟᱜᱟᱣᱮᱱᱟ, ᱱᱩᱭ ᱱᱚᱛᱮ ᱞᱟᱲᱠᱟ ᱠᱚᱲᱟ ᱴᱷᱮᱱ ᱟᱲᱠᱟ ᱩᱛᱟᱹᱨ ᱮᱱᱟᱭ᱾ ᱚᱱᱠᱟ ᱟᱞᱚᱯᱮ ᱵᱟᱹᱜᱤ ᱵᱟᱲᱟ ᱟᱠᱚᱣᱟ᱾ ᱦᱮᱸ᱾ ᱵᱟᱝ, ᱚᱱᱠᱟ ᱦᱩᱭ ᱪᱩᱠᱟᱹᱣ ᱠᱟᱱᱟ ᱤᱧᱟᱹᱝ ᱦᱚᱸ, ᱮᱭᱥᱮ ᱵᱟᱛ ᱵᱟᱝ ᱠᱟᱱᱟ, ᱢᱚᱦᱟᱵᱷᱟᱨᱚᱛ ᱨᱮ ᱤᱧᱟᱹᱝ ᱫᱚ ᱦᱩᱭ ᱠᱟᱱᱟ᱾ ᱟᱢᱟᱜ ᱦᱚᱸ ᱚᱱᱠᱟ ᱦᱩᱭ ᱠᱟᱱ ᱛᱟᱢᱟ? ᱦᱩᱭ ᱪᱩᱠᱟᱹᱣ ᱮᱱᱟ, ᱵᱟᱨᱭᱟ ᱠᱚᱲᱟ ᱜᱤᱫᱽᱨᱟᱹ ᱢᱮᱱᱟᱜ ᱠᱤᱱ ᱛᱤᱧᱟᱹ᱾ ᱚ᱾ ᱱᱚᱣᱟ ᱠᱚᱫᱚ ᱚᱨᱚᱢ ᱫᱚᱧ ᱧᱮᱞ ᱯᱩᱨᱟᱹᱣ ᱠᱟᱫᱟ᱾ ᱚ, ᱛᱟᱦᱞᱮᱢ ᱚᱱᱟᱨᱥ ᱠᱟᱫᱟ ᱥᱟᱱᱛᱟᱲ ᱛᱮ? ᱦᱮᱸ? ᱥᱟᱱᱛᱟᱲᱟᱜ, ᱢᱟᱱᱮ ᱥᱟᱹᱨᱤ ᱫᱷᱚᱨᱚᱢ ᱵᱟᱯᱞᱟ ᱟᱹᱨᱤ ᱛᱮᱫᱚᱢ ᱚᱱᱟᱨᱥ ᱠᱟᱫᱟ? ᱦᱮᱸ, ᱡᱚᱛᱚ ᱦᱩᱭ ᱪᱩᱠᱟᱹᱣ ᱠᱟᱱ ᱛᱤᱧᱟᱹ᱾ ᱚ᱾ ᱚᱱᱟᱛᱮ ᱤᱧ ᱫᱚ ᱱᱮᱛᱟᱨ ᱨᱚᱰ ᱤᱧ ᱜᱚᱜ ᱵᱟᱲᱟᱭ ᱨᱮᱦᱚᱸ ᱟᱹᱞᱤᱧ ᱦᱟᱲᱟᱢ ᱵᱩᱲᱦᱤ ᱛᱮᱜᱮ ᱞᱤᱧ ᱨᱚᱰ ᱞᱤᱧ ᱜᱚᱜ ᱵᱟᱲᱟᱭᱟ᱾ ᱤᱱᱟᱹ ᱠᱷᱟᱱ ᱫᱚ ᱵᱟᱹᱞᱤᱧ ᱦᱟᱱᱛᱮ ᱱᱟᱛᱮ, ᱵᱟᱠᱷᱟᱡ ᱞᱤᱧ ᱟᱯᱟᱫ ᱞᱮᱱᱠᱷᱟᱱ ᱤᱧ ᱦᱚᱸ ᱚᱠᱟ ᱥᱮᱫ ᱪᱚᱠᱚ ᱯᱚᱴᱟᱣ ᱠᱤᱫᱤᱧ ᱜᱮ᱾ ᱟᱨ ᱤᱧ ᱨᱮᱱ ᱚᱲᱟᱜ ᱜᱚᱢᱠᱮ ᱚᱠᱟ ᱥᱮᱫ ᱯᱚᱴᱟᱣ ᱦᱚᱪᱚᱭᱮᱱ ᱜᱮ, ᱦᱟᱹᱱᱤ ᱯᱚᱨᱟᱭᱱᱤ ᱥᱚᱨᱮᱱ ᱢᱟᱹᱭ ᱞᱮᱠᱟ᱾ ᱦᱳᱭ ᱥᱮ? ᱟᱫᱚ ᱚᱱᱟᱛᱤᱧ ᱢᱮᱱᱟ, ᱡᱟᱦᱟᱸᱭ ᱯᱮ ᱦᱟᱲᱟᱢ ᱵᱩᱲᱦᱤᱜ ᱠᱟᱱ ᱛᱟᱵᱚᱱᱟ, ᱥᱟᱹᱨᱤ ᱫᱷᱚᱨᱚᱢ ᱨᱮᱱᱟᱜ ᱟᱹᱨᱤ ᱞᱮᱠᱟᱛᱤᱧ ᱞᱟᱹᱭ ᱫᱚᱦᱚ ᱯᱮ ᱠᱟᱱᱟ, ᱦᱟᱲᱟᱢ ᱵᱩᱲᱦᱤ ᱡᱩᱫᱤ ᱥᱟᱱᱛᱟᱲ ᱞᱮᱠᱟ ᱠᱟᱛᱮ ᱠᱚᱲᱟ ᱠᱩᱲᱤ ᱯᱮ ᱫᱚᱦᱚ ᱠᱟᱱ ᱠᱷᱟᱱ, ᱱᱚᱝᱠᱟ ᱫᱚ ᱟᱞᱚᱯᱮ, ᱵᱟᱹᱦᱩ ᱠᱚᱲᱟ ᱵᱟᱹᱦᱩ ᱠᱩᱲᱤ ᱠᱚ ᱟᱞᱚᱯᱮ ᱵᱟᱹᱜᱤ ᱵᱟᱜᱟᱜᱼᱟ᱾ ᱢᱤᱫᱴᱤᱡ ᱥᱚᱝᱥᱟᱨ ᱨᱮ ᱛᱟᱦᱮᱸ ᱠᱟᱛᱮ ᱜᱮ ᱨᱩᱡᱤ ᱨᱳᱡᱽᱜᱟᱨ ᱯᱮ, ᱵᱟᱠᱷᱟᱱ ᱠᱚᱲᱟ ᱠᱚ ᱡᱩᱫᱤ ᱢᱚᱦᱟᱨᱟᱥᱴᱨᱚ, ᱫᱤᱞᱞᱤ, ᱫᱷᱟᱠᱟ ᱥᱮ ᱨᱚᱰᱜᱚᱜ ᱯᱮ ᱪᱟᱞᱟᱜᱼᱟ, ᱟᱯᱮ ᱱᱚᱛᱮ ᱦᱚᱰᱜᱚᱨ ᱠᱚ ᱛᱟᱠᱚ ᱟᱯᱮᱭᱟ, ᱦᱚᱰᱜᱚᱨ ᱛᱟᱯᱮᱭᱟᱠᱚ ᱟᱯᱮ ᱨᱮᱱ ᱵᱟᱹᱦᱩ ᱠᱚ᱾ ᱤᱧ ᱫᱚ ᱵᱟᱝ, ᱦᱚᱰᱜᱚᱨ ᱫᱚ ᱵᱟᱝ ᱦᱩᱭ ᱠᱟᱱ ᱛᱤᱧᱟᱹ, ᱤᱧ ᱫᱚ 420 ᱟᱭᱳ ᱦᱚᱲ ᱜᱮ ᱛᱟᱦᱮᱸ ᱠᱟᱱᱟᱭ᱾ ᱚ᱾ 420 ᱟᱭᱳ ᱦᱚᱲᱮ ᱛᱟᱦᱮᱸ ᱠᱟᱱᱟᱭ᱾ ᱦᱮᱸ᱾ ᱤᱧ ᱫᱚ ᱪᱟᱞᱟᱣ ᱮᱱᱟ ᱦᱩᱲᱩ ᱜᱮᱫ, ᱤᱧ ᱢᱮᱱ ᱠᱮᱫᱟ ᱦᱩᱲᱩ ᱵᱟᱹᱱᱩᱜᱼᱟ ᱚᱲᱟᱜ ᱨᱮ᱾ ᱦᱮᱸ, ᱦᱮᱸ᱾ ᱟᱹᱜᱩ ᱡᱚᱢ ᱵᱤᱱ, ᱜᱤᱫᱽᱨᱟᱹ ᱯᱤᱫᱽᱨᱟᱹ ᱠᱚ ᱡᱚᱢᱟ, ᱜᱤᱫᱽᱨᱟᱹ ᱠᱚ ᱯᱟᱲᱦᱟᱜ ᱛᱤᱧᱟᱹ᱾ ᱦᱮᱸ, ᱦᱮᱸ᱾ ᱦᱮᱸ᱾ ᱟᱱᱟᱡ ᱵᱟᱝ ᱛᱟᱦᱮᱱ ᱠᱷᱟᱡ ᱢᱚᱱ ᱫᱚ ᱚᱠᱟᱨᱮ ᱟᱹᱭᱠᱟᱹᱜᱼᱟ? ᱦᱮᱸ, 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 ᱦᱮᱸ᱾ ᱚᱸᱰᱮᱧ ᱪᱟᱞᱟᱣᱱᱟ, ᱦᱩᱲᱩᱧ ᱜᱮᱫ ᱠᱮᱫᱟ, 14-15 ᱵᱚᱨᱟᱧ ᱜᱮᱫ ᱠᱮᱫᱟ᱾ ᱦᱮᱸ, ᱦᱮᱸ, ᱦᱮᱸ᱾ ᱟᱨ ᱴᱨᱟᱠᱴᱚᱨ ᱛᱮᱧ ᱟᱹᱜᱩᱭᱮᱫ ᱠᱟᱱ, ᱠᱩᱢᱵᱽᱲᱩ ᱢᱟᱧ ᱧᱟᱢ ᱠᱮᱫᱮ ᱚᱲᱟᱜ ᱨᱮ᱾ ᱟᱨ ᱠᱩᱢᱵᱽᱲᱩ ᱜᱮ ᱚᱲᱟᱜ ᱨᱮᱢ ᱧᱟᱢ ᱠᱮᱫ ᱠᱚᱣᱟ? ᱧᱟᱢ ᱠᱮᱫ ᱠᱤᱱᱟᱹᱧ᱾ ᱦᱮᱸ, ᱛᱚᱵᱮ ᱡᱮ? ᱧᱟᱢ ᱠᱮᱫ ᱠᱤᱱ ᱠᱷᱟᱡ ᱫᱚ ᱰᱟᱭᱨᱮᱠᱴ ᱤᱧ ᱢᱮᱱ ᱠᱮᱫᱟ ᱪᱮᱫ? ᱦᱮᱸ᱾ ᱵᱚᱱᱫ ᱮᱫ ᱵᱤᱱᱟᱹᱧ, ᱞᱚᱠ ᱤᱧ ᱞᱟᱜᱟᱣ ᱠᱮᱫᱟ, ᱛᱟᱞᱟ ᱪᱟᱹᱵᱤ ᱠᱤᱫᱟᱹᱧ᱾ ᱦᱮᱸ᱾ ᱟᱭᱳ ᱦᱚᱲ ᱪᱮᱫ ᱪᱤᱠᱟ ᱠᱮᱫᱟᱭ? ᱦᱮᱸ᱾ ᱟᱭᱳ ᱦᱚᱲᱮ ᱡᱷᱤᱡ ᱠᱮᱫᱟ, ᱜᱮᱫ ᱡᱷᱤᱡ ᱠᱮᱫᱟ, ᱴᱟᱹᱴᱤ ᱚᱲᱟᱜ ᱛᱟᱦᱮᱸ ᱠᱟᱱᱟ, ᱠᱷᱟᱯᱨᱟ ᱠᱷᱟᱯᱨᱟ, ᱚᱱᱟ ᱚᱪᱚᱜ ᱠᱮᱫᱟ᱾ ᱦᱮᱸ᱾ ᱠᱩᱢᱵᱽᱲᱩᱭ ᱞᱟᱜᱟ ᱠᱮᱫᱮᱭᱟᱭ᱾ ᱦᱮᱸ᱾ ᱟᱫᱚ ᱮᱴᱟᱜ ᱚᱲᱟᱜ ᱨᱮᱭ ᱵᱚᱞᱚᱭᱮᱱᱟ᱾ ᱦᱮᱸ᱾ ᱪᱩᱞᱦᱟᱹ ᱚᱲᱟᱜ ᱛᱟᱦᱮᱸ ᱠᱟᱱᱟ, ᱚᱸᱰᱮ ᱠᱷᱚᱱ ᱫᱚ ᱤᱭᱟᱹ ᱜᱚᱫ ᱠᱟᱫᱮᱭᱟ ᱠᱩᱢᱵᱽᱲᱩ ᱫᱚ, ᱵᱷᱮᱡᱽ ᱜᱚᱫ ᱠᱟᱫᱮᱭᱟ᱾ ᱦᱮᱸ᱾ ᱢᱮᱛᱟ ᱫᱮᱭᱟ, ᱟᱢ ᱵᱷᱮᱡᱽ ᱠᱮᱫᱮ ᱠᱷᱟᱡ ᱤᱧ, ᱩᱱᱤ ᱫᱚ ᱵᱟᱢ ᱵᱷᱮᱡᱽ ᱞᱮᱫᱮᱭᱟ, ᱤᱧ ᱜᱮᱢ ᱚᱪᱚᱜ ᱠᱟᱫᱤᱧᱟ᱾ ᱦᱮᱸ᱾ ᱚᱱᱠᱟ ᱩᱛᱟᱹᱨ ᱜᱮᱭᱟ᱾ ᱟᱨ ᱜᱤᱫᱽᱨᱟᱹ ᱵᱟᱱᱟᱨ ᱤᱧ ᱨᱮᱱ ᱜᱮ, ᱤᱧ ᱜᱤᱧ ᱫᱚᱦᱚ ᱠᱤᱱᱟᱹ᱾ ᱦᱮᱸ᱾ ᱟᱨ ᱟᱢ ᱫᱚ ᱡᱟᱦᱟᱸ ᱨᱮᱜᱮᱢ ᱪᱤᱠᱟᱹᱜ, ᱪᱤᱠᱟᱹᱜ ᱢᱮ᱾ ᱦᱮᱸ᱾ ᱤᱧ ᱫᱚ ᱟᱢ ᱫᱚ ᱵᱷᱟᱹᱜᱤ ᱟᱹᱲᱤᱥ ᱫᱚ ᱵᱟᱹᱧ ᱟᱛᱟᱝᱟ᱾ ᱦᱮᱸ, ᱦᱮᱸ, ᱦᱮᱸ᱾ ᱦᱮᱸ, ᱡᱚᱢ ᱪᱤᱠᱟᱹᱭ, ᱪᱤᱠᱟᱹᱭ ᱢᱮ᱾ ᱦᱮᱸ᱾ ᱵᱟᱝ ᱫᱚ ᱫᱤᱠᱩ ᱴᱷᱮᱱ ᱤᱭᱟᱹ ᱦᱚᱪᱚᱜ, ᱵᱟᱝ ᱫᱚ ᱵᱟᱹᱫᱷᱤᱭᱟᱹ ᱴᱷᱮᱱ ᱤᱭᱟᱹ ᱦᱚᱪᱚᱜ, ᱵᱟᱝ ᱫᱚ ᱪᱤᱞᱤ ᱴᱷᱮᱱ ᱤᱭᱟᱹ ᱦᱚᱪᱚᱜ᱾ ᱦᱮᱸ᱾ ᱥᱟᱹᱜᱩᱱ ᱫᱷᱚᱨᱚᱢ ᱟᱢᱮᱢ ᱱᱚᱥᱴ ᱠᱮᱫ ᱛᱤᱧᱟᱹ᱾ ᱦᱮᱸ᱾ ᱛᱚ ᱟᱢ ᱠᱷᱚᱡ ᱫᱚ, ᱟᱢ ᱫᱚ ᱞᱟᱹᱴᱩ ᱦᱚᱲ ᱫᱚ ᱵᱟᱢ ᱞᱮᱠᱷᱟᱜᱼᱟ᱾ ᱦᱮᱸ, ᱠᱟᱹᱴᱤᱡ ᱜᱮᱭᱟ᱾ ᱦᱮᱸ᱾ ᱤᱧ ᱫᱚ ᱮᱱᱟᱝ ᱨᱮᱱᱟᱜ ᱫᱷᱚᱨᱚᱢ ᱠᱟᱱ ᱛᱤᱧᱟᱹ, ᱫᱷᱚᱨᱚᱢᱮᱢ ᱯᱟᱞᱚᱱ ᱫᱚᱦᱚ ᱞᱮᱛᱤᱧ ᱠᱷᱟᱡ, ᱛᱚ ᱛᱟᱦᱮᱸ ᱠᱚᱜ ᱛᱤᱧ ᱠᱮᱭᱟ᱾ ᱦᱮᱸ, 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 ᱦᱮᱸ᱾ ᱵᱟᱢ ᱫᱚᱦᱚ ᱞᱮᱫ ᱛᱤᱧᱟᱹ, ᱱᱤᱛᱚᱜ ᱫᱚ ᱟᱢ ᱫᱚ ᱤᱧ ᱨᱮᱱ ᱫᱚ ᱚᱠᱚᱭ ᱦᱚᱸ ᱵᱟᱝ ᱠᱟᱱᱟ᱾ ᱤᱧᱟᱹᱜ ᱚᱲᱟᱜ ᱨᱮ ᱟᱢ ᱠᱮᱨᱟ ᱢᱚᱠᱚᱨᱤᱢ ᱯᱟᱭᱫᱟᱭᱮᱫ ᱠᱚᱣᱟ᱾ ᱦᱮᱸ, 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 ᱦᱮᱸ᱾ ᱟᱫᱚ ᱜᱚᱢᱠᱮ, ᱚᱱᱠᱟᱧ ᱞᱟᱹᱭᱟᱢ ᱠᱟᱱᱟ, ᱟᱞᱮ ᱟᱹᱛᱩ ᱨᱮ, ᱦᱮᱸ ᱥᱮ? ᱜᱟᱞᱟᱛ ᱮ ᱵᱮᱣᱦᱟᱨ ᱠᱮᱫᱟ ᱤᱧ ᱥᱟᱢᱱᱮ ᱨᱮᱭᱟ᱾ ᱟᱫᱚ ᱚᱱᱠᱟ ᱠᱟᱛᱮ ᱛᱟᱦᱞᱮ ᱟᱢ ᱫᱚ ᱛᱟᱦᱞᱮ ᱫᱚᱦᱲᱟ ᱨᱮᱢ ᱟᱹᱜᱩᱣᱟᱱᱟ ᱛᱟᱦᱞᱮ? ᱵᱟᱹᱧ ᱟᱹᱜᱩ ᱠᱟᱣᱱᱟ, ᱤᱱᱠᱟ ᱜᱮ᱾ ᱚᱱᱠᱟ ᱜᱮ ᱢᱮᱱᱟᱢᱟ? ᱤᱱᱠᱟᱹ ᱵᱟᱹᱧ, ᱵᱟᱝ, ᱩᱱᱟᱹᱜ ᱴᱮᱱᱥᱚᱱ ᱧᱮᱞ ᱠᱟᱛᱮ ᱵᱚᱞᱮ ᱵᱟᱝ᱾ ᱪᱮᱫ ᱮᱢ ᱢᱮᱱᱟ? ᱵᱟᱨᱭᱟ ᱠᱚᱲᱟ ᱜᱤᱫᱽᱨᱟᱹ ᱢᱮᱱᱟᱜ ᱠᱤᱱ ᱛᱤᱧᱟᱹ, ᱯᱟᱲᱦᱟᱜ ᱠᱟᱱᱟ ᱠᱤᱱ 4 ᱨᱮ 5 ᱨᱮ᱾ ᱩᱱᱠᱤᱱ ᱟᱨ ᱚᱱᱟ ᱫᱚ ᱛᱤᱱᱟᱹᱜ ᱫᱤᱱ, ᱛᱤᱱᱟᱹᱜ ᱥᱟᱞ ᱞᱟᱦᱟ ᱨᱮ ᱚᱱᱠᱟ ᱠᱮᱫ ᱢᱮᱭᱟᱭ? ᱚᱱᱠᱟᱱᱟᱜ ᱦᱩᱭᱱᱟ 8-9 ᱥᱟᱞ᱾ ᱚ᱾ ᱦᱮᱸ, ᱟᱫᱚ ᱟᱸᱡᱚᱢ ᱢᱮ, ᱟᱞᱮ ᱟᱹᱛᱩ ᱨᱮ ᱢᱤᱫᱴᱮᱡ ᱚᱱᱠᱟᱱ ᱥᱟᱱᱛᱟᱲ ᱠᱩᱲᱤ ᱫᱚ ᱩᱱᱤ ᱫᱚ ᱱᱟᱪᱤᱱᱤ ᱩᱛᱟᱹᱨ ᱮᱱᱟᱭ, ᱦᱮᱸ ᱥᱮ? ᱦᱮᱸ᱾ ᱟᱨ ᱢᱤᱫᱴᱮᱡ ᱠᱩᱲᱤ ᱫᱚ ᱚᱱᱠᱟᱭᱮᱱᱟ, ᱱᱚᱝᱠᱟ ᱠᱚ ᱥᱚᱥᱚ ᱠᱮᱫᱮᱭᱟ, ᱵᱩᱡᱽ ᱫᱟᱢ? ᱦᱮᱸ᱾ ᱢᱤᱫ ᱥᱚᱥᱚ ᱨᱮᱜᱮ ᱠᱚ ᱵᱟᱹᱜᱤ ᱩᱛᱟᱹᱨ ᱠᱮᱫᱮᱭᱟ ᱠᱚ, ᱵᱟᱹᱜᱤ ᱩᱛᱟᱹᱨ ᱦᱚᱪᱚ ᱠᱮᱫᱮᱭᱟ ᱠᱚ᱾ ᱟᱫᱚ ᱩᱱᱤ ᱫᱩᱵᱟᱨᱟ ᱵᱟᱭ ᱦᱮᱡ ᱞᱮᱱᱟᱭ, ᱢᱮᱛᱟ ᱫᱮᱭᱟ, "ᱤᱧᱟᱹᱝ ᱚᱲᱟᱜ ᱠᱟᱹᱵᱷᱤ ᱵᱟᱢ ᱦᱮᱡ ᱫᱟᱲᱮᱭᱟᱜᱼᱟ᱾" ᱦᱮᱸ, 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 ᱦᱮᱸ᱾ ᱤᱧᱟᱹᱝ ᱚᱲᱟᱜ ᱟᱞᱚᱢ ᱦᱤᱡᱩᱜᱼᱟ, ᱤᱧᱟᱹᱝ ᱰᱤᱸᱰᱟᱹ ᱟᱹᱠᱷᱨᱤᱧᱚᱜᱼᱟ᱾ ᱤᱧ ᱜᱩᱡᱩᱜᱼᱟ, ᱜᱩᱡᱩᱜᱼᱟ, ᱞᱮᱠᱤᱱ ᱤᱧ ᱴᱷᱮᱱ ᱟᱞᱚᱢ ᱦᱤᱡᱩᱜᱼᱟ, ᱤᱧ ᱨᱮᱱ ᱜᱤᱫᱽᱨᱟᱹ ᱧᱮᱞ ᱫᱚᱦᱲᱟᱢ ᱦᱮᱡ ᱞᱮᱱᱠᱷᱟᱱ ᱥᱚᱥᱚ ᱞᱮᱠᱷᱟᱱ ᱩᱱᱤ ᱫᱟᱜ ᱩᱛᱟᱹᱨ ᱠᱚᱣᱟ, ᱵᱟᱭ ᱫᱟᱹᱲ ᱠᱮᱭᱟ᱾ ᱚᱱᱠᱟᱱ ᱠᱚᱫᱚ ᱠᱚ ᱥᱚᱥᱚ ᱠᱚᱣᱟ, ᱫᱟᱜ ᱠᱚᱣᱟ ᱠᱚ᱾ ᱫᱟᱜ ᱫᱚ ᱪᱮᱫ? ᱤᱧ ᱫᱚ ᱥᱤᱫᱷᱟᱹᱧ ᱤᱭᱟᱹ ᱞᱮᱫᱮᱭᱟ᱾ ᱚᱱᱟ ᱤᱭᱟᱹ ᱡᱟᱹᱱᱩᱢ ᱵᱤᱱᱫᱤ ᱡᱟᱹᱱᱩᱢ ᱵᱟᱝ ᱛᱟᱦᱮᱱᱟ? ᱦᱮᱸ, ᱦᱮᱸ᱾ ᱚᱱᱟ ᱴᱷᱮᱸᱜᱟ ᱵᱮᱱᱟᱣ ᱠᱟᱛᱮᱧ ᱫᱟᱞ ᱞᱮᱫᱮᱭᱟ ᱫᱷᱟᱨᱟ ᱨᱮ᱾ ᱦᱮᱸ᱾ ᱵᱟᱹᱲᱦᱤᱭᱟᱹ ᱫᱟᱞᱤᱧ ᱫᱟᱞ ᱠᱟᱫᱮᱭᱟ᱾ ᱟᱨ ᱫᱟᱜ ᱞᱮᱱᱟᱭ ᱥᱮ ᱵᱟᱝ? ᱫᱟᱜ ᱮᱱᱟ ᱯᱩᱨᱟᱹ, ᱚᱱᱟ ᱡᱟᱹᱱᱩᱢ ᱢᱮᱱᱟᱜᱼᱟ, ᱫᱟᱞᱮ ᱠᱟᱱ ᱥᱟᱞᱟ ᱡᱟᱹᱱᱩᱢ ᱜᱮ ᱵᱤᱫ ᱨᱩᱣᱟᱹᱲ ᱦᱤᱡᱩᱜ ᱠᱟᱱᱟ᱾ ᱩᱱᱤ ᱫᱚ ᱥᱚᱥᱚ ᱞᱮᱠᱷᱟᱱ ᱫᱟᱜ ᱩᱛᱟᱹᱨ ᱠᱚᱣᱟᱭ ᱦᱟᱹᱛᱤ, ᱵᱩᱡᱽ ᱫᱟᱢ, ᱵᱷᱟᱹᱞᱤ ᱧᱚᱜ᱾ ᱟᱞᱮ ᱴᱷᱮᱡ ᱡᱚᱠᱷᱚᱱ ᱠᱚ ᱥᱚᱥᱚ ᱠᱮᱫᱮᱭᱟ ᱥᱮ, ᱮᱠᱫᱚᱢ ᱫᱟᱜ ᱩᱛᱟᱹᱨ ᱮᱱ ᱠᱷᱟᱱ ᱵᱟᱹᱜᱤ ᱩᱛᱟᱹᱨ ᱠᱮᱫᱟ, ᱦᱟᱹᱱᱤ ᱦᱚᱸᱭ ᱧᱮᱞ ᱠᱮᱫᱟ, ᱦᱟᱹᱱᱤ ᱴᱟᱜ ᱡᱚᱠᱷᱚᱱ ᱜᱮ ᱦᱤᱡᱩᱜ ᱠᱟᱱᱟ, ᱥᱚᱥᱚ ᱦᱚᱪᱚᱜ ᱠᱟᱱᱟᱭ, ᱵᱩᱡᱽ ᱫᱟᱢ᱾ ᱟᱫᱚ ᱮᱢᱚᱱ ᱠᱚ ᱛᱟᱠ ᱠᱮᱫᱮᱭᱟ᱾ ᱟᱨ ᱩᱱᱤ ᱫᱚ ᱵᱚᱞᱮ ᱰᱟᱭᱨᱮᱠᱴ ᱜᱮ ᱢᱤᱛᱟᱹᱧ ᱠᱟᱱ ᱛᱟᱦᱮᱸᱫ, "ᱟᱢ ᱦᱚᱛᱮ ᱛᱮᱫᱚ ᱱᱤᱭᱟᱹ ᱜᱷᱟᱨᱚᱸᱡᱽ ᱫᱚ ᱵᱟᱝ ᱪᱟᱲᱦᱟᱜᱼᱟ, ᱟᱢ ᱞᱮᱠᱟᱱ ᱠᱚ 15 ᱴᱤ ᱠᱚᱲᱟ ᱤᱧ ᱧᱮᱞ ᱠᱚᱣᱟ", ᱚᱱᱠᱟᱣᱟᱹᱧ ᱠᱟᱱ ᱛᱟᱦᱮᱸᱫ᱾ ᱦᱮᱸ, ᱦᱮᱸ, ᱦᱮᱸ᱾ ᱚᱱᱠᱟᱣᱟᱹᱧ ᱠᱟᱱ ᱛᱟᱦᱮᱸᱫ᱾ ᱟᱫᱚᱧ ᱢᱮᱛᱟᱭ, "ᱛᱤᱱᱟᱹᱜ ᱞᱟᱹᱴᱩ ᱥᱟᱬ ᱮᱢᱟᱹᱧ ᱠᱟᱱᱟᱢ ᱭᱟ?" ᱦᱮᱸ᱾ ᱦᱮᱸ, ᱤᱧ ᱡᱟᱦᱟᱸ ᱵᱟᱢ ᱢᱮᱛᱟ ᱫᱮᱭᱟ, ᱥᱚᱥᱚ ᱞᱮᱢ ᱠᱷᱟᱱ ᱜᱮ 15 ᱴᱤ ᱠᱚᱲᱟᱢ ᱧᱮᱞ ᱠᱚᱣᱟ᱾ ᱦᱮᱸ᱾ ᱟᱫᱚᱧ ᱢᱮᱱᱫᱟ, "ᱤᱧ ᱵᱟᱵᱟ ᱜᱩᱨᱩ ᱠᱟᱱᱟᱭ, ᱟᱢ ᱵᱟᱵᱟᱭ ᱜᱩᱨᱩ ᱠᱟᱱᱟᱭ ᱪᱮᱫ? ᱟᱢ ᱵᱟᱵᱟ ᱫᱚ ᱟᱢ ᱵᱷᱟᱹᱨᱭᱟᱹ ᱨᱮᱱ ᱫᱚ ᱵᱟᱝ ᱠᱟᱱᱟᱭ, ᱟᱭᱟᱜ ᱚᱲᱟᱜ ᱵᱷᱟᱹᱨᱭᱟᱹ ᱨᱮᱱ ᱠᱟᱱᱟᱭ᱾ ᱦᱮᱸ, ᱦᱮᱸ, ᱱᱚᱰᱮ ᱫᱚ ᱤᱧ ᱟᱹᱜᱩ ᱟᱠᱟᱫ ᱢᱮᱭᱟ, ᱤᱧ ᱞᱮᱠᱟ ᱛᱟᱦᱮᱱ ᱢᱮ᱾ ᱦᱮᱸ, ᱦᱟᱱᱛᱮ ᱱᱟᱛᱮᱢ ᱪᱟᱞᱟᱜ, ᱛᱚ ᱚᱱᱟ ᱨᱮᱱᱟᱜ ᱨᱤᱥ ᱵᱟᱹᱧ ᱟᱛᱟᱝᱟ᱾ ᱤᱧ ᱫᱚ ᱚᱲᱟᱜ ᱨᱮᱢ ᱡᱟᱦᱟᱸ ᱞᱮᱠᱟᱢ ᱠᱮᱫ, ᱚᱪᱚᱜ ᱢᱤᱭᱟᱹᱧ᱾ ᱦᱮᱸ, ᱦᱮᱸ, ᱦᱮᱸ᱾ ᱚᱪᱚᱜ ᱩᱛᱟᱹᱨ ᱢᱮ᱾ ᱟᱨ ᱱᱤᱭᱟᱹ ᱫᱚ ᱤᱧ ᱫᱚ ᱮᱱᱟᱱ ᱠᱷᱚᱡ ᱜᱤᱧ, ᱰᱟᱺᱜᱩᱣᱟᱹ ᱠᱷᱚᱡ ᱜᱤᱧ ᱧᱮᱞ ᱟᱹᱜᱩ ᱟᱠᱟᱫᱟ, ᱟᱨᱤᱧ ᱵᱩᱡᱷᱟᱹᱣ ᱟᱠᱟᱫᱟ᱾ ᱤᱧ ᱫᱚᱧ ᱵᱟᱹᱦᱩ ᱡᱚᱱᱚᱜ ᱨᱮᱦᱚᱸ, ᱞᱮᱠᱤᱱ ᱵᱟᱹᱦᱩ ᱫᱚ ᱵᱟᱹᱴᱠᱤ ᱮᱨᱟ ᱫᱚ ᱵᱟᱭ ᱛᱟᱦᱮᱱ ᱛᱤᱧᱟᱹ᱾ ᱜᱤᱫᱽᱨᱟᱹ ᱡᱟᱱᱟᱢ ᱠᱤᱱᱟᱹ, ᱵᱟᱭ ᱛᱟᱦᱮᱱᱟ᱾ ᱚᱱᱟ ᱫᱚᱧ ᱧᱮᱞ ᱟᱠᱟᱫᱟ, ᱟᱨᱤᱧ ᱵᱩᱡᱷᱟᱹᱣ ᱠᱟᱛᱮ ᱴᱷᱤᱠ ᱜᱮᱭᱟ᱾ ᱥᱚᱢᱚᱥᱥᱟ ᱜᱮᱭᱟ ᱚᱸᱰᱮ᱾ ᱟᱨ ᱵᱟᱹᱦᱩ ᱡᱚᱱᱚᱜ ᱠᱷᱟᱡ ᱟᱨ ᱛᱟᱦᱮᱱ ᱛᱤᱧ ᱜᱮᱭᱟ᱾ ᱦᱮᱸ᱾ ᱛᱚ ᱵᱟᱹᱦᱩ ᱫᱚ ᱵᱟᱹᱧ ᱵᱟᱹᱦᱩ ᱠᱟᱣᱱᱟ᱾ ᱚᱱᱠᱟ ᱜᱮ᱾ ᱦᱮᱸ, ᱟᱫᱚ ᱡᱟᱠ, ᱟᱹᱰᱤ ᱨᱟᱥᱟ ᱨᱟᱥᱟ ᱞᱟᱝ ᱜᱟᱞᱢᱟᱨᱟᱣ ᱠᱮᱫᱟ᱾ ᱡᱤᱵᱚᱱ ᱫᱚ ᱟᱹᱰᱤ, ᱟᱢ ᱦᱚᱸ ᱚᱱᱠᱟ, ᱱᱚᱜᱼᱚ ᱱᱚᱝᱠᱟᱱ ᱪᱚᱨᱤᱛ, ᱢᱟᱱᱮ, ᱚᱱᱟᱛᱮ ᱢᱤᱫᱴᱟᱝ ᱠᱩᱲᱤ ᱜᱤᱫᱽᱨᱟᱹ ᱟᱜ, ᱢᱟᱱᱮ, ᱪᱚᱨᱤᱛ ᱪᱮᱛᱟᱱ ᱨᱮ ᱚᱱᱟ ᱥᱚᱝᱥᱟᱨ ᱨᱮᱱᱟᱜ ᱟᱨ ᱢᱤᱫᱴᱮᱡ ᱠᱟᱛᱷᱟ ᱟᱸᱡᱚᱢ ᱞᱮᱢ᱾ ᱯᱟᱹᱣᱨᱟᱹ ᱦᱟᱺᱰᱤ ᱡᱳᱜᱤ ᱵᱮᱱᱟᱣ, ᱩᱱᱠᱩ ᱢᱚᱬᱮ ᱦᱚᱲᱮ ᱧᱩ ᱦᱚᱪᱚ ᱠᱚᱣᱟ ᱞᱟᱦᱟ᱾ ᱦᱮᱸ᱾ ᱛᱟᱨᱯᱚᱨᱮ ᱟᱹᱠᱷᱨᱤᱧᱟᱭ᱾ ᱵᱚᱞᱮ ᱵᱩᱡᱷᱟᱹᱣ ᱠᱟᱢ, ᱢᱚᱬᱮ ᱦᱚᱲ ᱫᱚᱭ ᱠᱷᱟᱹᱨᱤᱫ ᱠᱟᱜ ᱠᱚᱣᱟᱭ ᱵᱚᱞᱮ ᱯᱟᱹᱣᱨᱟᱹ ᱦᱟᱺᱰᱤ ᱛᱮ᱾ ᱦᱮᱸ᱾ ᱦᱮᱸ, ᱢᱚᱬᱮ ᱦᱚᱲ ᱫᱚ ᱤᱧ ᱥᱮᱫ ᱵᱟᱠᱚ ᱨᱚᱲᱟ, ᱩᱱᱤ ᱥᱮᱫ ᱜᱮᱠᱚ ᱨᱚᱲᱟ᱾ ᱦᱮᱸ᱾ ᱟᱨ ᱢᱤᱫ ᱴᱤᱱ, ᱵᱟᱨ ᱴᱤᱱ ᱯᱟᱹᱣᱨᱟᱹ ᱰᱮᱞᱤ ᱛᱤᱠᱤᱭᱟᱭ᱾ ᱴᱤᱱ ᱛᱮ ᱚᱱᱟ ᱦᱚᱸ ᱵᱩᱡᱷᱟᱹᱣ ᱠᱟᱢ, 30 ᱠᱤᱞᱳ, 35 ᱠᱤᱞᱳ ᱰᱮᱞᱤ ᱢᱤᱫ ᱫᱤᱱ ᱨᱮ ᱛᱤᱠᱤᱭᱟᱭ᱾ ᱛᱟᱦᱞᱮ ᱮᱱᱟᱝ ᱵᱟᱹᱧ ᱞᱟᱹᱭᱟᱫ ᱢᱮᱭᱟ, ᱚᱱᱟ ᱫᱚ ᱫᱩᱞᱟᱹᱲ ᱨᱮᱱᱟᱜ ᱩᱯᱚᱠᱚᱨᱚᱱ ᱠᱟᱱᱟ᱾ ᱦᱳᱭ᱾ ᱦᱮᱸ, ᱟᱫᱚ ᱢᱟᱱᱮ ᱤᱧ ᱫᱚ ᱚᱱᱟ ᱦᱟᱺᱰᱤ ᱯᱟᱹᱣᱨᱟᱹ ᱫᱚ ᱮᱱᱟᱱ ᱠᱷᱚᱡ ᱜᱮ ᱤᱧ ᱫᱚ ᱟᱹᱰᱤ ᱟᱸᱴᱤᱧ ᱮᱫᱽᱨᱮᱭᱟᱜᱼᱟ᱾ ᱦᱮᱸ, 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 ᱦᱮᱸ᱾ ᱤᱭᱟᱹ ᱜᱤᱧ ᱮᱫᱽᱨᱮᱭᱟᱜᱼᱟ᱾ ᱦᱟᱺᱰᱤ ᱯᱟᱹᱣᱨᱟᱹ ᱤᱧᱟᱹᱜ ᱨᱟᱪᱟᱨᱮ ᱫᱩᱲᱩᱵ ᱠᱟᱛᱮ ᱧᱩ ᱥᱮ ᱤᱭᱟᱹ, ᱤᱧᱟᱹᱜ ᱠᱟᱛᱷᱟ ᱦᱟᱱᱛᱮ ᱱᱟᱛᱮ ᱵᱟᱲᱟᱭ, ᱚᱱᱟ ᱫᱚ ᱟᱹᱰᱤ ᱟᱸᱴᱤᱧ ᱮᱫᱽᱨᱮᱭᱟᱜᱼᱟ᱾ ᱚᱯᱚᱢᱟᱱ ᱜᱤᱧ ᱵᱩᱡᱷᱟᱹᱣᱟ᱾ ᱦᱮᱸ, ᱮᱱᱟᱱ ᱠᱷᱚᱡ ᱜᱮ᱾ ᱦᱟᱸᱰᱮ ᱠᱷᱚᱡ ᱜᱮ ᱚᱯᱚᱢᱟᱱ᱾ ᱦᱮᱸ, ᱦᱮᱸ, ᱦᱮᱸ᱾ ᱤᱧ ᱫᱚ ᱵᱟᱹᱧ ᱠᱩᱥᱤᱭᱟᱜᱼᱟ ᱱᱤᱭᱟᱹ ᱠᱚᱫᱚ᱾ ᱟᱨ ᱱᱟᱥᱮᱭᱟᱜ ᱦᱚᱸ ᱤᱧ ᱥᱟᱢᱱᱮ ᱨᱮ ᱡᱟᱦᱟᱱᱟᱜ ᱜᱟᱞᱟᱛ ᱠᱟᱛᱷᱟ ᱨᱟᱠᱟᱵ ᱮᱱ, ᱛᱚ ᱢᱟᱭᱟᱝ ᱤᱧ ᱡᱚᱨᱚᱭᱮᱫ ᱠᱟᱱ ᱛᱟᱠᱚᱣᱟ᱾ ᱦᱮᱸ, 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 ᱦᱮᱸ᱾ ᱩᱱᱤ ᱟᱸᱠᱟ ᱥᱟᱢᱱᱮ ᱨᱮ ᱡᱟᱦᱟᱱᱟᱜ ᱜᱤᱧ ᱧᱮᱞ ᱠᱮᱫ, ᱛᱚ ᱛᱤ ᱨᱮ ᱨᱟᱠᱟᱵ ᱮᱱ ᱛᱤᱧᱟᱹ ᱟᱯᱱᱮ ᱟᱯ᱾ ᱤᱧ ᱢᱮᱱᱟ, ᱥᱟᱞᱟ ᱚᱠᱟ ᱠᱷᱚᱱ ᱩᱱᱟᱹᱜ ᱫᱟᱲᱮ ᱦᱮᱡ ᱟᱹᱧ ᱠᱟᱱᱟ, ᱵᱚᱞᱮ ᱩᱱᱠᱩᱧ ᱯᱟᱴᱠᱟᱣᱮᱫ ᱠᱚᱣᱟ᱾ ᱱᱚᱣᱟ ᱠᱚᱫᱚ ᱪᱮᱫ, ᱵᱟᱦᱟ ᱛᱤᱱ ᱜᱷᱟᱹᱲᱤᱡ ᱱᱟᱯᱟᱭ ᱛᱟᱦᱮᱱᱟ, ᱥᱟᱲ ᱛᱟᱦᱮᱱᱟ, ᱩᱱᱜᱮ ᱞᱩᱛᱤ ᱛᱟᱨᱚᱢ ᱠᱚ ᱟᱹᱪᱩᱨᱟ᱾ ᱵᱟᱦᱟ ᱢᱤᱫ ᱫᱷᱟᱣ ᱢᱚᱥᱚᱜ ᱞᱮᱱᱠᱷᱟᱱ ᱞᱩᱛᱤ ᱛᱟᱨᱚᱢ ᱵᱟᱠᱚ ᱛᱟᱦᱮᱱᱟ᱾ ᱦᱮᱸ᱾ ᱟᱫᱚ ᱩᱱᱤ ᱧᱮᱞ ᱢᱮ, ᱟᱢ ᱫᱚ ᱢᱟᱹᱞᱤᱠᱮ ᱛᱤᱸᱜᱩ ᱠᱟᱜ ᱢᱮᱭᱟ, ᱟᱢ ᱫᱚ ᱦᱟᱢᱵᱟᱨ ᱨᱮᱱ ᱢᱟᱹᱞᱤᱠ, ᱢᱚᱞᱚᱝ ᱨᱮ ᱡᱮᱢ ᱦᱟᱢᱵᱟᱨ ᱠᱟᱫᱟ, ᱚᱱᱟ ᱨᱮᱱ ᱢᱟᱹᱞᱤᱠ ᱠᱟᱱᱟᱢ᱾ ᱦᱮᱸ᱾ ᱟᱨ ᱵᱟᱹᱠᱤ ᱟᱨᱚ ᱚᱱᱟ ᱯᱟᱹᱣᱨᱟᱹ ᱛᱮ ᱩᱱᱤ ᱩᱯᱚᱠᱚᱨᱚᱱ ᱠᱟᱛᱮ ᱮ ᱢᱟᱹᱞᱤᱠ ᱠᱟᱜ ᱠᱚᱣᱟ, ᱚᱱᱟ ᱫᱚ ᱟᱢ ᱫᱚ ᱯᱚᱨᱮᱢ ᱵᱩᱡᱽ ᱠᱮᱜᱼᱟ᱾ ᱦᱮᱸ᱾ ᱟᱫᱚ ᱤᱧ ᱢᱟ ᱵᱟᱹᱧ ᱠᱩᱥᱤᱭᱟᱜᱼᱟ ᱚᱱᱟ ᱠᱚᱢᱟ᱾ ᱦᱮᱸ, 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 ᱦᱮᱸ᱾ ᱵᱟᱹᱧ ᱠᱩᱥᱤᱭᱟᱜᱼᱟ ᱚᱱᱟ᱾ ᱟᱫᱚ ᱱᱚᱝᱠᱟ ᱟᱡ ᱦᱚᱸᱭ ᱥᱟᱹᱨᱤ ᱫᱷᱚᱨᱚᱢ ᱨᱮᱭ ᱪᱟᱞᱟᱣᱮᱱᱟ, ᱟᱨ ᱟᱢ ᱦᱚᱸ ᱱᱚᱝᱠᱟᱭ ᱥᱟᱹᱨᱤ ᱫᱷᱚᱨᱚᱢ ᱦᱚᱴᱚ ᱠᱟᱜ ᱢᱮᱭᱟ, ᱵᱩᱡᱽ ᱫᱟᱢ? ᱟᱫᱚ ᱤᱧ ᱫᱚ ᱪᱮᱫ ᱦᱚᱸ ᱵᱟᱭ ᱪᱤᱠᱟᱹ ᱫᱟᱲᱮᱭᱟᱛᱤᱧᱟ, ᱵᱟᱭ ᱰᱷᱤᱞ ᱫᱟᱲᱮᱭᱟᱛᱤᱧᱟ ᱪᱮᱫ ᱦᱚᱸ᱾ ᱵᱟᱝ, ᱚᱱᱟ ᱜᱮ, ᱡᱮ ᱟᱢ ᱱᱚᱜᱼᱚᱭ ᱡᱮ ᱥᱟᱹᱨᱤ ᱫᱷᱚᱨᱚᱢ, ᱟᱢ ᱞᱮᱠᱟ ᱠᱟᱛᱮ ᱥᱟᱹᱨᱤ ᱫᱷᱚᱨᱚᱢ, ᱦᱮᱸ? ᱛᱟᱦᱞᱮ ᱟᱢ ᱞᱮᱠᱟ ᱥᱟᱹᱨᱤ ᱫᱷᱚᱨᱚᱢ ᱠᱟᱛᱮᱢ ᱛᱟᱦᱮᱸᱭᱮᱱᱟ ᱟᱨ ᱟᱡ ᱞᱮᱠᱟ ᱠᱟᱛᱮ ᱥᱟᱹᱨᱤ ᱫᱷᱚᱨᱚᱢ ᱧᱟᱢ ᱠᱟᱛᱮ ᱵᱟᱜᱟᱣᱮᱱᱟ᱾ ᱪᱟᱞᱟᱣᱱᱟ᱾ ᱟᱫᱚ ᱚᱱᱟ ᱦᱚᱸᱧ ᱢᱮᱱᱮᱫ ᱠᱟᱱ, ᱱᱤᱛ ᱠᱟᱛᱮ ᱫᱚ ᱚᱱᱟ ᱡᱩᱜᱽ ᱫᱚ ᱵᱟᱝ ᱠᱟᱱᱟ, ᱡᱷᱚᱴᱟ ᱡᱩᱜᱽ ᱫᱚ, ᱜᱩᱜᱩᱞ ᱤᱭᱟᱹ ᱡᱩᱜᱽ᱾ ᱟᱫᱚ ᱱᱮᱛᱟᱨ ᱫᱚ ᱯᱟᱹᱣᱨᱟᱹᱭ ᱵᱮᱵᱥᱟᱭᱮᱫᱟ ᱥᱮ ᱵᱟᱝ? ᱱᱤᱛᱚᱜ ᱤᱧ ᱠᱷᱚᱱ ᱞᱟᱦᱟ ᱫᱚ ᱮᱴᱟᱜ ᱡᱟᱹᱛ ᱨᱮ ᱡᱟᱶᱟᱭᱚᱜ ᱠᱟᱱ ᱛᱟᱦᱮᱸᱫ ᱛᱚ, ᱵᱟᱹᱫᱷᱤᱭᱟᱹ ᱠᱚᱨᱮ, ᱪᱤᱞᱤ ᱠᱚᱨᱮ᱾ ᱦᱮᱸ᱾ ᱟᱨ ᱱᱤᱛᱚᱜ ᱫᱚ ᱥᱟᱞᱟ ᱦᱟᱲᱟᱢ ᱦᱟᱲᱟᱢ ᱨᱮ ᱡᱟᱶᱟᱭ ᱠᱟᱱᱟ᱾ ᱦᱮᱸ᱾ ᱦᱤᱨᱚᱢ ᱪᱮᱛᱟᱱ ᱨᱮ ᱥᱚᱜᱮ ᱠᱟᱱᱟ᱾ ᱦᱮᱸ᱾ ᱚᱠᱟᱴᱟᱜ ᱚᱲᱟᱜ ᱨᱮᱧ ᱛᱟᱦᱮᱱᱚᱜ ᱠᱟᱱ ᱛᱟᱦᱮᱸᱫ, ᱚᱱᱟ ᱚᱲᱟᱜ ᱜᱤᱧ ᱵᱟᱹᱜᱤ ᱠᱮᱫᱟ, ᱪᱟᱞᱟᱜ ᱦᱤᱡᱩᱜ᱾ ᱦᱮᱸ᱾ ᱵᱟᱹᱧ ᱛᱟᱦᱮᱱ ᱠᱟᱱᱟ ᱚᱲᱟᱜ ᱨᱮ᱾ ᱤᱧ ᱜᱮ ᱵᱟᱹᱧ ᱛᱟᱦᱮᱱᱚᱜ ᱠᱟᱱᱟ᱾ ᱦᱮᱸ, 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 ᱦᱮᱸ᱾ ᱜᱤᱫᱽᱨᱟᱹ ᱜᱤᱧ ᱟᱹᱜᱩ ᱠᱮᱫ ᱠᱤᱱᱟᱹ᱾ ᱦᱮᱸ, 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 ᱦᱮᱸ᱾ ᱟᱨ ᱮᱨᱤᱭᱟ ᱨᱮᱧ ᱛᱟᱦᱮᱱᱚᱜ ᱠᱟᱱ ᱛᱟᱦᱮᱸᱫ᱾ ᱦᱮᱸ᱾ ᱟᱨ ᱮᱨᱤᱭᱟ ᱡᱟᱶᱟᱭ ᱴᱚᱞᱟ᱾ ᱦᱮᱸ, ᱦᱮᱸ, ᱦᱮᱸ᱾ ᱟᱫᱚ ᱚᱸᱰᱮ ᱫᱚᱧ ᱟᱹᱭᱠᱟᱹᱣ ᱠᱮᱫᱼᱟ, ᱱᱤᱛᱚᱜ ᱫᱚ ᱠᱟᱴᱷᱤᱭᱟ ᱨᱤᱧ ᱛᱟᱦᱮᱱᱚᱜ ᱠᱟᱱᱟ᱾ ᱦᱮᱸ, ᱦᱮᱸ, ᱦᱮᱸ᱾ ᱚᱱᱮ ᱠᱚ ᱢᱮᱱᱟ, ᱡᱟᱹᱱᱩᱢ ᱪᱮᱛᱟᱱ ᱨᱮ ᱛᱟᱲᱟᱢ ᱫᱚ ᱯᱟᱹᱴᱤᱜ ᱟᱢ᱾ ᱦᱮᱸ, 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 ᱦᱮᱸ᱾ ᱵᱟᱝ ᱞᱟᱦᱟᱜᱼᱟ᱾ ᱤᱡ ᱥᱮᱫ ᱠᱚᱭᱚᱜ ᱢᱮ ᱵᱚᱨᱪᱚᱢ, ᱚᱱᱛᱮ ᱟᱞᱚᱢ ᱠᱚᱭᱚᱜᱟ᱾ ᱦᱮᱸ, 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 ᱦᱮᱸ᱾ ᱚᱱᱟ ᱤᱭᱟᱹᱛᱮ ᱤᱧ ᱫᱚ ᱚᱱᱟ ᱠᱚ ᱡᱟᱭᱜᱟ ᱫᱚ ᱵᱟᱝ᱾ ᱟᱨ ᱱᱮᱛᱟᱨ ᱫᱚᱭ ᱜᱤᱫᱽᱨᱟᱹ ᱠᱟᱱᱟ ᱥᱮ ᱵᱟᱝ ᱩᱱᱤ ᱦᱟᱲᱟᱢ ᱠᱚᱲᱟ ᱴᱷᱮᱡ? ᱜᱤᱫᱽᱨᱟᱹ ᱚᱱᱟᱭ᱾ ᱱᱤᱛᱚᱜ ᱫᱚ ᱠᱟᱹᱴᱤᱡ ᱤᱭᱟᱹ, ᱚᱱᱮ ᱤᱭᱟᱹ ᱠᱚᱫᱚ, ᱢᱟᱱᱮ ᱢᱚᱥᱚᱫ ᱧᱚᱜ ᱟᱠᱟᱱ ᱛᱟᱭᱟ, ᱡᱚᱦᱟ ᱠᱚᱫᱚ ᱪᱚᱠᱲᱮ ᱧᱚᱜ ᱟᱠᱟᱱ ᱛᱟᱭᱟ᱾ ᱪᱚᱠᱲᱮ ᱟᱠᱟᱱ ᱛᱟᱭᱟ, ᱚᱱᱟ ᱠᱚᱫᱚ ᱪᱟᱵᱟᱭᱮᱱ ᱛᱟᱭᱟ, ᱚᱱᱟ ᱠᱚᱫᱚ᱾ ᱟᱥᱞᱤ ᱢᱟᱞ ᱢᱟᱧ ᱢᱩᱴᱷᱤᱭᱟᱹᱣ ᱠᱮᱫ ᱛᱟᱭ᱾ ᱦᱮᱸ, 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 ᱦᱮᱸ᱾ ᱟᱸᱡᱚᱢ ᱢᱮ, ᱦᱮᱸ, ᱟᱞᱮ ᱴᱷᱮᱡ ᱢᱤᱫᱴᱤᱡ ᱦᱚᱲᱮ ᱛᱟᱦᱮᱸ ᱞᱮᱱᱟ, ᱦᱮᱸ ᱥᱮ? ᱦᱮᱸ᱾ ᱛᱚ ᱩᱱᱤ ᱦᱚᱲ ᱯᱟᱹᱣᱨᱟᱹᱭ ᱧᱩᱭᱟ ᱟᱨ ᱢᱮᱱᱟᱭ, "ᱴᱷᱚᱠᱟᱣᱤᱧ ᱯᱮ, ᱴᱷᱚᱠᱟᱣᱤᱧ ᱯᱮ", ᱢᱟᱱᱮ ᱥᱩᱨ ᱥᱩᱨᱚᱜ ᱛᱟᱭᱟ ᱫᱮᱭᱟ᱾ ᱦᱮᱸ ᱥᱮ? ᱦᱮᱸ᱾ ᱢᱟᱱᱮ ᱡᱟᱦᱟᱸ ᱴᱷᱮᱡ ᱜᱮ ᱴᱷᱚᱠᱟᱣ ᱦᱩᱭᱩᱜᱼᱟ, ᱩᱱᱤ ᱫᱚ ᱡᱟᱦᱟᱱᱟᱜ ᱜᱮ ᱧᱟᱢ ᱠᱟᱛᱮ ᱥᱚᱠᱛᱚ ᱴᱷᱚᱠᱟᱣ ᱢᱮ, ᱤᱱᱟᱹ ᱟᱨᱟᱢᱮ ᱵᱩᱡᱟ, ᱵᱟᱭ ᱫᱟᱞ ᱢᱮᱭᱟ᱾ ᱦᱮᱸ᱾ ᱟᱨ ᱡᱩᱫᱤ ᱵᱟᱢ ᱫᱟᱞ ᱠᱟᱫᱮ ᱥᱮ, ᱱᱚᱝᱠᱟ ᱟᱲᱮ ᱴᱷᱚᱠᱟᱣ ᱢᱮᱭᱟ ᱟᱢ ᱜᱮ᱾ ᱟᱫᱚ ᱩᱱᱤ ᱛᱤᱱᱟᱹᱜ ᱫᱤᱱ ᱚᱱᱠᱟ ᱥᱩᱨ ᱥᱩᱨ ᱞᱮᱱᱟᱭ, ᱵᱩᱡᱽ ᱫᱟᱢ? ᱦᱮᱸ᱾ ᱚᱱᱟ ᱢᱤᱫᱴᱮᱱ ᱨᱟᱹᱥ ᱠᱟᱱᱟ᱾ ᱦᱮᱸ᱾ ᱟᱫᱚ ᱚᱱᱮ ᱛᱤᱱᱟᱹᱜ ᱫᱤᱱᱮ ᱥᱩᱨ ᱥᱩᱨᱟᱹᱣ ᱞᱮᱱᱟ, ᱮᱱ ᱦᱤᱞᱳᱜ ᱫᱚ ᱚᱠᱚᱭ ᱦᱚᱸ ᱵᱟᱭ ᱩᱨᱩᱢ ᱞᱮᱫ ᱠᱚᱣᱟ, ᱵᱩᱡᱽ ᱫᱟᱢ? ᱟᱨ ᱥᱩᱨ ᱥᱩᱨᱟᱹᱣ ᱛᱮ ᱪᱟᱵᱟᱭᱮᱱ ᱛᱟᱭᱟ, ᱱᱤᱛᱚᱜ ᱪᱚᱠᱲᱮ ᱢᱚᱠᱲᱮ᱾ ᱛᱷᱚᱠᱲᱮ ᱠᱟᱛᱮ ᱮᱱᱛᱮ ᱦᱟᱲᱟᱢ ᱠᱚᱲᱟ ᱴᱷᱮᱱ ᱱᱤᱛᱚᱜ ᱡᱚᱛᱚᱭ ᱴᱷᱟᱱᱰᱟ ᱩᱛᱟᱹᱨ ᱮᱱᱟ, ᱵᱟᱝ? ᱵᱟᱲᱟᱭ ᱠᱟᱱᱟ ᱩᱱᱤ ᱚᱠᱟ ᱞᱮᱠᱟᱭ ᱤᱫᱤᱧ ᱠᱟᱱ ᱛᱟᱦᱮᱸᱫ, ᱵᱟᱲᱟᱭ ᱠᱟᱱᱟ ᱟᱡ ᱵᱟᱵᱟ ᱴᱷᱮᱱ ᱤᱧᱮ ᱫᱟᱞ ᱦᱚᱪᱚᱭᱮᱫᱤᱧ ᱠᱟᱱ ᱛᱟᱦᱮᱸᱫ᱾ ᱩᱱᱤ ᱚᱠᱟᱴᱟᱜ ᱤᱧ ᱫᱚᱦᱚ ᱞᱮᱫᱮ? ᱪᱮᱫ ᱞᱮᱠᱟ ᱢᱮᱛᱟᱭ, ᱮ ᱵᱟ, ᱪᱮᱫ ᱞᱮᱠᱟ ᱢᱮᱛᱟᱭ, ᱮ ᱵᱟ, ᱧᱮᱞᱮ ᱢᱮ, ᱤᱧ ᱪᱷᱚᱲ ᱠᱟᱛᱮ ᱩᱱᱤ ᱟᱵᱚᱨᱮᱱ ᱠᱩᱲᱤ ᱴᱷᱮᱡ ᱱᱚᱞᱟᱜ ᱠᱟᱱᱟᱭ᱾ ᱚᱱᱠᱟ ᱫᱟᱞ ᱦᱚᱪᱚᱭᱮᱫᱤᱧ ᱠᱟᱱᱟᱭ᱾ ᱤᱧ ᱢᱮᱛᱟᱭ ᱠᱟᱱᱟ, ᱥᱟᱞᱟ ᱠᱟᱱᱟᱢ, ᱫᱷᱮᱭᱟᱱᱮᱢ ᱧᱟᱢ ᱠᱟᱫ ᱛᱤᱧᱟᱹ ᱥᱮ, ᱫᱷᱮᱭᱟᱱᱮᱢ ᱧᱟᱢ ᱠᱟᱫ ᱛᱤᱧᱟᱹ? ᱟᱪᱪᱷᱟ, ᱟᱸᱡᱚᱢ ᱢᱮ ᱜᱚᱢᱠᱮ, ᱦᱮᱸ ᱥᱮ, ᱱᱤᱛᱚᱜ ᱡᱟᱦᱟᱸ ᱤᱧ ᱠᱷᱚᱵᱚᱨᱤᱧ ᱵᱟᱲᱟᱭᱟ, ᱟᱵᱚ ᱡᱷᱟᱲᱠᱷᱚᱸᱰ ᱨᱮᱫᱚ ᱪᱮᱞᱮᱫ ᱱᱚᱜᱼᱚ ᱱᱚᱝᱠᱟ ᱦᱚᱛᱮᱡ ᱛᱮᱠᱚ 1 ᱵᱚছᱚᱨ 2 ᱵᱚᱪᱷᱚᱨ ᱠᱚ ᱫᱚᱦᱚ ᱠᱚᱣᱟ, ᱛᱟᱦᱮᱱᱟᱭ ᱥᱮ ᱵᱟᱝ ᱠᱩᱲᱤ, ᱚᱱᱟ ᱠᱷᱟᱹᱛᱤᱨ ᱛᱮᱜᱮ ᱡᱟᱹᱱᱤᱡ ᱠᱷᱟᱡ ᱫᱚ᱾ ᱵᱩᱡᱽ ᱫᱟᱢ? ᱛᱟᱨᱯᱚᱨᱮ ᱵᱟᱯᱞᱟ ᱵᱤᱦᱟᱹ ᱠᱚ ᱦᱩᱭᱩᱜᱼᱟ, ᱩᱱᱠᱩ ᱠᱚ ᱧᱮᱞᱮᱭᱟ ᱡᱮ ᱢᱤᱫ ᱫᱤᱱ ᱛᱮᱫᱚ ᱵᱟᱢ ᱵᱩᱡᱽ ᱫᱟᱲᱮᱭᱟᱜᱼᱟ ᱥᱮ, ᱦᱚᱴᱟᱛ ᱡᱩᱫᱤ ᱦᱟᱝᱠᱟ ᱜᱩᱰᱩ ᱪᱟᱝᱠᱟ ᱨᱮᱜᱮ ᱛᱟᱨᱠᱤ ᱜᱩᱡᱩᱜᱼᱟ, ᱦᱚᱴᱟᱛ ᱡᱩᱫᱤᱢ ᱟᱹᱜᱩ ᱠᱟᱭᱟ, ᱩᱱᱤ ᱟᱪᱮᱲ ᱯᱟᱪᱮᱲᱚᱜᱼᱟᱭ, ᱦᱮᱸ? ᱟᱫᱚ ᱚᱱᱛᱮ ᱫᱚ ᱟᱞᱮ ᱱᱚᱛᱮ ᱡᱟᱦᱟᱸ ᱤᱧ ᱠᱷᱚᱵᱚᱨᱤᱧ ᱟᱸᱡᱚᱢᱟ, ᱛᱤᱱᱟᱹᱜ ᱥᱟᱹᱨᱤ ᱛᱤᱱᱟᱹᱜ ᱮᱲᱮ ᱠᱟᱱᱟ ᱵᱟᱹᱧ ᱵᱟᱲᱟᱭᱟ᱾ ᱟᱫᱚ ᱢᱮᱱᱟᱠᱚ ᱚᱱᱟᱛᱮ ᱡᱷᱟᱲᱠᱷᱚᱸᱰ ᱥᱮᱫ ᱫᱚ 1 ᱵᱚᱪᱷᱚᱨ, 2 ᱵᱚᱪᱷᱚᱨ, 3 ᱵᱚᱪᱷᱚᱨ ᱠᱩᱲᱤ ᱜᱤᱫᱽᱨᱟᱹ ᱠᱚ ᱫᱚᱦᱚ ᱠᱟᱛᱮ ᱠᱚ ᱠᱷᱟᱴᱟᱣ ᱠᱚᱣᱟ ᱠᱚ, ᱧᱮᱞ ᱠᱚᱣᱟ ᱠᱚ᱾ ᱦᱮᱸ᱾ ᱛᱟᱨᱯᱚᱨᱮ ᱵᱟᱯᱞᱟ ᱨᱮᱱᱟᱜ ᱠᱟᱛᱷᱟ ᱠᱚ ᱞᱟᱹᱭᱟ ᱡᱮ, ᱦᱮᱸ, ᱱᱩᱭ ᱫᱚ ᱵᱟᱯᱞᱟ ᱜᱟᱱᱚᱜᱼᱟ᱾ ᱦᱮᱸ᱾ ᱦᱮᱸ, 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 ᱦᱮᱸ᱾ 9:18᱾ ᱦᱮᱸ, ᱟᱫᱚ ᱡᱟᱠ, ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱫᱟ᱾ ᱟᱫᱚ ᱚᱱᱠᱟ ᱜᱮ ᱥᱤᱥᱴᱮᱢ ᱦᱩᱭᱩᱜᱼᱟ, ᱵᱚᱪᱷᱚᱨ ᱫᱤᱱ 3 ᱵᱚᱪᱷᱚᱨ ᱜᱟᱱ ᱫᱚᱦᱚ ᱠᱚ ᱦᱩᱭᱩᱜᱼᱟ, ᱩᱱᱤ ᱡᱚᱛᱚ ᱪᱚᱨᱤᱛ ᱧᱮᱞ ᱛᱟᱠᱚ ᱦᱩᱭᱩᱜᱼᱟ, ᱡᱷᱟᱲᱠᱷᱚᱸᱰ ᱨᱮᱱᱟᱜ ᱱᱤᱛᱤ ᱜᱮ ᱚᱵᱚᱞᱚᱢᱵᱚᱱ ᱦᱩᱭᱩᱜᱼᱟ, ᱵᱟᱠᱷᱟᱱ ᱚᱱᱠᱟ ᱟᱢ ᱞᱮᱠᱟᱢ ᱯᱮᱸᱫᱟᱣ ᱦᱚᱪᱚᱭᱮᱱ ᱜᱮ, ᱵᱟᱝ? ᱦᱮᱸ? ᱤᱧ ᱫᱚ ᱪᱮᱫ ᱦᱚᱸ ᱵᱟᱹᱧ ᱯᱷᱮᱫᱟ ᱦᱚᱪᱚ ᱠᱚᱣᱟ ᱜᱚᱢᱠᱮ, ᱟᱞᱚᱢ ᱵᱟᱝ, ᱵᱟᱝ, ᱢᱮᱱᱫᱟᱹᱧ, ᱮᱠᱷᱚᱱ ᱥᱟᱵ ᱠᱟᱜ ᱢᱮ, ᱩᱱᱤᱭᱟᱜ ᱟᱡ, ᱟᱢ ᱫᱚ ᱵᱟᱢ ᱯᱮᱸᱫᱟᱣ ᱠᱟᱱᱟ, ᱠᱤᱱᱛᱩ ᱱᱚᱜᱼᱚᱭ ᱡᱮ, ᱢᱟᱱᱮ, ᱵᱟᱹᱵᱩ ᱛᱟᱹᱠᱤᱱ ᱛᱮᱵᱮᱱ ᱟᱹᱜᱩ ᱠᱮᱫ ᱠᱤᱱᱟ ᱥᱮ, ᱦᱮᱸ? ᱟᱨ ᱚᱱᱠᱟ ᱟᱹᱜᱩ ᱵᱟᱲᱟ ᱠᱟᱛᱮᱫ ᱯᱚᱨᱮ ᱡᱩᱫᱤ ᱱᱚᱝᱠᱟ ᱵᱟᱲᱟᱜ ᱟᱠᱚ, ᱦᱮᱸ? ᱰᱤᱸᱜᱟᱹ ᱰᱩᱸᱜᱟᱹ ᱦᱚᱲ ᱞᱮᱠᱟ᱾ ᱤᱧ ᱢᱟ ᱰᱟᱭᱨᱮᱠᱴ ᱮ ᱢᱮᱛᱟᱫᱤᱧ ᱠᱟᱱᱟ, ᱤᱧᱮ ᱢᱮᱛᱟᱫᱤᱧ ᱛᱟᱦᱮᱸ ᱰᱟᱭᱨᱮᱠᱴ, ᱤᱧ ᱫᱚ ᱠᱟᱴ ᱡᱤᱣᱤ ᱟᱭᱳ ᱦᱚᱲ ᱠᱟᱹᱱᱟᱹᱧ᱾ ᱦᱮᱸ᱾ ᱠᱟᱴ ᱨᱮ ᱡᱤᱣᱤ ᱵᱟᱝ ᱛᱟᱦᱮᱱ ᱚᱱᱟ ᱚᱱᱠᱟᱱᱤᱡ ᱟᱭᱳ ᱦᱚᱲ ᱠᱟᱹᱱᱟᱹᱧ᱾ ᱠᱟᱴ ᱮ ᱜᱮᱫᱟ? ᱵᱟᱝ, ᱢᱮᱱᱫᱟᱭ ᱪᱮᱫ ᱵᱚᱞᱮ ᱠᱟᱴ ᱪᱮᱫ ᱞᱮᱠᱟ ᱛᱟᱦᱮᱱᱟ, ᱚᱱᱟ ᱡᱤᱣᱤ ᱵᱟᱹᱱᱩᱜᱼᱟ ᱠᱟᱴ ᱨᱮ᱾ ᱦᱮᱸ᱾ ᱚᱱᱠᱟᱱ ᱟᱭᱳ ᱦᱚᱲ ᱠᱟᱹᱱᱟᱹᱧ, ᱤᱧ ᱫᱚ ᱵᱟᱹᱧ ᱫᱟᱭᱟ ᱵᱟᱲᱟ ᱟᱠᱚ ᱠᱟᱱᱟ ᱚᱠᱚᱭ ᱜᱮ᱾ ᱚ᱾ ᱟᱢ ᱫᱚ ᱵᱟᱢ ᱢᱮᱛᱟᱭ ᱠᱟᱱᱟ, ᱱᱤᱛᱚᱜ ᱫᱚ ᱦᱟᱲᱟᱢ ᱫᱚᱢ ᱪᱮᱫ ᱮᱢ ᱫᱟᱭᱟ ᱦᱟᱛᱟᱭ ᱠᱟᱱᱟ, ᱦᱟᱲᱟᱢ ᱴᱷᱮᱱ ᱮᱢ ᱤᱭᱟᱹ ᱪᱚᱠᱲᱮ ᱦᱚᱪᱚᱭᱮᱱ ᱫᱚ? ᱪᱮᱫ ᱟᱫᱚ ᱱᱤᱛᱚᱜ ᱫᱚ ᱨᱚᱲ ᱵᱟᱲᱟᱭᱟ ᱚᱱᱟ ᱠᱚᱫᱚ᱾ ᱪᱟᱵᱟᱭᱮᱱᱟ᱾ ᱟᱫᱚ ᱟᱡ ᱱᱤᱡᱮ ᱨᱚᱲ ᱠᱮᱫᱟ, ᱟᱡ ᱱᱤᱡᱮ ᱤᱫᱤᱭᱮᱱᱟᱭ᱾ ᱦᱮᱸ᱾ ᱤᱧ ᱞᱟᱹᱜᱤᱫ ᱫᱚ᱾ ᱤᱧ ᱢᱟ ᱢᱮᱛᱟᱫᱤᱧ, ᱱᱚᱜᱼᱚᱭ ᱪᱟᱹᱣᱠᱤ ᱯᱟᱞᱚᱝ ᱡᱚᱛᱚ ᱢᱮᱱᱟᱜᱼᱟ ᱠᱟᱴ ᱨᱮᱱᱟᱜ᱾ ᱪᱟᱹᱣᱠᱤ, ᱯᱟᱞᱚᱝ, ᱠᱩᱨᱥᱤ ᱟᱢᱟᱝ ᱠᱟᱱ ᱜᱮᱭᱟ, ᱤᱫᱤᱭ ᱢᱮ ᱚᱲᱟᱜ ᱥᱚᱢᱮᱛ᱾ ᱦᱮᱸ, ᱦᱮᱸ᱾ ᱛᱟᱦᱮᱱ ᱛᱮ ᱤᱧ ᱫᱚ ᱵᱟᱹᱧ ᱛᱟᱦᱮᱱᱚᱜᱼᱟ, ᱜᱤᱫᱽᱨᱟᱹ ᱫᱚ ᱵᱟᱹᱧ ᱮᱢᱟᱢᱟ᱾ ᱦᱮᱸ᱾ ᱦᱮᱸ, ᱩᱱᱟᱹᱜ ᱜᱟᱱ ᱫᱚᱧ ᱠᱟᱹᱢᱤ ᱫᱟᱲᱮᱭᱟᱜ ᱜᱤᱭᱟᱹᱧ᱾ ᱦᱮᱸ, ᱦᱮᱸ᱾ ᱟᱨ ᱜᱤᱫᱽᱨᱟᱹ ᱫᱚ ᱚᱠᱟᱨᱮᱧ ᱧᱟᱢ ᱫᱟᱲᱮᱭᱟᱠᱚᱣᱟ ᱧᱟᱢ ᱞᱟ? ᱦᱮᱸ, ᱦᱮᱸ, ᱦᱮᱸ᱾ ᱦᱮᱸ? ᱦᱮᱸ, ᱦᱮᱸ᱾ ᱚᱲᱟᱜ ᱫᱩᱣᱟᱹᱨ ᱡᱚᱛᱚᱧ ᱡᱤᱢᱟᱹᱣᱟᱢ ᱠᱟᱱᱟ, ᱵᱟᱨᱭᱟ ᱚᱲᱟᱜ ᱢᱮᱱᱟᱜᱼᱟ, ᱦᱮᱸ᱾ ᱡᱟᱭᱜᱟ ᱡᱩᱢᱤ ᱢᱮᱱᱟᱜᱼᱟ᱾ ᱦᱮᱸ, ᱦᱮᱸ, ᱦᱮᱸ᱾ ᱛᱟᱦᱮᱱ ᱢᱮ ᱟᱡᱟᱫ, ᱢᱟ ᱱᱚᱰᱮ ᱵᱷᱟᱹᱜᱤ ᱛᱮ ᱞᱮᱱ ᱞᱟᱜᱟᱣ ᱢᱮ, ᱠᱚᱱᱥᱴᱚᱠ ᱫᱟᱲᱚᱜ ᱯᱮ ᱵᱷᱟᱹᱜᱤ ᱛᱮ᱾ ᱦᱮᱸ, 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 ᱦᱮᱸ᱾ ᱟᱪᱪᱷᱟ ᱜᱚᱝᱠᱮ, ᱛᱟᱦᱞᱮ ᱟᱹᱰᱤ ᱜᱷᱟᱹᱲᱤᱡ ᱥᱟᱹᱨᱤ ᱫᱷᱚᱨᱚᱢ ᱥᱟᱹᱨᱤ ᱜᱟᱯᱟᱞᱢᱟᱨᱟᱣ ᱠᱮᱫᱟᱞᱟᱝ᱾ ᱱᱤᱛᱚᱜ ᱫᱚ ᱤᱧᱦᱚᱸ ᱥᱠᱩᱞ ᱥᱮᱫ ᱪᱟᱞᱟᱜ ᱨᱮᱱᱟᱜ ᱥᱚᱢᱚᱭ ᱥᱮᱴᱮᱨ ᱮᱱᱟ, ᱟᱫᱚᱧ ᱥᱟᱯᱲᱟᱜᱼᱟ᱾ ᱱᱤᱛᱚᱜ ᱫᱚ ᱤᱱᱠᱟᱹ ᱜᱮᱞᱟᱝ ᱥᱟᱹᱨᱤ ᱫᱷᱚᱨᱚᱢ ᱥᱟᱹᱨᱤ ᱜᱟᱯᱟᱞᱢᱟᱨᱟᱣ, ᱟᱨᱚ ᱚᱱᱠᱟ ᱮᱴᱟᱜ ᱥᱚᱢᱚᱭ ᱟᱨᱚ ᱱᱚᱝᱠᱟ ᱜᱮ ᱦᱟᱸᱜ ᱞᱟᱝ ᱡᱚᱯᱲᱟᱣ ᱜᱚᱫᱚᱜᱼᱟ, ᱦᱮᱸ ᱥᱮ? ᱟᱹᱰᱤ ᱵᱟᱹᱲᱤᱡ ᱵᱟᱹᱲᱤᱡ ᱤᱧ ᱢᱮᱛᱟᱣᱟᱫᱮᱭᱟ, ᱟᱨ ᱢᱟᱹᱡᱷᱤ ᱯᱟᱨᱟᱱᱤᱠ ᱦᱚᱸᱠᱚ ᱢᱮᱛᱟᱣᱟᱫᱤᱧᱟᱹ, ᱱᱤᱭᱟᱹ ᱫᱚ ᱱᱟ ᱡᱩᱜᱽ ᱮ ᱠᱟᱹᱢᱤ ᱠᱟᱱᱟ, ᱱᱤᱭᱟᱹ ᱫᱚ ᱟᱹᱰᱤ ᱵᱟᱹᱲᱤᱡ, ᱟᱹᱰᱤ ᱵᱟᱹᱲᱤᱡ ᱵᱮᱣᱦᱟᱨ ᱮ ᱠᱟᱹᱢᱤ ᱠᱮᱫᱟ ᱟᱢ ᱩᱯᱚᱨ ᱨᱮ᱾ ᱦᱮᱸ᱾ ᱵᱟᱹᱲᱤᱡ ᱮ ᱠᱟᱹᱢᱤ ᱠᱮᱫᱟ᱾ ᱟᱢ ᱫᱚ ᱵᱚᱞᱮ ᱵᱟᱵᱟ ᱦᱚᱲ ᱫᱚ ᱵᱟᱭ ᱞᱮᱠᱷᱟ ᱞᱮᱢᱟ, ᱟᱡ ᱢᱟᱹᱭ ᱠᱷᱚᱡ ᱦᱮᱱ ᱛᱟᱭ᱾ ᱦᱮᱸ, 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 ᱦᱮᱸ᱾ ᱡᱚᱛᱚ ᱢᱟ ᱯᱟᱹᱣᱨᱟᱹ ᱦᱟᱺᱰᱤ ᱛᱮ ᱠᱷᱟᱹᱲᱤ ᱪᱟᱵᱟ ᱠᱮᱫ ᱠᱚᱣᱟ ᱢᱚᱬᱮ ᱦᱚᱲ ᱢᱟ᱾ ᱦᱮᱸ, ᱦᱮᱸ, ᱦᱮᱸ᱾ ᱟᱫᱚ ᱚᱱᱟ ᱛᱮᱠᱚ ᱢᱮᱱ ᱠᱟᱣᱫᱟ ᱵᱚᱞᱮ ᱦᱟᱺᱰᱤ ᱯᱟᱹᱣᱨᱟᱹ ᱧᱩ ᱫᱚ ᱵᱟᱝ ᱴᱷᱤᱠᱟ᱾ ᱦᱮᱸ, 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 ᱦᱮᱸ᱾ ᱦᱮᱸ᱾ ᱵᱚᱸᱜᱟ ᱦᱚᱸᱠᱚ ᱵᱩᱞᱩᱜ ᱠᱟᱱᱟ, ᱟᱨ ᱦᱚᱲ ᱦᱚᱸᱵᱚᱱ ᱵᱩᱞᱩᱜ ᱠᱟᱱᱟ᱾ ᱦᱮᱸ, ᱦᱮᱸ, ᱦᱮᱸ᱾ ᱵᱟᱵᱚᱱ ᱵᱮᱣᱦᱟᱨᱟ᱾ ᱚᱱᱟ ᱫᱚ ᱟᱹᱰᱤ ᱢᱚᱡᱽ ᱜᱤᱧ ᱟᱸᱡᱚᱢ ᱫᱟ᱾ ᱦᱮᱸ, ᱦᱮᱸ᱾ ᱴᱷᱤᱠ ᱜᱮᱭᱟ? ᱦᱮᱸ, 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 ᱦᱮᱸ᱾ ᱢᱤᱫ ᱵᱚᱛᱚᱞ ᱯᱟᱹᱣᱨᱟᱹ ᱨᱮᱜᱮ ᱩᱱᱤ ᱡᱚᱛᱚᱭ ᱟᱭᱟᱜ ᱠᱟᱛᱷᱟ ᱜᱮ ᱫᱟᱢᱚᱜᱼᱟ, ᱟᱢᱟᱜ ᱫᱚ ᱵᱟᱝ᱾ ᱥᱟᱨᱟ ᱞᱟᱛᱟᱨ ᱨᱮ ᱮᱥᱮᱫ ᱠᱟᱢᱟᱭ᱾ ᱦᱮᱸ, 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 ᱦᱮᱸ᱾ ᱟᱫᱚ ᱱᱚᱝᱠᱟ ᱠᱟᱱ ᱜᱮᱭᱟ ᱫᱩᱱᱤᱭᱟᱹ ᱪᱟᱞᱟᱜᱼᱟ? ᱦᱮᱸ, ᱦᱮᱸ, ᱦᱮᱸ᱾ ᱟᱫᱚ ᱱᱚᱝᱠᱟ ᱨᱟᱡᱽᱱᱤᱛᱤ ᱠᱚ ᱵᱟᱹᱲᱤᱡ ᱟᱠᱟᱫᱟ᱾ ᱚᱱᱮᱭ ᱞᱟᱹᱭᱟᱹᱧ ᱠᱟᱱ ᱤᱱᱫᱤᱨᱟ ᱜᱟᱱᱫᱷᱤ, ᱥᱳᱱᱤᱭᱟ ᱜᱟᱱᱫᱷᱤ ᱡᱟᱶᱟᱭ ᱠᱟᱱᱟ ᱦᱟᱹᱱᱤ ᱨᱮ ᱱᱩᱭ ᱨᱮ, ᱤᱧ ᱫᱚ ᱪᱮᱫ ᱤᱧ ᱪᱤᱠᱟᱹᱣ ᱠᱟᱱᱟ? ᱦᱮᱸ, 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 ᱦᱮᱸ᱾ ᱟᱫᱚ ᱢᱮᱛᱟᱭ ᱢᱮ, ᱟᱢ ᱫᱚ ᱩᱱᱤ ᱫᱚ ᱤᱱᱫᱤᱨᱟ ᱜᱟᱱᱫᱷᱤ ᱫᱚ ᱯᱨᱚᱫᱷᱟᱱ ᱢᱚᱱᱛᱨᱤ ᱠᱟᱱᱟ, ᱟᱢ ᱫᱚᱢ ᱫᱟᱲᱮᱭᱟᱫᱟ ᱠᱤᱪᱷᱩ? ᱟᱢ ᱫᱚ ᱩᱱᱤ ᱦᱟᱲᱟᱢ ᱠᱚᱲᱟ ᱴᱷᱮᱡ ᱜᱮᱢ ᱛᱷᱚᱯᱲᱮᱭᱮᱱᱟ ᱟᱢ ᱫᱚ᱾ ᱚᱸᱰᱮ ᱠᱷᱚᱣᱟ ᱢᱮ ᱧᱮᱧᱮᱞ ᱠᱟᱱᱟ ᱚᱸᱰᱮᱱᱟᱜ ᱱᱚᱰᱮ᱾ ᱴᱷᱤᱠ ᱜᱮᱭᱟ, ᱢᱟ ᱛᱟᱦᱚᱞᱮ ᱟᱫᱚ ᱤᱱᱠᱟᱹ ᱜᱮᱞᱟᱝ ᱛᱷᱩᱛᱤᱭᱟ᱾ ᱟᱹᱰᱤ ᱨᱟᱥᱟᱱᱟ ᱨᱟᱥᱟᱱᱟ ᱞᱟᱝ ᱜᱟᱵᱮ ᱛᱮᱫ ᱞᱟᱝ ᱩᱴᱠᱟᱹᱣ ᱵᱟᱲᱟ ᱠᱮᱫᱟ᱾ ᱢᱟ ᱮᱱᱠᱷᱟᱱ ᱥᱮᱛᱟᱜ ᱥᱟᱹᱜᱩᱱᱟᱜ ᱥᱟᱹᱨᱤ ᱫᱚ ᱥᱟᱹᱨᱤ ᱢᱟᱞᱟᱡᱟᱨ, ᱟᱨ ᱯᱚᱨᱚᱵᱚᱨᱛᱤ ᱱᱚᱝᱠᱟ ᱜᱮᱞᱟᱝ ᱧᱟᱯᱟᱢᱟ ᱦᱟᱸᱜ᱾